ᱥᱟᱱᱟᱢ ᱠᱚ ᱡᱚᱦᱟᱨ, ᱤᱧ ᱥᱩᱵᱨᱚᱛ ᱠᱩᱢᱟᱨ᱾ ᱱᱤᱛᱚᱜ ᱟᱯᱮ ᱯᱮ ᱧᱮᱞᱮᱫᱼᱟ ᱵᱤᱨᱵᱟᱦᱟ ᱞᱟᱭᱤᱵᱷ ᱱᱤᱭᱩᱡᱽ ᱥᱟᱶᱛᱮ ᱡᱚᱯᱲᱟᱣ ᱨᱮ ᱱᱤᱛᱚᱜ ᱢᱮᱱᱟᱭᱟ ᱵᱟᱞᱮ ᱥᱟᱠᱟᱢ ᱱᱤᱭᱩᱡᱽ ᱠᱨᱤᱥᱱᱟ ᱢᱟᱱᱰᱤ ᱜᱚᱢᱠᱮ᱾ ᱮᱱᱠᱷᱟᱱ ᱛᱮᱦᱮᱧ ᱵᱚᱱ ᱨᱚᱯᱚᱲᱟ ᱡᱟᱦᱟᱸ ᱵᱟᱹᱭᱥᱟᱹᱠᱷ ᱠᱩᱱᱟᱹᱢᱤ, ᱜᱟᱯᱟ ᱪᱷᱟᱹᱲᱤ ᱢᱮᱭᱟᱝ, ᱡᱟᱦᱟᱸ ᱫᱚ 12 ᱢᱮ, ᱯᱟᱹᱨᱥᱤ ᱥᱤᱧ ᱪᱟᱸᱫᱚ ᱯᱚᱱᱰᱤᱛ ᱨᱚᱜᱷᱩᱱᱟᱛᱷ ᱢᱩᱨᱢᱩ ᱜᱚᱢᱠᱮ ᱛᱤᱠᱤᱱᱟᱜ 102 ᱥᱮᱨᱢᱟ ᱯᱩᱨᱟᱹ ᱡᱟᱱᱟᱢ ᱢᱟᱦᱟ, ᱚᱱᱟ ᱥᱟᱶ ᱥᱟᱶᱛᱮ ᱚᱞᱪᱤᱠᱤ 100 ᱥᱮᱨᱢᱟ ᱨᱮᱱᱟᱜ ᱡᱟᱦᱟᱸ ᱩᱞᱜᱩᱞᱟᱹ ᱧᱮᱞᱚᱜ ᱠᱟᱱ ᱛᱟᱦᱮᱸᱫ, ᱱᱚᱣᱟ ᱡᱟᱦᱟᱸ ᱢᱟᱱᱟᱜ ᱤᱱᱴᱟᱨᱱᱮᱥᱱᱟᱞ ᱞᱮᱵᱮᱞ ᱨᱮ ᱡᱟᱦᱟᱸ ᱰᱟᱦᱟᱨᱰᱤ ᱰᱟᱸᱰᱵᱚᱥ, ᱡᱟᱦᱟᱸ ᱯᱚᱱᱰᱤᱛ ᱨᱚᱜᱷᱩᱱᱟᱛᱷ ᱢᱩᱨᱢᱩ ᱜᱚᱢᱠᱮ ᱛᱤᱠᱤᱱᱟᱜ ᱵᱩᱠᱟᱹ ᱛᱚᱯᱟ ᱴᱷᱟᱶ᱾ ᱢᱮᱱᱠᱷᱟᱱ ᱛᱮᱦᱮᱧ ᱚᱱᱟ ᱠᱚ ᱵᱟᱵᱚᱫ ᱛᱮ ᱠᱨᱤᱥᱱᱟ ᱪᱮᱫ ᱞᱟᱝ ᱞᱟᱹᱭᱟ? ᱟᱨ ᱡᱟᱦᱟᱸ ᱞᱮᱠᱟ ᱵᱚᱱ ᱧᱮᱞ ᱜᱚᱫ ᱟᱠᱟᱫᱟ ᱱᱤᱛᱚᱜᱟᱜ ᱚᱠᱛᱚ ᱨᱮ, ᱢᱮᱱᱫᱚ ᱡᱚᱥ ᱚᱞᱪᱤᱠᱤ ᱨᱮᱱᱟᱝ ᱟᱭᱢᱟ ᱫᱤᱱ ᱠᱷᱚᱱ ᱜᱮ ᱠᱩᱨᱩᱢᱩᱴᱩ ᱥᱟᱯᱲᱟᱣ ᱪᱟᱞᱟᱜ ᱠᱟᱱᱟ᱾ ᱢᱮᱱᱫᱚ ᱡᱟᱦᱟᱸ ᱛᱤᱱᱟᱹᱝ ᱜᱮ ᱫᱮᱥ ᱫᱤᱥᱚᱢ ᱨᱮ ᱟᱭᱢᱟ ᱡᱟᱭᱜᱟ ᱨᱮ ᱟᱹᱫᱤᱵᱟᱹᱥᱤ ᱠᱚ ᱢᱮᱱᱟᱜ ᱟᱠᱟᱫ ᱠᱚᱣᱟ, ᱥᱮ ᱛᱮᱦᱮᱧ ᱱᱚᱣᱟ ᱫᱮᱥ ᱫᱤᱥᱚᱢ ᱟᱭᱢᱟ ᱡᱟᱭᱜᱟ ᱨᱮ, ᱢᱮᱱᱫᱚ ᱠᱷᱟᱹᱞᱤ ᱤᱱᱰᱤᱭᱟ ᱥᱩᱢᱩᱝ ᱫᱚ ᱵᱟᱝᱟ, ᱢᱮᱱᱫᱚ ᱱᱚᱣᱟ ᱵᱷᱟᱨᱚᱛ ᱡᱟᱠᱟᱛ ᱵᱟᱫ ᱠᱟᱛᱮ ᱦᱚᱸ ᱟᱭᱢᱟ ᱴᱚᱴᱷᱟ ᱢᱮᱱᱟᱜ ᱟᱠᱟᱫᱟ, ᱟᱭᱢᱟ ᱫᱮᱥ ᱫᱤᱥᱚᱢ ᱠᱚᱨᱮ ᱢᱮᱱᱟᱜᱼᱟ, ᱵᱟᱝᱞᱟᱫᱮᱥ, ᱵᱷᱩᱴᱟᱱ ᱟᱨ ᱱᱮᱯᱟᱞ, ᱱᱚᱝᱠᱟ ᱟᱭᱢᱟ ᱡᱟᱭᱜᱟ ᱨᱮ ᱛᱮᱦᱮᱧ ᱟᱹᱫᱤᱵᱟᱹᱥᱤ ᱠᱚᱣᱟᱜ ᱢᱤᱫᱴᱟᱝ ᱡᱚᱥ ᱢᱟᱱᱟᱣ, ᱡᱚᱥ ᱚᱞᱪᱤᱠᱤ ᱨᱮᱱᱟᱜ ᱢᱟᱱᱟᱣ ᱫᱚ ᱠᱟᱹᱢᱤ ᱦᱚᱨᱟ ᱛᱚᱸᱜᱮ ᱧᱮᱞ ᱟᱠᱟᱱᱟ᱾ ᱛᱚᱵᱮ ᱱᱤᱛᱚᱜᱟᱜ ᱚᱠᱛᱚ ᱨᱮ ᱢᱤᱫ ᱠᱷᱚᱵᱚᱨ ᱡᱟᱦᱟᱸ ᱞᱮᱠᱟ ᱟᱵᱚ ᱵᱚᱱ ᱧᱮᱞᱮᱜᱼᱟ ᱡᱮ ᱰᱟᱸᱰᱵᱩᱥ ᱠᱷᱚᱱ ᱡᱟᱦᱟᱸ ᱢᱤᱫ ᱠᱷᱚᱵᱚᱨ ᱦᱤᱡᱩᱜᱚᱜ ᱠᱟᱱᱟ, ᱢᱮᱱᱫᱚ ᱯᱚᱱᱰᱤᱛ ᱨᱚᱜᱷᱩᱱᱟᱛᱷ ᱢᱩᱨᱢᱩ ᱦᱮᱨᱤᱴᱮᱡᱽ ᱴᱨᱟᱥᱴ ᱯᱟᱦᱴᱟ ᱥᱮᱱ ᱠᱷᱚᱱ ᱥᱟᱯᱲᱟᱣ ᱟᱠᱟᱫᱟ ᱢᱤᱫ ᱜᱩᱨᱩ ᱜᱚᱢᱠᱮᱭᱟᱜ ᱡᱟᱱᱟᱢ ᱢᱟᱦᱟ 100 ᱥᱮᱨᱢᱟ ᱚᱞᱪᱤᱠᱤᱭᱟᱜ ᱢᱟᱱᱟᱣ ᱵᱟᱛᱟᱣ, ᱢᱮᱱᱫᱚ ᱵᱟᱱᱟᱨ ᱡᱟᱦᱟᱸ ᱢᱤᱫ ᱚᱠᱛᱚ ᱨᱮ ᱢᱤᱫ ᱴᱷᱟᱶ ᱨᱮ ᱜᱩᱨᱩ ᱜᱚᱢᱠᱮᱭᱟᱜ ᱡᱟᱦᱟᱸ ᱡᱚᱥ ᱛᱟᱦᱮᱸ ᱠᱟᱱᱟ, ᱱᱚᱣᱟ ᱠᱚ ᱤᱫᱤ ᱠᱟᱛᱮ ᱜᱮ ᱦᱮᱨᱤᱴᱮᱡᱽ ᱴᱨᱟᱥᱴ ᱮ ᱥᱟᱯᱲᱟᱣ ᱟᱠᱟᱫᱟ᱾ ᱮᱱᱠᱷᱟᱱ ᱠᱨᱤᱥᱱᱟ, ᱱᱚᱣᱟ ᱞᱟᱹᱭ ᱥᱟᱱᱟᱧᱟ, ᱯᱚᱱᱰᱤᱛ ᱨᱚᱜᱷᱩᱱᱟᱛᱷ ᱢᱩᱨᱢᱩ ᱦᱮᱨᱤᱴᱮᱡᱽ ᱴᱨᱟᱥᱴ ᱯᱟᱦᱴᱟ ᱠᱷᱚᱱᱟᱜ ᱡᱟᱦᱟᱸ ᱛᱤᱱᱟᱹᱜ ᱢᱮᱢᱵᱚᱨ ᱠᱚ ᱢᱮᱱᱟᱜ ᱠᱚᱣᱟ, ᱢᱚᱦᱟᱢᱚᱦᱤᱢ ᱨᱟᱥᱴᱨᱚᱯᱚᱛᱤ ᱢᱟᱰᱟᱢ ᱛᱤᱠᱤᱱ ᱴᱷᱮᱱ ᱦᱚᱸ ᱜᱤᱨᱟᱹ ᱥᱟᱠᱟᱢ ᱪᱟᱞᱟᱣ ᱞᱮᱱ ᱛᱟᱦᱮᱸᱫ, ᱚᱱᱟ ᱥᱟᱶᱛᱮ ᱩᱰᱤᱥᱟ ᱨᱤᱱᱤᱡ ᱥᱤᱨᱟᱹ ᱢᱚᱱᱛᱨᱤ ᱴᱷᱮᱱ ᱦᱚᱸ ᱜᱤᱨᱟᱹ ᱥᱟᱠᱟᱢ ᱪᱟᱞᱟᱣ ᱞᱮᱱ ᱛᱟᱦᱮᱸᱫ, ᱥᱟᱶᱛᱮ ᱡᱟᱦᱟᱸ ᱨᱟᱡᱽᱡᱚᱯᱟᱞ ᱢᱮᱱᱟᱭᱟ ᱩᱰᱤᱥᱟ ᱨᱤᱱᱤᱡ, ᱩᱱᱤ ᱴᱷᱮᱱ ᱦᱚᱸ ᱜᱤᱨᱟᱹ ᱥᱟᱠᱟᱢ, ᱡᱷᱟᱲᱠᱷᱚᱸᱰ ᱯᱚᱱᱚᱛ ᱨᱤᱱᱤᱡ ᱡᱟᱦᱟᱸᱭ ᱥᱤᱨᱟᱹ ᱢᱚᱱᱛᱨᱤ ᱦᱮᱢᱚᱱᱛ ᱥᱚᱨᱮᱱ ᱴᱷᱮᱱ ᱦᱚᱸ ᱜᱤᱨᱟᱹ ᱥᱟᱠᱟᱢ ᱪᱟᱞᱟᱣ ᱞᱮᱱ ᱛᱟᱦᱮᱸᱫ᱾ ᱚᱱᱟ ᱠᱚ ᱥᱟᱶ ᱥᱟᱶᱛᱮ ᱡᱟᱦᱟᱸ ᱞᱮᱠᱟ ᱱᱤᱭᱟᱹ ᱫᱷᱟᱣ ᱵᱤᱡᱮᱯᱤ ᱯᱟᱨᱴᱤ ᱨᱮ ᱢᱮᱥᱟᱭᱮᱱᱟ, ᱡᱟᱦᱟᱸ ᱡᱷᱟᱲᱠᱷᱚᱸᱰ ᱴᱟᱭᱜᱟᱨ ᱵᱚᱱ ᱢᱮᱛᱟᱭ ᱪᱟᱢᱯᱟᱭ ᱥᱚᱨᱮᱱ ᱜᱚᱢᱠᱮ ᱛᱤᱠᱤᱱ ᱴᱷᱮᱱ ᱦᱚᱸ ᱜᱤᱨᱟᱹ ᱥᱟᱠᱟᱢ ᱪᱟᱞᱟᱣ ᱠᱚᱜ᱾ ᱚᱱᱟ ᱥᱟᱶ ᱥᱟᱶᱛᱮ ᱡᱟᱦᱟᱸ ᱳᱭᱮᱥᱴ ᱵᱮᱝᱜᱚᱞ ᱨᱤᱱᱤᱡ ᱡᱟᱦᱟᱸᱭ ᱥᱤᱨᱟᱹ ᱢᱚᱱᱛᱨᱤ ᱢᱮᱱᱟᱭᱟ ᱢᱚᱢᱚᱛᱟ ᱵᱟᱱᱟᱨᱡᱤ ᱴᱷᱮᱱ ᱦᱚᱸ ᱜᱤᱨᱟᱹ ᱥᱟᱠᱟᱢ, ᱱᱚᱝᱠᱟ ᱜᱮ ᱟᱹᱰᱤ ᱟᱭᱢᱟ ᱜᱟᱱ ᱜᱟᱹᱠᱷᱩᱲᱟᱱ ᱜᱚᱢᱠᱮ ᱴᱷᱮᱱ ᱜᱤᱨᱟᱹ ᱥᱟᱠᱟᱢ ᱪᱟᱞᱟᱣ ᱠᱟᱱᱟ᱾ ᱮᱱᱠᱷᱟᱱ ᱱᱚᱣᱟ ᱡᱟᱦᱟᱸ ᱜᱤᱨᱟᱹ ᱥᱟᱠᱟᱢ ᱪᱟᱞᱟᱣ ᱠᱟᱱᱟ, ᱜᱟᱯᱟ ᱪᱷᱟᱹᱲᱤ ᱢᱮᱭᱟᱝ ᱢᱮᱱᱫᱚ 12 ᱢᱮ ᱨᱮ ᱱᱚᱣᱟ ᱡᱟᱦᱟᱸ ᱯᱨᱳᱜᱨᱟᱢ ᱧᱮᱞᱚᱜ ᱠᱟᱱᱟ, ᱢᱮᱱᱫᱚ 12, 13, 14, ᱢᱮᱱᱫᱚ ᱱᱚᱣᱟ ᱯᱮ ᱢᱟᱦᱟ ᱨᱮᱱᱟᱜ ᱯᱨᱳᱜᱨᱟᱢ ᱛᱤᱱᱟᱹᱜ ᱦᱟᱦᱟᱲᱟ ᱵᱩᱡᱷᱟᱹᱜ ᱠᱟᱱᱟ, ᱛᱮᱦᱮᱧ ᱱᱚᱣᱟ ᱥᱟᱫᱟ ᱯᱩᱛᱷᱤ ᱨᱮᱦᱚᱸ ᱠᱷᱚᱫᱟ ᱜᱚᱫᱚᱜ᱾ ᱟᱨ ᱫᱩᱠ ᱫᱚ ᱱᱚᱣᱟ ᱠᱟᱱᱟ, ᱱᱤᱛᱚᱜᱟᱜ ᱚᱠᱛᱚ ᱨᱮ ᱢᱟᱱᱟᱣ ᱛᱮᱦᱮᱧ ᱟᱹᱫᱤᱵᱟᱹᱥᱤ ᱠᱚ ᱱᱚᱣᱟ ᱨᱟᱹᱥᱠᱟᱹ ᱨᱮᱱᱟᱜ ᱢᱩᱦᱤᱢ ᱠᱟᱱ ᱛᱟᱠᱚᱣᱟ᱾ ᱟᱨ ᱛᱮᱦᱮᱧ ᱡᱟᱦᱟᱸ ᱞᱮᱠᱟ ᱟᱵᱚ ᱵᱚᱱ ᱧᱮᱞ ᱟᱠᱟᱫᱼᱟ, ᱦᱤᱱᱫᱩ ᱫᱷᱚᱨᱚᱢ ᱨᱮᱱ ᱡᱟᱦᱟᱸ ᱛᱤᱱᱟᱹᱜ ᱦᱚᱲ ᱠᱚ ᱢᱮᱱᱟᱜ ᱟᱠᱟᱫ ᱠᱚᱣᱟ, ᱢᱤᱫᱴᱟᱝ ᱚᱠᱛᱚ ᱛᱟᱦᱮᱸ ᱠᱟᱱᱟ ᱡᱟᱦᱟᱸ ᱞᱮᱠᱟ ᱠᱩᱢᱵᱷᱚ ᱢᱮᱞᱟ ᱞᱮᱠᱟᱱᱟᱜ ᱢᱤᱫᱴᱟᱝ ᱥᱮᱬᱟ ᱚᱨᱜᱟᱱᱟᱭᱡᱮᱥᱚᱱ ᱠᱚ ᱥᱟᱯᱲᱟᱣ ᱞᱮᱫᱟ, ᱡᱟᱦᱟᱸ ᱨᱮ ᱟᱠᱚ ᱢᱟᱱᱮ 2 ᱪᱟᱸᱫᱚ ᱠᱷᱚᱱ ᱦᱚᱸ ᱵᱮᱥᱤ, ᱢᱮᱱᱫᱚ 100 ᱫᱤᱱ ᱢᱤᱫᱴᱟᱝ ᱯᱩᱨᱟᱹ ᱡᱟᱠ ᱡᱚᱢᱚᱠ ᱠᱚ ᱢᱟᱱᱟᱣ ᱞᱮᱫ ᱛᱟᱦᱮᱸᱫ᱾ ᱛᱚᱵᱮ ᱱᱤᱛᱚᱜ ᱚᱠᱛᱚ ᱨᱮ ᱡᱟᱦᱟᱸ ᱞᱮᱠᱟ ᱜᱩᱨᱩ ᱜᱚᱢᱠᱮᱭᱟᱜ ᱵᱩᱠᱟᱹ ᱛᱚᱯᱟ ᱴᱷᱟᱶ ᱡᱟᱦᱟᱸ ᱢᱮᱱᱟᱜ ᱟᱠᱟᱫᱟ ᱰᱟᱸᱰᱵᱩᱥ ᱰᱟᱦᱟᱨᱰᱤ ᱨᱮ, ᱢᱮᱱᱫᱚ ᱵᱷᱚᱸᱡᱽ ᱫᱤᱥᱚᱢ ᱨᱮᱱᱟᱜ ᱨᱟᱭᱨᱚᱝᱯᱩᱨ ᱡᱟᱯᱟᱜ ᱨᱮ ᱡᱟᱦᱟᱸ ᱰᱟᱸᱰᱵᱩᱥ ᱟᱹᱛᱩ ᱢᱮᱱᱟᱜ ᱟᱠᱟᱫᱟ, ᱜᱩᱨᱩ ᱜᱚᱢᱠᱮᱭᱟᱜ ᱡᱟᱱᱟᱢ ᱟᱹᱛᱩ, ᱛᱮᱦᱮᱧ ᱚᱸᱰᱮ ᱢᱟᱱᱟᱣ ᱨᱮᱱᱟᱜ ᱥᱟᱯᱲᱟᱣ ᱟᱠᱟᱱᱟ᱾ ᱛᱚᱵᱮ ᱥᱟᱱᱟᱢ ᱫᱤᱥᱚᱢ ᱨᱮᱠᱚ ᱢᱟᱱᱟᱣᱟ᱾ ᱚᱱᱟ ᱥᱟᱶᱛᱮ ᱛᱮᱦᱮᱧᱟᱜ ᱱᱚᱣᱟ ᱡᱟᱭᱜᱟ ᱨᱮᱫᱚ ᱟᱹᱰᱤ ᱡᱟᱠ ᱡᱚᱢᱚᱠ ᱦᱩᱭᱩᱜᱼᱟ, ᱢᱮᱱᱫᱚ 72 ᱜᱷᱚᱱᱴᱟ ᱴᱳᱴᱟᱞ ᱯᱨᱳᱜᱨᱟᱢ ᱠᱚ ᱫᱚᱦᱚ ᱟᱠᱟᱫᱟ᱾ ᱟᱨ ᱱᱚᱰᱮ ᱟᱭᱢᱟ ᱨᱚᱠᱚᱢᱟᱜ ᱮᱱᱮᱡ ᱥᱮᱨᱮᱧ ᱢᱮᱱᱟᱜ ᱟᱠᱟᱫᱟ, ᱠᱟᱞᱪᱟᱨ ᱢᱮᱱᱟᱜ ᱟᱠᱟᱫᱟ, ᱪᱤᱠᱤ ᱪᱷᱟᱨᱟᱣ ᱨᱮᱱᱟᱜ ᱠᱟᱛᱷᱟ ᱢᱮᱱᱟᱜ ᱟᱠᱟᱫᱟ᱾ ᱢᱮᱱᱠᱷᱟᱱ ᱥᱟᱱᱟᱢ ᱞᱮᱠᱟᱱᱟᱜ ᱠᱚ ᱛᱷᱩᱛᱤᱭᱟ ᱟᱨ ᱥᱟᱱᱟᱢ ᱦᱚᱲ ᱴᱷᱮᱱ ᱱᱟᱯᱟᱭ ᱫᱚ ᱪᱟᱞᱟᱜᱼᱟ᱾ ᱛᱚᱵᱮ ᱫᱩᱠ ᱱᱚᱣᱟ ᱵᱩᱡᱷᱟᱹᱣ ᱜᱚᱫᱚᱜᱼᱟ, ᱢᱮᱱᱠᱷᱟᱱ ᱫᱮᱥ ᱫᱤᱥᱚᱢ ᱨᱮ ᱥᱟᱱᱟᱢ ᱞᱮᱠᱟᱱ ᱡᱟᱭᱜᱟ ᱨᱮ ᱥᱟᱱᱟᱢ ᱥᱮᱬᱟ ᱥᱮᱬᱟ ᱦᱩᱫᱟᱹ ᱨᱮ ᱨᱟᱥᱴᱨᱚᱯᱚᱛᱤ ᱠᱷᱚᱱ ᱟᱨᱟᱢᱵᱷᱚ ᱠᱟᱛᱮ ᱛᱮᱦᱮᱧ ᱡᱟᱦᱟᱸ ᱛᱤᱱᱟᱹᱜ ᱜᱮ ᱞᱟᱛᱟᱨ ᱫᱷᱟᱯ ᱫᱷᱟᱹᱨᱤᱡ ᱵᱚᱱ ᱧᱮᱞ ᱠᱚᱣᱟ, ᱢᱮᱱᱠᱷᱟᱱ ᱟᱹᱫᱤᱵᱟᱹᱥᱤ ᱠᱚ ᱥᱮᱬᱟ ᱥᱮᱬᱟ ᱦᱩᱫᱟᱹ ᱨᱮᱠᱚ ᱫᱩᱲᱩᱵ ᱟᱠᱟᱱᱟ᱾ ᱛᱚᱵᱮ ᱢᱤᱫᱴᱟᱝ ᱫᱩᱠ ᱨᱮᱱᱟᱜ ᱠᱟᱛᱷᱟ ᱫᱚ ᱱᱚᱣᱟ ᱠᱟᱱᱟ, ᱱᱤᱛ ᱫᱷᱟᱹᱨᱤᱡ ᱛᱮᱦᱚᱸ ᱵᱟᱝ ᱟᱠᱚᱣᱟᱜ ᱫᱷᱚᱨᱚᱢ ᱨᱮᱱᱟᱜ ᱜᱩᱨᱩ ᱜᱚᱢᱠᱮᱭᱟᱜ ᱡᱟᱦᱟᱸ ᱠᱟᱛᱷᱟᱭ ᱢᱮᱱ ᱦᱚᱴᱚ ᱞᱮᱫᱼᱟ, ᱡᱟᱦᱟᱸ ᱯᱚᱛᱚᱵ ᱯᱩᱛᱷᱤ ᱠᱚᱨᱮ ᱥᱮ ᱞᱟᱠᱪᱟᱨ ᱥᱮᱨᱮᱧ ᱠᱚᱨᱮ ᱡᱟᱦᱟᱸᱭ ᱞᱟᱹᱭ ᱦᱚᱴᱚ ᱞᱮᱫᱟ, ᱚᱞ ᱢᱮᱱᱟᱜ ᱛᱟᱢᱟ, ᱨᱚᱲ ᱢᱮᱱᱟᱜ ᱛᱟᱢᱟ, ᱫᱷᱚᱨᱚᱢ ᱢᱮᱱᱟᱜ ᱛᱟᱢᱟ, ᱟᱢ ᱦᱚᱸ ᱢᱮᱱᱟᱢᱟ᱾ ᱛᱚᱵᱮ ᱚᱞ ᱫᱚ ᱢᱮᱱᱟᱜᱼᱟ ᱥᱟᱹᱨᱤ, ᱛᱚᱵᱮ ᱱᱤᱛ ᱫᱷᱟᱹᱨᱤᱡ ᱨᱮᱦᱚᱸ ᱳᱰᱤᱥᱟ ᱯᱚᱱᱚᱛ ᱨᱮ ᱚᱱᱟ ᱜᱮᱞᱮ ᱵᱤᱞᱤ ᱵᱟᱝᱜᱮ ᱧᱮᱞ ᱞᱮᱱᱟ, ᱥᱮ ᱚᱱᱟ ᱨᱮᱱᱟᱜ ᱟᱭ ᱩᱢᱟᱹᱱ ᱵᱷᱟᱹᱜᱤ ᱛᱮ ᱯᱟᱹᱴᱷᱩᱣᱟᱹ ᱠᱚ ᱦᱩᱭᱩᱜᱼᱟ, ᱛᱮᱦᱮᱧ ᱥᱟᱱᱟᱢ ᱜᱟᱹᱠᱷᱩᱲᱤᱭᱟᱹ ᱠᱚ ᱵᱮᱥ ᱛᱮ ᱚᱱᱟ ᱫᱚ ᱵᱟᱝ ᱠᱚ ᱩᱯᱚᱵᱷᱳᱜᱽ ᱫᱟᱲᱮᱭᱟᱜᱼᱟ᱾ ᱥᱟᱶ ᱥᱟᱶᱛᱮ ᱡᱟᱦᱟᱸ ᱫᱷᱚᱨᱚᱢ ᱨᱮᱱᱟᱜ ᱠᱟᱛᱷᱟ ᱛᱟᱦᱮᱸ ᱠᱟᱱᱟ, ᱪᱟᱞᱟᱣᱮᱱ ᱚᱠᱛᱚ ᱨᱮ ᱱᱚᱣᱟ ᱟᱭᱢᱟ ᱡᱟᱭᱜᱟ ᱠᱷᱚᱱ ᱰᱤᱢᱟᱱᱰ ᱫᱚ ᱪᱟᱞᱟᱣ ᱟᱠᱟᱱᱟ᱾ ᱡᱟᱦᱟᱸ ᱞᱮᱠᱟ ᱡᱷᱟᱲᱠᱷᱚᱸᱰ ᱥᱚᱨᱠᱟᱨ ᱡᱟᱦᱟᱸ ᱛᱟᱹᱨᱤᱠᱷ ᱨᱮ ᱡᱟᱦᱟᱸ ᱢᱤᱫᱴᱟᱝ ᱥᱟᱯᱲᱟᱣ ᱞᱮᱱᱟ, ᱚᱸᱰᱮ ᱦᱚᱸ ᱠᱮᱵᱤᱱᱮᱴ ᱨᱮ ᱟᱯᱨᱩᱵᱷ ᱠᱟᱛᱮ ᱱᱚᱣᱟ ᱥᱮᱱᱴᱨᱟᱞ ᱛᱮᱠᱚ ᱵᱷᱮᱡᱟ ᱠᱮᱜᱼᱟ, ᱢᱮᱱᱫᱚ ᱠᱮᱱᱫᱨᱚ ᱥᱚᱨᱠᱟᱨ ᱴᱷᱮᱱ ᱠᱚ ᱵᱷᱮᱡᱟ ᱟᱠᱟᱫᱟ, ᱳᱭᱮᱥᱴ ᱵᱟᱝᱜᱟᱞ ᱠᱷᱚᱱ ᱦᱚᱸᱠᱚ ᱵᱷᱮᱡᱟ ᱟᱠᱟᱫᱟ᱾ ᱱᱤᱭᱟᱹ ᱦᱟᱹᱞᱤ ᱜᱮ ᱥᱟᱯᱲᱟᱣ ᱟᱠᱟᱫ ᱟᱥᱟᱢ ᱥᱚᱨᱠᱟᱨ ᱦᱚᱸ, ᱟᱥᱟᱢ ᱥᱚᱨᱠᱟᱨ ᱦᱚᱸ ᱱᱚᱣᱟ ᱠᱮᱵᱤᱱᱮᱴ ᱯᱟᱥ ᱠᱟᱛᱮ ᱥᱟᱨᱱᱟ ᱫᱷᱚᱨᱚᱢ ᱠᱳᱰ ᱵᱟᱠᱷᱨᱟ ᱛᱮ ᱥᱮᱱᱴᱨᱟᱞ ᱛᱮ ᱵᱷᱮᱡᱟ ᱟᱠᱟᱫ᱾ ᱛᱚᱵᱮ ᱫᱩᱠ ᱫᱚ ᱱᱚᱣᱟ ᱵᱩᱡᱷᱟᱹᱜᱼᱟ ᱡᱮ ᱳᱰᱤᱥᱟ ᱯᱚᱱᱚᱛ ᱨᱮ ᱟᱹᱫᱤᱵᱟᱹᱥᱤᱭᱟᱜ ᱢᱤᱫᱴᱟᱝ ᱢᱮᱱ ᱡᱟᱭᱜᱟ ᱦᱚᱸ ᱠᱟᱱᱟ ᱟᱨ ᱱᱚᱰᱮ ᱠᱷᱚᱱ ᱜᱮ ᱪᱤᱠᱤ ᱪᱷᱟᱨᱟᱣ ᱞᱮᱱᱟ ᱟᱨ ᱟᱭᱢᱟ ᱡᱟᱭᱜᱟ ᱨᱮ ᱜᱮᱞᱮ ᱵᱤᱞᱤᱭᱮᱱᱟ᱾ ᱛᱚᱵᱮ ᱱᱤᱛ ᱫᱷᱟᱹᱨᱤᱡ ᱛᱮᱦᱚᱸ ᱱᱚᱣᱟ ᱳᱰᱤᱥᱟ ᱯᱚᱱᱚᱛ ᱯᱟᱦᱴᱟ ᱥᱮᱱ ᱠᱷᱚᱱ ᱥᱟᱱᱛᱟᱲ ᱦᱚᱯᱚᱱ ᱠᱚ ᱵᱟᱝ ᱠᱟᱛᱮ ᱟᱹᱫᱤᱵᱟᱹᱥᱤ ᱠᱟᱛᱮ ᱥᱟᱱᱟᱢ ᱦᱚᱲ ᱠᱚ ᱞᱟᱹᱜᱤᱫ ᱡᱟᱦᱟᱸ ᱫᱷᱚᱨᱚᱢ ᱠᱳᱰ ᱢᱤᱫᱴᱟᱝ ᱢᱟᱨᱟᱝ ᱟᱱᱟᱴ ᱠᱟᱱᱟ ᱫᱷᱚᱨᱚᱢ ᱨᱮᱱᱟᱜ, ᱢᱮᱱᱠᱷᱟᱱ ᱱᱚᱣᱟ ᱫᱚ ᱠᱮᱵᱤᱱᱮᱴ ᱨᱮ ᱵᱤᱞ ᱵᱟᱝᱜᱮ ᱦᱮᱡ ᱫᱟᱲᱮᱭᱟᱜᱼᱟ ᱪᱮ ᱵᱟᱝᱜᱮ ᱯᱟᱥ ᱠᱟᱱᱟ᱾ ᱟᱨ ᱚᱱᱠᱟᱱᱟᱜ ᱪᱤᱛᱟᱹᱨ ᱢᱤᱫ ᱧᱮᱞ ᱞᱮᱱᱟ ᱪᱟᱞᱟᱣᱮᱱ ᱚᱠᱛᱚ ᱨᱮ ᱥᱩᱨ ᱫᱤᱱ ᱨᱮ, ᱢᱮᱱᱫᱚ 2 ᱪᱟᱸᱫᱚ ᱞᱟᱦᱟ ᱨᱮ ᱢᱤᱫᱴᱟᱝ ᱧᱮᱞ ᱞᱮᱱᱟ ᱡᱮ ᱠᱮᱣᱡᱷᱚᱨ ᱨᱮᱱᱟᱝ ᱡᱟᱦᱟᱸ ᱢᱮᱱᱟᱜ ᱟᱠᱟᱫᱟ ᱢᱤᱫ ᱠᱚᱱᱯᱷᱟᱨᱮᱱᱥ ᱦᱚᱞ ᱨᱮ, ᱢᱮᱱᱫᱚ ᱟᱭᱥᱣᱟ ᱯᱟᱦᱴᱟ ᱠᱷᱚᱱ ᱡᱟᱦᱟᱸ ᱥᱟᱯᱲᱟᱣ ᱞᱮᱱᱟ, All India Santali Writer Association ᱮ ᱥᱟᱯᱲᱟᱣ ᱞᱮᱫ ᱛᱟᱦᱮᱸᱫ, ᱡᱟᱦᱟᱸ ᱢᱟᱱᱮ ᱥᱮᱨᱢᱟᱠᱤᱭᱟᱹ ᱥᱮᱢᱞᱮᱫ ᱟᱨ ᱱᱚᱣᱟ ᱥᱮᱢᱞᱮᱫ ᱨᱮ ᱢᱟᱨᱟᱝ ᱯᱮᱲᱟ ᱞᱮᱠᱟᱛᱮ ᱛᱟᱦᱮᱸ ᱠᱟᱱᱟ ᱢᱳᱦᱚᱱ ᱪᱚᱨᱚᱱ ᱢᱟᱹᱡᱷᱤ᱾ ᱟᱨ ᱡᱟᱦᱟᱸ ᱨᱮ ᱩᱱᱤ ᱥᱮᱴᱮᱨ ᱠᱟᱛᱮ ᱥᱤᱫᱷᱟᱹᱭ ᱢᱮᱱ ᱞᱮᱫ ᱛᱟᱦᱮᱸᱫ, ᱱᱤᱭᱟᱹ ᱫᱷᱟᱣ ᱠᱷᱚᱱ ᱫᱚ ᱥᱚᱨᱠᱟᱨ ᱮ ᱵᱚᱫᱚᱞ ᱟᱠᱟᱱᱟ ᱟᱨ ᱚᱱᱟᱛᱮ ᱥᱟᱱᱟᱢ ᱟᱹᱫᱤᱵᱟᱹᱥᱤ ᱠᱚ ᱴᱷᱮᱱ ᱯᱟᱹᱛᱭᱟᱹᱣ ᱦᱚᱸ ᱛᱟᱦᱮᱸ ᱠᱟᱱᱟ ᱡᱮ ᱢᱳᱦᱚᱱ ᱪᱚᱨᱚᱱ ᱢᱟᱹᱡᱷᱤ ᱜᱚᱢᱠᱮ ᱛᱤᱠᱤᱱ ᱡᱟᱦᱟᱸ ᱠᱟᱛᱷᱟ ᱠᱤᱱ ᱢᱮᱱᱮᱜᱼᱟ ᱡᱮ ᱛᱮᱦᱮᱧ ᱠᱮᱡᱤ ᱠᱷᱚᱱ ᱯᱤᱡᱤ ᱚᱞᱚᱜ ᱫᱷᱟᱹᱨᱤᱡ ᱛᱮᱦᱮᱧ ᱳᱰᱤᱥᱟ ᱨᱮ ᱪᱟᱞᱚᱜᱼᱟ᱾ ᱛᱚᱵᱮ ᱢᱤᱫᱴᱟᱝ ᱚᱫᱷᱤᱵᱮᱥᱚᱱ ᱥᱮᱥᱚᱱ ᱦᱚᱸ ᱪᱟᱞᱟᱣ ᱮᱱᱟ, ᱛᱚᱵᱮ ᱟᱨ ᱢᱤᱫᱴᱟᱝ ᱠᱮᱵᱤᱱᱮᱴ ᱦᱚᱸ ᱱᱩᱭ ᱥᱩᱨ ᱫᱤᱱ ᱨᱮ ᱵᱟᱨᱥᱤᱧ ᱞᱟᱦᱟ ᱨᱮ ᱠᱮᱵᱤᱱᱮᱴ ᱦᱚᱸ ᱯᱨᱚᱥᱛᱟᱵᱤᱛ ᱦᱮᱡ ᱮᱱᱟ, ᱛᱚᱵᱮ ᱚᱠᱟ ᱨᱮᱦᱚᱸ ᱚᱞ ᱪᱤᱠᱤ ᱨᱮᱱᱟᱜ ᱠᱟᱛᱷᱟ ᱪᱮ ᱛᱮᱦᱮᱧ ᱚᱞᱚᱜ ᱯᱟᱲᱦᱟᱣ ᱨᱮᱱᱟᱜ ᱠᱟᱛᱷᱟ ᱫᱚ ᱵᱟᱝ ᱜᱮ ᱧᱮᱞ ᱞᱮᱱᱟ᱾ ᱱᱚᱣᱟ ᱡᱚᱛᱚ ᱠᱷᱚᱱ ᱫᱩᱨᱵᱷᱟᱜᱽᱭᱚ ᱨᱮᱱᱟᱜ ᱠᱟᱛᱷᱟ ᱠᱟᱱᱟ᱾ ᱜᱩᱨᱩ ᱜᱚᱢᱠᱮᱭᱟᱜ ᱠᱩᱠᱢᱩ ᱫᱚ ᱠᱟᱹᱦᱤ ᱱᱟ ᱠᱟᱹᱦᱤ ᱱᱚᱰᱮ ᱫᱚ ᱵᱟᱝ ᱜᱮ ᱵᱤᱞᱤ ᱟᱠᱟᱱ ᱞᱮᱠᱟ ᱦᱚᱸ ᱢᱮᱱ ᱜᱚᱫᱚᱜᱚᱜᱼᱟ᱾ ᱮᱠᱟᱞ ᱠᱨᱤᱥᱱᱟ, ᱱᱤᱛᱚᱜ ᱟᱵᱚ ᱠᱚ ᱥᱟᱞᱟᱜ ᱛᱮ ᱡᱚᱯᱲᱟᱣ ᱨᱮ ᱱᱤᱛᱚᱜ ᱢᱮᱱᱟᱜ ᱠᱤᱱᱟ ᱡᱟᱦᱟᱸ ᱯᱚᱱᱰᱤᱛ ᱨᱚᱜᱷᱩᱱᱟᱛᱷ ᱢᱩᱨᱢᱩ ᱦᱮᱨᱤᱴᱮᱡᱽ ᱴᱨᱟᱥᱴ ᱨᱮᱱ ᱢᱮᱢᱵᱚᱨ ᱡᱟᱦᱟᱸ ᱢᱚᱫᱚᱱ ᱢᱳᱦᱚᱱ ᱥᱚᱨᱮᱱ ᱜᱚᱢᱠᱮ ᱛᱟᱹᱠᱤᱱ᱾ ᱟᱹᱠᱤᱱ ᱥᱟᱞᱟᱜ ᱞᱟᱝ ᱨᱚᱯᱚᱲᱟ, ᱤᱱᱟᱹ ᱛᱟᱭᱚᱢ ᱟᱨᱦᱚᱸ ᱟᱞᱟᱝ ᱞᱟᱝ ᱛᱷᱩᱛᱤᱭᱟ᱾ ᱡᱚᱦᱟᱨ᱾ ᱱᱚᱣᱟ ᱜᱚᱢᱠᱮ ᱡᱟᱦᱟᱸ ᱯᱚᱱᱰᱤᱛ ᱨᱚᱜᱷᱩᱱᱟᱛᱷ ᱢᱩᱨᱢᱩ ᱦᱮᱨᱤᱴᱮᱡᱽ ᱴᱨᱟᱥᱴ ᱯᱟᱦᱴᱟ ᱠᱷᱚᱱᱟᱜ ᱡᱟᱦᱟᱸ ᱢᱟᱱᱟᱣ ᱵᱟᱛᱟᱣ ᱨᱮᱱᱟᱜ ᱪᱤᱛᱟᱹᱨ ᱡᱟᱦᱟᱸ ᱧᱮᱞᱚᱜᱼᱟ ᱜᱟᱯᱟ ᱪᱷᱟᱹᱲᱤ ᱢᱮᱭᱟᱝ, ᱡᱟᱦᱟᱸ ᱫᱚ 3 ᱫᱤᱱ ᱨᱮᱱᱟᱜ ᱯᱨᱳᱜᱨᱟᱢ ᱠᱟᱱᱟ, ᱱᱚᱣᱟ ᱮᱛᱚᱦᱚᱵ ᱯᱨᱳᱜᱨᱟᱢ ᱪᱮᱫ ᱞᱮᱠᱟ ᱛᱟᱦᱮᱱ ᱠᱟᱱᱟ, ᱪᱮᱫ ᱞᱮᱠᱟ ᱵᱟᱝᱟ, ᱟᱨ ᱡᱟᱦᱟᱸ ᱢᱚᱦᱟᱢᱚᱦᱤᱢ ᱨᱟᱥᱴᱨᱚᱯᱚᱛᱤ ᱫᱨᱚᱯᱚᱫᱤ ᱢᱩᱨᱢᱩ ᱢᱟᱰᱟᱢ ᱛᱟᱹᱠᱤᱱ ᱠᱤᱱ ᱦᱤᱡᱩᱜ ᱠᱟᱱᱟ, ᱟᱨ ᱱᱚᱣᱟ ᱨᱮᱱᱟᱜ ᱪᱮᱫ ᱞᱮᱠᱟᱱᱟᱜ ᱥᱟᱡᱽ ᱥᱟᱯᱲᱟᱣ ᱪᱟᱞᱟᱜ ᱠᱟᱱᱟ? ᱱᱚᱣᱟ ᱜᱩᱨᱩ ᱜᱚᱢᱠᱮ ᱯᱚᱱᱰᱤᱛ ᱨᱚᱜᱷᱩᱱᱟᱛᱷ ᱢᱩᱨᱢᱩ ᱦᱮᱨᱤᱴᱮᱡᱽ ᱴᱨᱟᱥᱴ ᱥᱚᱨᱠᱟᱨ ᱥᱟᱶ ᱜᱚᱲᱚ ᱠᱟᱛᱮ, ᱩᱲᱤᱥᱥᱟ ᱥᱚᱨᱠᱟᱨ ᱥᱟᱶ ᱜᱚᱲᱚ ᱠᱟᱛᱮ ᱡᱮ ᱠᱟᱹᱢᱤ ᱥᱟᱵ ᱟᱠᱟᱱᱟ, ᱢᱮᱱᱫᱚ ᱚᱞ ᱪᱤᱠᱤ ᱨᱮᱭᱟᱜ 100 ᱥᱮᱨᱢᱟ, ᱯᱚᱱᱰᱤᱛ ᱨᱚᱜᱷᱩᱱᱟᱛᱷ ᱢᱩᱨᱢᱩ 100 ᱥᱮᱨᱢᱟ ᱱᱟᱯᱟᱭ ᱛᱮ ᱚᱱᱟ ᱫᱚ ᱦᱟᱸᱜ ᱦᱩᱭᱩᱜᱼᱟ᱾ ᱟᱨ ᱚᱱᱟ ᱫᱚ ᱟᱹᱰᱤ ᱱᱟᱯᱟᱭ ᱞᱮᱠᱟ ᱱᱚᱣᱟ ᱫᱚ ᱥᱟᱯᱲᱟᱣ ᱠᱟᱱ ᱜᱮ᱾ ᱢᱮᱱᱫᱚ ᱱᱚᱰᱮ ᱡᱟᱦᱟᱸ ᱟᱠᱷᱲᱟ ᱵᱚᱱ ᱥᱟᱯᱲᱟᱣ ᱟᱠᱟᱫ ᱫᱚ ᱱᱮᱥᱱᱟᱞ ᱦᱚᱸ ᱵᱟᱝ, ᱤᱱᱴᱟᱨᱱᱮᱥᱱᱟᱞ ᱵᱟᱝ ᱠᱟᱱᱟ᱾ ᱱᱚᱣᱟ ᱫᱚ ᱵᱷᱟᱨᱚᱛ ᱫᱤᱥᱚᱢ ᱵᱟᱨᱦᱮ ᱡᱟᱦᱟᱸᱭ ᱥᱟᱱᱛᱟᱲᱤ ᱯᱟᱹᱨᱥᱤ ᱚᱞ ᱜᱩᱨᱩ ᱜᱚᱢᱠᱮ ᱛᱟᱠᱚᱣᱟᱜ ᱠᱩᱠᱢᱩ ᱪᱮᱛᱟᱱ ᱨᱮ ᱢᱮᱱᱟᱜ ᱛᱟᱠᱚᱣᱟ, ᱥᱟᱱᱟᱢ ᱫᱤᱥᱚᱢ ᱨᱮᱱ ᱱᱚᱰᱮ ᱢᱮᱥᱟ ᱟᱠᱟᱱᱟ᱾ ᱟᱨ ᱢᱟᱨᱟᱝ ᱠᱟᱛᱷᱟ ᱦᱩᱭᱩᱜ ᱠᱟᱱᱟ, ᱱᱚᱣᱟ ᱨᱮ ᱡᱟᱦᱟᱸ ᱡᱟᱹᱛᱤ ᱨᱮᱭᱟᱜ ᱠᱟᱛᱷᱟ ᱵᱟᱝ ᱠᱟᱱᱟ, ᱫᱷᱚᱨᱚᱢ ᱨᱮᱭᱟᱜ ᱠᱟᱛᱷᱟ ᱵᱟᱝ ᱠᱟᱱᱟ, ᱡᱟᱦᱟᱸᱭ ᱜᱮ ᱥᱟᱱᱛᱟᱲᱤ ᱯᱟᱹᱨᱥᱤ ᱠᱚ ᱫᱩᱞᱟᱹᱲᱟ, ᱚᱞ ᱪᱤᱠᱤ ᱠᱚ ᱫᱩᱞᱟᱹᱲᱟ, ᱩᱯᱨᱩᱢᱮᱭᱟ, ᱵᱩᱜᱤ ᱠᱚ ᱧᱟᱢᱮᱭᱟ, ᱩᱱᱠᱩ ᱥᱟᱱᱟᱢ ᱦᱚᱲ ᱱᱚᱰᱮ ᱫᱚ ᱫᱩ ᱫᱮᱞᱟ ᱠᱟᱱᱟ, ᱦᱩᱭ ᱟᱠᱟᱱᱟ᱾ ᱟᱨ ᱚᱱᱟ ᱡᱟᱦᱟᱸ ᱪᱟᱞᱟᱜ ᱨᱮᱭᱟᱜ ᱠᱟᱛᱷᱟ, ᱚᱱᱟ ᱥᱟᱯᱲᱟᱣ ᱠᱟᱛᱮ ᱥᱟᱯᱲᱟᱣ ᱯᱩᱭᱞᱩ ᱦᱤᱞᱳᱜ ᱫᱚ ᱩᱰᱷᱟᱹᱣ ᱟᱠᱷᱲᱟ ᱢᱮᱱᱟᱜᱼᱟ᱾ ᱩᱰᱷᱟᱹᱣ ᱥᱟᱶ ᱥᱟᱶ ᱛᱮᱜᱮ ᱚᱱᱟ ᱢᱟᱸᱡᱟᱱ ᱛᱟᱭᱚᱢ ᱫᱚ ᱱᱚᱝᱠᱟ ᱫᱤᱥᱚᱢ ᱨᱤᱱ ᱡᱟᱦᱟᱸ ᱚᱞᱪᱤᱠᱤ ᱨᱤᱱ ᱯᱟᱛᱟ, ᱚᱞᱪᱤᱠᱤ ᱡᱟᱦᱟᱸ ᱮᱱᱮᱢ ᱢᱮᱱᱟᱜ ᱛᱟᱠᱚᱣᱟ, ᱩᱱᱠᱩ ᱫᱚ ᱢᱟᱹᱱ ᱥᱟᱨᱦᱟᱣ, ᱠᱟᱹᱣᱰᱤ ᱡᱚᱦᱟᱨ ᱵᱚᱱ ᱮᱢᱟ ᱠᱚᱣᱟ, ᱠᱟᱹᱣᱰᱤ ᱥᱤᱨᱯᱟᱹ ᱦᱚᱸᱵᱚᱱ ᱮᱢᱟ, ᱟᱨ ᱡᱟᱦᱟᱸ ᱜᱟᱶᱛᱟ ᱠᱚ, ᱡᱟᱦᱟᱸ ᱥᱠᱩᱞ ᱠᱚ, ᱤᱛᱩᱱ ᱟᱥᱲᱟ, ᱠᱤ ᱡᱟᱦᱟᱸᱭ ᱜᱟᱶᱛᱟ ᱜᱮ ᱚᱞᱪᱤᱠᱤ ᱨᱮᱭᱟᱜ ᱯᱟᱥᱱᱟᱣ ᱠᱟᱛᱮ ᱠᱟᱹᱢᱤ, ᱚᱱᱟ ᱠᱟᱹᱢᱤ ᱨᱮ ᱠᱚᱣᱟ, ᱩᱱᱠᱩ ᱦᱚᱸ ᱥᱟᱶ ᱚᱱᱠᱟᱱᱟᱜ ᱜᱟᱶᱛᱟ, ᱚᱱᱟ ᱥᱤᱨᱯᱟᱹ ᱵᱚᱱ ᱮᱢᱟ ᱠᱚ ᱠᱟᱱᱟ᱾ ᱟᱨ ᱢᱤᱫᱴᱟᱝ ᱢᱟᱨᱟᱝ ᱫᱚ ᱦᱩᱭᱩᱜ ᱠᱟᱱᱟ, ᱜᱩᱨᱩ ᱜᱚᱢᱠᱮ ᱯᱚᱱᱰᱤᱛ ᱨᱚᱜᱷᱩᱱᱟᱛᱷ ᱢᱩᱨᱢᱩ ᱪᱮᱛᱟᱱ ᱨᱮ ᱢᱤᱫᱴᱟᱝ ᱤᱱᱴᱟᱨᱱᱮᱥᱱᱟᱞ ᱮᱣᱟᱨᱰ ᱮᱢᱚᱜ ᱠᱟᱱᱟ᱾ ᱟᱹᱰᱤ ᱛᱮ ᱠᱷᱟᱹᱛᱤᱨ ᱩᱱᱤᱭᱟᱜ ᱮᱢ ᱟᱨ ᱱᱤᱭᱟᱹ ᱥᱮᱨᱢᱟ ᱫᱚ ᱮᱛᱚ ᱨᱟᱹᱥᱠᱟᱹ ᱡᱷᱟᱲᱠᱷᱚᱸᱰ ᱨᱤᱱᱤᱡ ᱜᱟᱹᱠᱷᱩᱲ ᱠᱩᱱᱰᱤ ᱨᱮᱱ ᱜᱚᱢᱠᱮ ᱮᱢᱟᱭ ᱠᱟᱱᱟ 1 ᱞᱟᱠᱷ ᱴᱟᱠᱟ ᱨᱮᱭᱟᱜ ᱠᱟᱹᱣᱰᱤ ᱥᱤᱨᱯᱟᱹ᱾ ᱡᱚᱛᱚ ᱢᱟᱨᱟᱝ ᱠᱟᱛᱷᱟ ᱫᱚ ᱱᱚᱣᱟ ᱠᱟᱱᱟ, ᱚᱞᱪᱤᱠᱤ ᱧᱩᱛᱩᱢ ᱛᱮ ᱚᱞᱪᱤᱠᱤ ᱯᱟᱥᱱᱟᱣ ᱵᱤᱥᱚᱭ ᱠᱟᱛᱮ ᱡᱟᱦᱟᱸ ᱠᱟᱹᱢᱤ ᱦᱚᱨᱟ ᱠᱟᱱᱟ, ᱡᱟᱦᱟᱸ ᱠᱟᱹᱣᱰᱤ ᱥᱤᱨᱯᱟᱹ ᱠᱟᱱᱟ, ᱥᱟᱦᱤᱛᱛᱚ ᱮᱠᱟᱰᱮᱢᱤ ᱨᱮᱭᱟᱜ ᱚᱠᱟ ᱢᱟᱨᱟᱝ ᱥᱤᱨᱯᱟᱹ, ᱚᱱᱟ ᱥᱤᱨᱯᱟᱹ ᱥᱟᱞᱟᱜ ᱱᱚᱣᱟ ᱠᱟᱹᱣᱰᱤ, ᱱᱚᱰᱮᱱᱟᱜ ᱠᱟᱹᱣᱰᱤ ᱥᱤᱨᱯᱟᱹ ᱫᱚ ᱵᱟᱨᱟᱵᱟᱨᱤ ᱠᱟᱱᱟ᱾ ᱟᱨ ᱱᱚᱣᱟ ᱪᱩᱞᱦᱟᱹᱣ ᱞᱟᱹᱜᱤᱫ ᱚᱱᱠᱟᱱᱟᱜ ᱢᱤᱫ ᱠᱟᱹᱢᱤ ᱱᱮᱥ ᱠᱷᱚᱱ ᱜᱩᱨᱩ ᱨᱚᱜᱷᱩᱱᱟᱛᱷ ᱢᱩᱨᱢᱩ ᱦᱮᱨᱤᱴᱮᱡᱽ ᱴᱨᱟᱥᱴ ᱱᱚᱝᱠᱟᱱᱟᱜ ᱠᱟᱹᱢᱤ ᱦᱚᱨᱟᱭ ᱥᱟᱵ ᱠᱟᱜᱼᱟ᱾ ᱱᱚᱣᱟ ᱥᱤᱨᱯᱟᱹ ᱮᱢ ᱞᱮᱛᱟᱲ ᱜᱮ ᱪᱟᱞᱟᱜᱼᱟ᱾ ᱥᱮᱨᱢᱟ ᱠᱮ ᱥᱮᱨᱢᱟ ᱡᱮ ᱚᱞᱪᱤᱠᱤ ᱨᱮᱭᱟᱜ ᱩᱛᱱᱟᱹᱣ ᱠᱷᱟᱹᱛᱤᱨ ᱟᱡᱟᱜ ᱮᱱᱮᱢ ᱛᱟᱦᱮᱱᱟ, ᱚᱱᱠᱟᱱ ᱦᱚᱲ ᱱᱚᱝᱠᱟᱱᱟᱜ ᱫᱚᱵᱚᱱ ᱮᱢᱟ ᱠᱚᱣᱟ᱾ ᱥᱟᱡᱽ ᱥᱟᱯᱲᱟᱣ ᱦᱟᱸᱜ ᱱᱚᱝᱠᱟ ᱪᱟᱞᱟᱜ ᱠᱟᱱ ᱜᱮᱭᱟ, ᱟᱯᱮ ᱯᱮ ᱵᱟᱲᱟᱭ ᱫᱟᱲᱮᱭᱟᱜ ᱛᱟᱵᱚᱣᱟ᱾ ᱚᱱᱟ ᱞᱮᱠᱟᱛᱮ ᱥᱟᱱᱟᱢ ᱠᱚᱧ ᱞᱟᱹᱭ ᱯᱮᱭᱟ, ᱫᱤᱥᱚᱢ ᱡᱟᱠ ᱨᱤᱱ, ᱫᱤᱥᱚᱢ ᱵᱟᱨᱦᱮ ᱨᱤᱱ ᱦᱚᱲ ᱦᱚᱸ ᱟᱹᱰᱤ ᱜᱟᱹᱠᱷᱩᱲᱟᱱ ᱜᱚᱢᱠᱮ ᱠᱚ ᱱᱮᱣᱛᱟ ᱟᱠᱟᱱᱟ᱾ 2-3 ᱢᱟᱦᱟ ᱨᱮᱭᱟᱜ ᱟᱠᱷᱲᱟ ᱨᱮ ᱢᱤᱫ ᱢᱟᱦᱟ ᱩᱰᱷᱟᱹᱣ ᱨᱮᱜᱮ ᱪᱟᱞᱟᱜ, ᱫᱚᱥᱟᱨ ᱢᱟᱦᱟ ᱢᱮᱱᱫᱚ 14 ᱛᱟᱹᱨᱤᱠᱷ ᱫᱚ ᱦᱟᱸᱜ ᱚᱸᱰᱮ ᱫᱚ ᱯᱟᱹᱨᱥᱤ ᱪᱮᱛᱟᱱ ᱨᱮ, ᱪᱤᱠᱤ ᱪᱮᱛᱟᱱ ᱨᱮ ᱚᱲᱮ ᱚᱲᱟᱜ ᱜᱟᱞᱚᱪ ᱟᱠᱷᱲᱟ ᱢᱮᱱᱟᱜ ᱟᱠᱟᱫᱟ᱾ ᱚᱱᱟ ᱥᱟᱶᱛᱮ ᱱᱚᱣᱟ ᱨᱮ ᱡᱟᱦᱟᱸ ᱠᱚ ᱛᱟᱦᱮᱱ ᱠᱟᱱᱟ, ᱜᱟᱹᱠᱷᱩᱲ, ᱛᱟᱨ ᱢᱟᱱᱮ ᱨᱤᱥᱟᱨᱪ ᱥᱠᱚᱞᱟᱨ ᱠᱚ ᱟᱨ ᱜᱚᱢᱠᱮ ᱠᱚ ᱫᱤᱥᱚᱢ, ᱵᱷᱟᱨᱚᱛ ᱫᱤᱥᱚᱢ ᱵᱟᱦᱨᱮ ᱠᱚᱨᱮ ᱠᱷᱚᱱ ᱠᱚ ᱛᱟᱦᱮᱱ ᱠᱟᱱᱟ᱾ ᱠᱟᱱ ᱜᱮᱭᱟ᱾ ᱛᱚᱵᱮ ᱱᱚᱣᱟ ᱤᱫᱤ ᱠᱟᱛᱮ ᱱᱚᱣᱟᱧ ᱢᱮᱱ, ᱩᱲᱤᱭᱟ ᱥᱤᱨᱡᱚᱱ ᱜᱩᱨᱩ ᱜᱚᱢᱠᱮ ᱩᱲᱤᱭᱟ ᱨᱤᱱᱤᱡ ᱠᱟᱱ, ᱱᱚᱣᱟ ᱨᱮᱭᱟᱜ ᱰᱟᱦᱟᱨᱰᱤ ᱨᱮ ᱱᱩᱭᱟᱜ ᱡᱟᱱᱟᱢ, ᱵᱷᱚᱸᱡᱽ ᱦᱚᱲ ᱠᱟᱱᱟᱭ᱾ ᱱᱚᱣᱟ ᱠᱟᱛᱷᱟ ᱠᱟᱱ ᱜᱮᱭᱟ᱾ ᱚᱱᱟ ᱞᱮᱠᱟ ᱦᱩᱭ ᱠᱟᱛᱷᱟ ᱡᱮ ᱢᱟᱨᱟᱝ ᱠᱟᱛᱷᱟ ᱠᱟᱱᱟ, ᱱᱚᱣᱟ ᱫᱚ ᱮᱠᱟᱞ ᱥᱟᱹᱨᱤ ᱠᱟᱛᱷᱟ ᱠᱟᱱ ᱜᱮᱭᱟ᱾ ᱟᱨ ᱱᱚᱣᱟ ᱠᱷᱚᱱ ᱢᱤᱫᱴᱟᱝ ᱩᱲᱤᱥᱥᱟ ᱡᱟᱦᱟᱸ ᱯᱚᱱᱚᱛ ᱢᱮᱱᱟᱜᱼᱟ, ᱡᱮ ᱯᱚᱥᱪᱤᱢ ᱵᱟᱝᱞᱟ ᱢᱮᱱ ᱦᱩᱭᱩᱜᱼᱟ, ᱚᱱᱟ ᱮᱠᱟᱞ ᱠᱨᱤᱥᱱᱟ, ᱱᱚᱣᱟ ᱠᱩᱞᱤ ᱥᱟᱱᱟᱧᱟ, ᱯᱚᱱᱰᱤᱛ ᱨᱚᱜᱷᱩᱱᱟᱛᱷ ᱢᱩᱨᱢᱩ ᱦᱮᱨᱤᱴᱮᱡᱽ ᱴᱨᱟᱥᱴ ᱯᱟᱦᱴᱟ ᱠᱷᱚᱱᱟᱜ ᱡᱟᱦᱟᱸ ᱯᱨᱳᱜᱨᱟᱢ ᱥᱤᱰᱩᱞ ᱢᱮᱱᱟᱜ ᱛᱟᱠᱚᱣᱟ, ᱪᱮᱫ ᱞᱮᱠᱟ ᱥᱤᱥᱴᱮᱢ ᱛᱮ ᱱᱚᱣᱟ ᱯᱨᱳᱜᱨᱟᱢ ᱦᱩᱭᱩᱜᱼᱟ ᱟᱨ ᱛᱤᱱ ᱠᱷᱚᱱᱟᱜ ᱮᱛᱚᱦᱚᱵᱚᱜᱼᱟ, ᱛᱤᱱ ᱠᱷᱚᱱᱟᱜ ᱵᱟᱝ ᱮᱛᱚᱦᱚᱵᱚᱜᱼᱟ, ᱠᱟᱹᱴᱤᱡ ᱫᱤᱥᱚᱢ ᱦᱚᱲ ᱠᱚ ᱠᱟᱹᱴᱤᱡ ᱮᱢ ᱞᱟᱹᱭ ᱟᱠᱚᱣᱟ᱾ ᱟᱨ ᱡᱟᱦᱟᱸ ᱞᱮᱠᱟ ᱱᱚᱣᱟ ᱨᱮᱱᱟᱝ ᱥᱟᱯᱲᱟᱣ ᱡᱟᱦᱟᱸ ᱞᱮᱠᱟ ᱢᱮᱱᱟᱜ ᱟᱠᱟᱫᱟ, 12, 13, 14, ᱢᱟᱱᱮ ᱯᱮ ᱢᱟᱦᱟ ᱱᱚᱰᱮ ᱥᱟᱯᱲᱟᱣ ᱢᱮᱱᱟᱜ ᱟᱠᱟᱫᱟ᱾ ᱟᱨ ᱯᱩᱭᱞᱩ ᱢᱟᱦᱟ ᱡᱟᱦᱟᱸ ᱢᱮᱱᱟᱜ ᱟᱠᱟᱫᱟ, ᱜᱩᱨᱩ ᱜᱚᱢᱠᱮ ᱭᱟᱜ ᱢᱩᱴᱷᱟᱹᱱ ᱨᱮ ᱛᱮᱦᱮᱧ ᱯᱩᱭᱞᱩ ᱵᱟᱦᱟ ᱢᱟᱞᱟ ᱟᱨᱟᱣ ᱨᱮᱱᱟᱜ ᱢᱮᱱᱟᱜᱼᱟ, ᱩᱱᱤ ᱪᱮᱛᱟᱱ ᱨᱮ ᱡᱟᱦᱟᱸ ᱛᱤᱱᱟᱹᱜ ᱜᱮ ᱠᱟᱹᱢᱤ ᱦᱚᱨᱟ ᱢᱮᱱᱟᱜ ᱟᱠᱟᱫᱟ, ᱢᱮᱱᱫᱚ ᱯᱩᱭᱞᱩ ᱥᱮᱥᱚᱱ ᱡᱟᱦᱟᱸ ᱢᱮᱱᱟᱜ ᱟᱠᱟᱫᱟ, 11:30 ᱠᱷᱚᱱ ᱢᱮᱱᱟᱜ ᱟᱠᱟᱫᱟ, ᱢᱮᱱᱫᱚ 1 ᱵᱟᱡᱮ ᱜᱟᱱ ᱫᱷᱟᱹᱨᱤᱡ ᱢᱮᱱᱟᱜ ᱟᱠᱟᱫᱟ᱾ ᱢᱮᱱᱫᱚ ᱱᱚᱰᱮ 11:30 ᱠᱷᱚᱱ 1 ᱵᱟᱡᱮ ᱫᱷᱟᱹᱨᱤᱡ ᱢᱮᱱᱟᱜ ᱟᱠᱟᱫᱟ, ᱤᱱᱟᱜᱩᱨᱮᱥᱚᱱ ᱥᱮᱥᱚᱱ ᱢᱮᱱᱟᱜ ᱟᱠᱟᱫᱟ᱾ ᱱᱚᱰᱮ ᱡᱟᱦᱟᱸᱭ ᱢᱟᱨᱟᱝ ᱯᱮᱲᱟᱭ ᱛᱟᱦᱮᱱ ᱠᱟᱱᱟ, ᱪᱤᱯ ᱜᱮᱥᱴ ᱡᱟᱦᱟᱸᱭ ᱠᱤᱱ ᱛᱟᱦᱮᱱ ᱠᱟᱱᱟ, ᱢᱮᱱᱫᱚ ᱳᱰᱤᱥᱟ ᱨᱤᱱ ᱥᱤᱨᱟᱹ ᱢᱚᱱᱛᱨᱤ ᱢᱳᱦᱚᱱ ᱪᱚᱨᱚᱱ ᱢᱟᱹᱡᱷᱤ ᱜᱚᱢᱠᱮ ᱛᱟᱹᱠᱤᱱ, ᱟᱨ ᱱᱩᱠᱤᱱᱟᱜ ᱛᱤ ᱛᱮ ᱩᱰᱟᱹᱣ ᱥᱟᱹᱜᱩᱱ ᱦᱩᱭᱩᱜᱚᱜᱼᱟ᱾ ᱤᱱᱟᱹ ᱛᱟᱭᱚᱢ ᱱᱚᱰᱮ ᱟᱭᱢᱟ ᱠᱟᱹᱢᱤ ᱦᱚᱨᱟ ᱠᱚ ᱢᱮᱱᱟᱜ ᱟᱠᱟᱫᱟ᱾ ᱟᱨ ᱱᱚᱣᱟ ᱥᱮᱥᱚᱱ ᱚᱱᱠᱟ ᱜᱮ ᱴᱤ ᱵᱨᱮᱠ, ᱞᱚᱧᱪ ᱱᱚᱝᱠᱟᱱᱟᱜ ᱥᱩᱵᱤᱫᱷᱟ ᱢᱮᱱᱟᱜ ᱟᱠᱟᱫᱟ, ᱱᱚᱣᱟ ᱠᱚ ᱵᱮᱵᱚᱥᱛᱷᱟ ᱢᱮᱱᱟᱜ ᱟᱠᱟᱫᱟ ᱥᱚᱨᱠᱟᱨ ᱯᱟᱦᱴᱟ ᱥᱮᱱ ᱠᱷᱚᱱ᱾ ᱛᱚᱵᱮ ᱚᱱᱟ ᱦᱩᱭ ᱛᱟᱭᱚᱢ ᱚᱱᱠᱟᱜᱮ ᱥᱮᱠᱮᱱᱰ ᱦᱟᱯ ᱨᱮᱦᱚᱸ ᱡᱟᱦᱟᱸ ᱥᱮᱥᱚᱱ ᱢᱮᱱᱟᱜ ᱟᱠᱟᱫᱟ, presentation of the award and felicitation, ᱢᱟᱱᱮ ᱡᱟᱦᱟᱸ ᱛᱤᱱᱟᱹᱜ ᱜᱮ ᱦᱚᱲ ᱚᱸᱰᱮ ᱨᱮᱱᱟᱜ ᱠᱟᱹᱢᱤ ᱨᱮ, ᱢᱮᱱᱫᱚ ᱚᱞ ᱪᱤᱠᱤ ᱪᱷᱟᱨᱟᱣ ᱯᱟᱥᱱᱟᱣ ᱨᱮ, ᱵᱟᱝᱠᱷᱟᱱ ᱟᱭᱢᱟ ᱦᱚᱲ ᱡᱟᱦᱟᱸᱭ ᱠᱚ ᱥᱚᱱᱢᱟᱱᱤᱛ ᱞᱟᱹᱜᱤᱫ ᱡᱟᱦᱟᱸ ᱢᱮᱱᱟᱜ ᱟᱠᱟᱫᱟ ᱥᱟᱡᱟᱣ ᱥᱟᱯᱲᱟᱣ, ᱪᱮ ᱱᱚᱰᱮ ᱥᱟᱱᱟᱢ ᱦᱚᱲ ᱠᱚ ᱢᱟᱹᱱ ᱟᱨ ᱥᱤᱨᱯᱟᱹ ᱠᱚ ᱮᱢᱟ ᱟᱠᱟᱫ ᱠᱚᱣᱟ, ᱢᱟᱹᱱ ᱠᱚ ᱪᱟᱞ ᱟᱠᱚᱣᱟ, ᱪᱮ ᱡᱟᱦᱟᱸ ᱛᱤᱱᱟᱹᱜ ᱜᱮ ᱢᱮᱱᱟᱜ ᱠᱚᱣᱟ ᱛᱮᱦᱮᱧ ᱱᱚᱣᱟ ᱡᱟᱹᱛᱤ ᱥᱟᱶᱛᱟ ᱪᱮᱛᱟᱱ ᱨᱮ ᱠᱟᱹᱢᱤ ᱦᱚᱲ ᱠᱚ ᱱᱚᱰᱮ ᱠᱚ ᱥᱟᱨᱦᱟᱣ ᱠᱚᱣᱟ᱾ ᱟᱨ ᱚᱱᱠᱟᱜᱮ ᱡᱟᱦᱟᱸ ᱦᱟᱸᱜ ᱵᱟᱨᱭᱟ ᱥᱮᱥᱚᱱ ᱛᱟᱦᱮᱱ ᱠᱟᱱᱟ, ᱯᱩᱭᱞᱩ ᱥᱮᱥᱚᱱ ᱨᱮ ᱡᱟᱦᱟᱸ ᱛᱟᱦᱮᱱ ᱠᱟᱱᱟ ᱯᱷᱟᱥᱴ ᱥᱮᱥᱚᱱ ᱨᱮ ᱤᱱᱟᱜᱩᱨᱮᱥᱚᱱ, ᱥᱮᱠᱮᱱᱰ ᱨᱮ ᱛᱟᱦᱮᱱ ᱠᱟᱱ ᱛᱟᱦᱮᱸᱫ ᱡᱟᱦᱟᱸ ᱟᱣᱟᱨᱰ ᱯᱨᱮᱡᱮᱱᱴᱮᱥᱚᱱ ᱨᱮᱱᱟᱜ, ᱟᱨ ᱱᱚᱣᱟ ᱠᱚ ᱠᱚᱨᱟᱣᱟ᱾ ᱚᱱᱠᱟᱜᱮ ᱫᱚᱥᱟᱨ ᱢᱟᱦᱟ ᱦᱤᱞᱳᱜ ᱦᱚᱸ, ᱢᱮᱱᱫᱚ ᱡᱟᱦᱟᱸ ᱞᱮᱠᱟ ᱱᱚᱣᱟ 12 ᱛᱟᱹᱨᱤᱠᱷ ᱠᱷᱚᱱ 13 ᱛᱟᱹᱨᱤᱠᱷ ᱡᱟᱦᱟᱸ ᱦᱤᱡᱩᱜᱚᱜ ᱠᱟᱱᱟ, ᱚᱱᱟ 13 ᱛᱟᱹᱨᱤᱠᱷ ᱦᱚᱸ ᱢᱮᱱᱫᱚ ᱵᱟᱝᱟ, ᱵᱟᱝ, ᱛᱟᱦᱮᱱ ᱠᱟᱱᱟ᱾ ᱱᱚᱣᱟ ᱠᱩᱞᱤ ᱥᱟᱱᱟᱧᱟ, ᱡᱟᱦᱟᱸ ᱥᱤᱨᱟᱹ ᱢᱚᱱᱛᱨᱤ ᱥᱟᱞᱟᱜ ᱛᱮ ᱟᱨ ᱚᱠᱚᱭ ᱠᱚᱠᱚ ᱫᱩᱲᱩᱵᱟ? ᱟᱨ ᱱᱚᱰᱮ ᱡᱟᱦᱟᱸ ᱞᱮᱠᱟ ᱵᱚᱱ ᱢᱮᱱ ᱜᱚᱫᱟ, ᱢᱳᱦᱚᱱ ᱪᱚᱨᱚᱱ ᱢᱟᱹᱡᱷᱤ ᱜᱚᱢᱠᱮ ᱛᱟᱹᱠᱤᱱ ᱪᱤᱯ ᱜᱮᱥᱴ ᱢᱮᱱᱟᱜ ᱟᱠᱟᱫ ᱠᱤᱱᱟ, ᱱᱩᱠᱤᱱ ᱢᱟᱨᱟᱝ ᱯᱮᱲᱟ ᱢᱮᱱᱟᱜ ᱠᱤᱱᱟ, ᱚᱱᱟ ᱥᱟᱶ ᱥᱟᱶᱛᱮ ᱱᱚᱰᱮ ᱠᱤᱱ ᱦᱤᱡᱩᱜᱚᱜ ᱠᱟᱱᱟ, ᱟᱨ ᱢᱮᱱᱫᱚ ᱟᱵᱚᱭᱤᱡ ᱡᱟᱦᱟᱸᱭ ᱨᱟᱡᱽᱡᱚᱯᱟᱞ ᱡᱟᱦᱟᱸᱭ ᱢᱮᱱᱟᱜ ᱠᱤᱱᱟ ᱱᱤᱛᱚᱜ, ᱟᱨ ᱱᱩᱠᱤᱱ ᱠᱤᱱ ᱥᱮᱴᱮᱨᱚᱜ ᱠᱟᱱᱟ᱾ ᱟᱨ ᱤᱱᱟᱹ ᱥᱟᱶ ᱥᱟᱶᱛᱮ ᱱᱚᱰᱮ ᱟᱭᱢᱟ ᱡᱟᱦᱟᱸ ᱛᱤᱱᱟᱹᱜ ᱜᱮ ᱢᱚᱱᱛᱨᱤ ᱠᱚ ᱢᱮᱱᱟᱜ ᱟᱠᱟᱫ ᱠᱚᱣᱟ, ᱢᱮᱱᱫᱚ ᱠᱨᱤᱥᱱᱚ ᱪᱚᱱᱫᱨᱚ ᱢᱚᱦᱟᱯᱟᱛᱨᱚ ᱜᱚᱢᱠᱮ ᱛᱟᱹᱠᱤᱱ ᱡᱟᱦᱟᱸ ᱞᱮᱠᱟ ᱢᱮᱱᱟᱜ ᱠᱤᱱᱟ, ᱱᱩᱠᱤᱱ ᱱᱚᱜᱚᱨ ᱩᱱᱱᱚᱭᱚᱱ ᱵᱤᱵᱷᱟᱜᱽ ᱨᱮᱱ ᱢᱚᱱᱛᱨᱤ, ᱚᱱᱠᱟᱜᱮ ᱜᱚᱬᱮᱥ ᱨᱟᱢ ᱥᱤᱝ ᱠᱷᱩᱸᱴᱤᱭᱟ ᱢᱮᱱᱟᱜ ᱠᱤᱱᱟ, ᱡᱟᱦᱟᱸ ᱞᱮᱠᱟ ᱱᱚᱣᱟ ᱯᱷᱚᱨᱮᱥᱴ ᱨᱮ, ᱮᱱᱵᱷᱟᱨᱢᱮᱱᱴᱟᱞ ᱠᱞᱟᱭᱢᱮᱴ ᱢᱚᱱᱛᱨᱤ, ᱟᱨ ᱚᱱᱠᱟ ᱜᱮᱠᱤᱱ ᱥᱮᱴᱮᱨᱚᱜ ᱠᱟᱱᱟ ᱱᱟᱦᱟᱜ ᱯᱚᱫᱽᱢᱚᱥᱨᱤ ᱠᱷᱮᱨᱣᱟᱲ ᱥᱚᱨᱮᱱ, ᱢᱟᱱᱮ ᱱᱩᱠᱤᱱ ᱫᱚ ᱳᱭᱮᱥᱴ ᱵᱮᱝᱜᱚᱞ ᱠᱷᱚᱱ ᱠᱤᱱ ᱥᱮᱴᱮᱨᱚᱜ ᱠᱟᱱᱟ᱾ ᱟᱨ ᱚᱱᱠᱟᱜᱮ ᱢᱚᱢᱚᱛᱟ ᱢᱚᱦᱟᱱᱛᱚ ᱢᱮᱱᱟᱜ ᱠᱤᱱᱟ, ᱡᱟᱦᱟᱸᱭ ᱢᱮᱱᱟᱜ ᱠᱤᱱᱟ, ᱟᱨ ᱱᱤᱛᱚᱜ ᱜᱮ ᱱᱩᱠᱤᱱ ᱦᱚᱸ ᱱᱚᱰᱮ ᱠᱤᱱ ᱥᱮᱴᱮᱨᱚᱜᱼᱟ᱾ ᱚᱱᱟ ᱥᱟᱶ ᱥᱟᱶᱛᱮ ᱱᱚᱨᱮᱥ ᱠᱩᱢᱟᱨ ᱚᱜᱨᱚᱣᱟᱞ, ᱡᱟᱦᱟᱸᱭ ᱠᱤ ᱪᱮᱭᱟᱨᱢᱮᱱ ᱠᱤᱱ ᱛᱟᱦᱮᱱ ᱠᱟᱱᱟ, ᱱᱩᱠᱤᱱ ᱥᱳᱥᱟᱞ ᱮᱡᱩᱠᱮᱥᱚᱱ ᱯᱷᱟᱣᱩᱱᱰᱮᱥᱚᱱ ᱨᱮᱱ ᱠᱟᱱᱟ ᱠᱤᱱ, ᱟᱨ ᱱᱩᱠᱤᱱ ᱫᱚ ᱯᱩᱨᱩᱞᱤᱭᱟᱹ, ᱱᱩᱠᱤᱱ ᱳᱭᱮᱥᱴ ᱵᱟᱝᱜᱟᱞ ᱠᱤᱱ ᱯᱟᱲᱟᱜ ᱠᱟᱱᱟ᱾ ᱟᱨ ᱚᱱᱠᱟᱜᱮ ᱡᱚᱭᱱᱟᱛᱷ ᱢᱟᱹᱡᱷᱤ ᱛᱟᱹᱠᱤᱱ ᱢᱮᱱᱟᱜ ᱟᱠᱟᱫ ᱠᱚᱣᱟ, ᱱᱩᱠᱩ ᱠᱚ ᱢᱮᱱᱟᱜ ᱠᱚᱣᱟ ᱱᱮᱣᱛᱟ ᱯᱮᱲᱟ ᱞᱮᱠᱟᱛᱮ᱾ ᱟᱨ ᱱᱚᱰᱮ ᱵᱚᱱ ᱢᱮᱱ ᱜᱚᱫᱟ ᱯᱩᱭᱞᱩ ᱫᱤᱱ ᱱᱩᱠᱩ ᱠᱚᱠᱚ ᱛᱟᱦᱮᱱ ᱠᱟᱱᱟ᱾ ᱟᱨ ᱚᱱᱠᱟᱜᱮ ᱱᱚᱣᱟ ᱥᱮᱥᱚᱱ ᱡᱟᱦᱟᱸ ᱞᱮᱠᱟ ᱤᱱᱚᱜᱨᱮᱥᱚᱱ ᱥᱮᱥᱚᱱ ᱪᱟᱵᱟᱜᱼᱟ, ᱱᱚᱣᱟ ᱥᱮᱥᱚᱱ ᱪᱟᱵᱟ ᱥᱟᱶ ᱥᱟᱶ ᱛᱮᱜᱮ ᱡᱟᱦᱟᱸ ᱞᱮᱠᱟ ᱫᱚᱥᱟᱨ ᱥᱮᱥᱚᱱ ᱫᱚ ᱢᱮᱱᱟᱜ ᱟᱠᱟᱫᱟ, ᱢᱮᱱᱠᱷᱟᱱ 1 ᱵᱟᱡᱮ ᱠᱷᱚᱱ 2 ᱵᱟᱡᱮ ᱡᱟᱦᱟᱸ ᱢᱮᱱᱟᱜᱼᱟ, ᱞᱚᱧᱪ ᱴᱟᱭᱤᱢ ᱪᱟᱵᱟᱭᱮᱱ ᱠᱷᱟᱱ ᱜᱮ 2 ᱵᱟᱡᱮ ᱠᱷᱚᱱ 5 ᱵᱟᱡᱮ ᱫᱷᱟᱹᱨᱤᱡ ᱟᱨᱦᱚᱸ ᱢᱤᱫᱴᱟᱝ ᱥᱮᱠᱮᱱᱰ ᱥᱮᱥᱚᱱ ᱟᱨᱟᱢᱵᱷᱚᱜᱼᱟ, ᱡᱟᱦᱟᱸ ᱨᱮ ᱥᱟᱱᱟᱢ ᱡᱟᱦᱟᱸ ᱛᱤᱱᱟᱹᱜ ᱜᱮ ᱢᱟᱹᱱᱟᱱ ᱦᱚᱲ ᱠᱚᱠᱚ ᱦᱮᱡ ᱠᱚᱜᱼᱟ, ᱱᱩᱠᱩ ᱠᱚ ᱥᱤᱨᱯᱟᱹ ᱥᱮ ᱡᱟᱦᱟᱸ ᱛᱮᱦᱮᱧ ᱱᱚᱰᱮ ᱠᱚ ᱢᱟᱹᱱ ᱥᱟᱨᱦᱟᱣ ᱠᱚᱣᱟ, ᱱᱚᱝᱠᱟᱱᱟᱜ ᱠᱟᱹᱢᱤ ᱦᱚᱨᱟ ᱱᱚᱣᱟ ᱛᱚᱸᱜᱮ ᱛᱟᱦᱮᱱᱟ᱾ ᱨᱚᱵᱚᱲ ᱱᱚᱝᱠᱟ ᱜᱮ ᱩᱱᱠᱩ 5 ᱵᱟᱡᱮ ᱜᱟᱱ ᱫᱷᱟᱹᱨᱤᱡ ᱛᱟᱦᱮᱱ ᱠᱟᱱᱟ᱾ ᱤᱱᱟᱹ ᱛᱟᱭᱚᱢ ᱱᱟᱭᱤᱴ ᱨᱮᱱᱟᱜ ᱡᱟᱦᱟᱸ ᱛᱤᱱᱟᱹᱜ ᱜᱮ ᱛᱮᱦᱮᱧ ᱚᱸᱰᱮᱱᱟᱜ ᱨᱟᱭᱴᱟᱨᱥ ᱠᱚ ᱡᱟᱦᱟᱸ ᱠᱚᱠᱚ ᱚᱞ ᱟᱠᱟᱫᱼᱟ, ᱛᱮᱦᱮᱧ ᱵᱤᱫᱩ ᱪᱟᱸᱫᱟᱱ ᱠᱟᱛᱷᱟ ᱦᱩᱭᱩᱜ, ᱫᱷᱚᱨᱚᱢ ᱵᱤᱨ ᱠᱟᱛᱷᱟ ᱦᱩᱭᱩᱜ, ᱠᱷᱮᱨᱣᱟᱲ ᱵᱚᱝᱥᱚ ᱫᱷᱚᱨᱚᱢ ᱯᱩᱛᱷᱤ ᱨᱮᱱᱟᱜ ᱠᱚ ᱪᱟᱨᱪᱟ, ᱟᱨ ᱱᱚᱝᱠᱟᱱᱟᱜ ᱡᱟᱦᱟᱸ ᱞᱮᱠᱟ ᱜᱩᱨᱩ ᱜᱚᱢᱠᱮ ᱡᱟᱦᱟᱸ ᱯᱚᱛᱚᱵ ᱠᱚ ᱚᱞ ᱟᱠᱟᱫ, ᱡᱟᱦᱟᱸ ᱞᱮᱠᱟ ᱵᱤᱫᱩ ᱪᱟᱸᱫᱟᱱ ᱠᱚ ᱚᱞ ᱟᱠᱟᱫ, ᱠᱷᱮᱨᱣᱟᱲ ᱵᱤᱨ ᱜᱟᱭᱟᱱ ᱡᱟᱦᱟᱸ ᱠᱚ ᱢᱮᱱᱟᱜ ᱟᱠᱟᱫᱟ, ᱱᱚᱣᱟ ᱠᱚ ᱱᱚᱰᱮ ᱠᱚ ᱩᱫᱩᱜ ᱥᱚᱫᱚᱨᱟ᱾ ᱱᱚᱣᱟ ᱛᱟᱞᱟᱛᱮ ᱜᱩᱨᱩ ᱜᱚᱢᱠᱮ ᱚᱠᱟ ᱞᱮᱠᱟ ᱦᱚᱲ ᱠᱚ ᱥᱮᱪᱮᱫ ᱠᱚ ᱛᱟᱦᱮᱸᱫ ᱟᱨ ᱱᱚᱣᱟ ᱨᱮᱱᱟᱜ ᱪᱮᱫ ᱞᱮᱠᱟᱱᱟᱜ ᱦᱩᱱᱟᱹᱨ ᱠᱚ ᱢᱮᱱᱟᱜ ᱟᱠᱟᱫᱟ, ᱪᱮᱫ ᱚᱱᱠᱟᱱᱟᱜ ᱜᱟᱵᱮ ᱢᱮᱱᱟᱜ ᱟᱠᱟᱫᱟ, ᱥᱟᱱᱟᱢ ᱦᱚᱲ ᱠᱚᱴᱷᱮᱱ ᱱᱚᱣᱟ ᱠᱚ ᱥᱚᱫᱚᱨᱟ᱾ ᱟᱨ ᱚᱱᱠᱟᱜᱮ ᱫᱚᱥᱟᱨ ᱢᱟᱦᱟ ᱨᱮ ᱡᱟᱦᱟᱸ ᱞᱮᱠᱟ 13 ᱛᱟᱹᱨᱤᱠᱷ, 13 ᱢᱮ 2025 ᱨᱮ ᱡᱟᱦᱟᱸ ᱞᱮᱠᱟ ᱛᱟᱦᱮᱱ ᱠᱟᱱᱟ, ᱤᱱᱟᱹ ᱦᱤᱞᱳᱜ ᱦᱚᱸ ᱯᱷᱟᱥᱴ ᱥᱮᱥᱚᱱ ᱫᱚ ᱛᱟᱦᱮᱱ ᱠᱟᱱᱟ᱾ ᱟᱨ ᱱᱚᱰᱮ ᱦᱚᱸ ᱚᱞ ᱪᱤᱠᱤ ᱤᱫᱤ ᱠᱟᱛᱮ ᱜᱩᱨᱩ ᱜᱚᱢᱠᱮ ᱚᱠᱟ ᱞᱮᱠᱟ ᱥᱴᱨᱟᱜᱚᱞ ᱟᱠᱟᱫ ᱟᱨ ᱱᱩᱠᱤᱱᱟᱜ ᱱᱟᱜᱟᱢ ᱪᱮᱫ ᱞᱮᱠᱟ ᱢᱮᱱᱟᱜ ᱟᱠᱟᱫᱟ, ᱜᱩᱨᱩ ᱜᱚᱢᱠᱮ ᱱᱚᱣᱟ ᱠᱤ ᱥᱚᱦᱚᱡ ᱛᱮ ᱩᱰᱩᱠ ᱟᱠᱟᱫ, ᱪᱮᱫ ᱞᱮᱠᱟᱭ ᱩᱰᱩᱠ ᱠᱮᱫᱟ, ᱪᱮᱫ ᱞᱮᱠᱟᱭ, ᱱᱚᱣᱟ ᱠᱚ ᱪᱮᱛᱟᱱ ᱛᱮ ᱜᱟᱞᱚᱪ ᱠᱚ ᱫᱚᱦᱚᱭᱟ᱾ ᱟᱨ ᱱᱚᱰᱮ ᱱᱚᱣᱟ ᱡᱟᱦᱟᱸ ᱠᱤᱱ ᱛᱟᱦᱮᱱ ᱠᱟᱱᱟ ᱢᱟᱨᱟᱝ ᱯᱮᱲᱟ ᱞᱮᱠᱟ, ᱱᱚᱰᱮ ᱡᱟᱦᱟᱸ ᱪᱤᱯ ᱜᱮᱥᱴ ᱠᱤᱱ ᱛᱟᱦᱮᱱ ᱠᱟᱱᱟ, ᱩᱱᱤ ᱫᱚ ᱱᱚᱵᱤᱱ ᱯᱚᱴᱱᱟᱭᱚᱠ ᱛᱟᱹᱠᱤᱱ, ᱡᱟᱦᱟᱸ ᱞᱮᱠᱟ ᱮᱠᱥ ᱥᱤᱨᱟᱹ ᱢᱚᱱᱛᱨᱤ ᱡᱟᱦᱟᱸᱭ ᱠᱤᱱ ᱛᱟᱦᱮᱸ ᱠᱟᱱᱟ, ᱟᱨ ᱱᱤᱛᱚᱜ ᱜᱮ ᱵᱤᱨᱳᱫᱷᱤ ᱫᱚᱞ ᱨᱤᱱᱤᱡ ᱢᱤᱫᱴᱟᱝ ᱢᱩᱠᱷᱭᱚ ᱱᱮᱛᱟ ᱦᱤᱥᱟᱹᱵ ᱛᱮ ᱱᱚᱰᱮ ᱜᱮᱥᱴ ᱢᱮᱱᱟᱜ ᱟᱠᱟᱫ ᱠᱤᱱᱟ ᱱᱚᱵᱤᱱ ᱯᱚᱴᱱᱟᱭᱚᱠ ᱜᱚᱢᱠᱮ ᱛᱟᱹᱠᱤᱱ᱾ ᱱᱩᱠᱤᱱ ᱫᱚᱥᱟᱨ ᱢᱟᱦᱟ ᱫᱤᱱ ᱠᱤᱱ ᱥᱮᱴᱮᱨᱚᱜ ᱠᱟᱱᱟ, ᱢᱮᱱᱫᱚ 13 ᱛᱟᱹᱨᱤᱠᱷ ᱦᱤᱞᱳᱜ᱾ ᱟᱨ ᱩᱱᱠᱤᱱ ᱥᱟᱞᱟᱜ ᱛᱮᱠᱚ ᱥᱮᱴᱮᱨᱚᱜᱼᱟ ᱡᱟᱦᱟᱸ ᱞᱮᱠᱟ ᱥᱩᱫᱟᱢ ᱢᱟᱱᱰᱤ ᱢᱮᱱᱟᱜ ᱠᱤᱱᱟ, ᱡᱟᱦᱟᱸᱭ ᱮᱠᱥ ᱪᱮᱭᱟᱨᱢᱮᱱ, ᱡᱟᱦᱟᱸᱭ ᱱᱩᱠᱤᱱ ᱫᱚ ᱢᱟᱲᱟᱝ ᱛᱮ ᱥᱮᱪᱮᱫ ᱵᱤᱵᱷᱟᱜᱽ ᱨᱮᱠᱤᱱ ᱛᱟᱦᱮᱸ ᱠᱟᱱᱟ᱾ ᱟᱨᱦᱚᱸ ᱚᱱᱠᱟᱜᱮ ᱨᱮᱵᱷᱤᱱᱤᱭᱩ ᱢᱤᱱᱤᱥᱴᱟᱨ ᱦᱚᱸᱠᱤᱱ ᱛᱟᱦᱮᱸ ᱠᱟᱱᱟ᱾ ᱟᱫᱚ ᱚᱱᱟ ᱥᱟᱶ ᱥᱟᱶᱛᱮ ᱟᱨ ᱠᱚ ᱥᱮᱴᱮᱨᱚᱜᱼᱟ ᱨᱚᱵᱤᱱᱫᱨᱚᱱᱟᱛᱷ ᱢᱩᱨᱢᱩ, ᱡᱮᱱᱟᱨᱮᱞ ᱥᱮᱠᱨᱮᱴᱟᱨᱤ, ᱡᱟᱦᱟᱸᱭ ᱟᱭᱥᱣᱟ ᱨᱤᱱᱤᱡ ᱡᱟᱦᱟᱸᱭ ᱡᱮᱱᱟᱨᱮᱞ ᱥᱮᱠᱨᱮᱴᱟᱨᱤ ᱢᱮᱱᱟᱭᱟ, ᱱᱩᱠᱤᱱ ᱦᱚᱸ ᱟᱨ ᱱᱚᱰᱮ ᱠᱤᱱ ᱛᱟᱦᱮᱱ ᱠᱟᱱᱟ ᱚᱱᱟ ᱥᱮᱥᱚᱱ ᱨᱮ᱾ ᱟᱨ ᱱᱩᱠᱩ ᱠᱚ ᱥᱟᱶᱛᱮ ᱱᱚᱣᱟ ᱨᱮᱱᱟᱜ ᱪᱮᱛᱟᱱ ᱨᱮ ᱪᱟᱨᱪᱟ ᱪᱟᱞᱟᱜᱼᱟ ᱡᱮ ᱛᱮᱦᱮᱧ ᱜᱩᱨᱩ ᱜᱚᱢᱠᱮᱭᱟᱜ ᱡᱟᱦᱟᱸ ᱱᱚᱣᱟ ᱠᱟᱹᱢᱤ ᱦᱚᱨᱟ ᱚᱠᱟ ᱞᱮᱠᱟ ᱛᱟᱦᱮᱸ ᱠᱟᱱᱟ, ᱟᱡᱟᱜ ᱡᱤᱵᱚᱱ ᱨᱮ ᱥᱮ ᱟᱡᱟᱜ ᱞᱟᱭᱤᱯᱷ ᱨᱮ ᱪᱮᱫ ᱞᱮᱠᱟ ᱱᱚᱣᱟ ᱚᱞ ᱪᱤᱠᱤ ᱱᱩᱱᱟᱹᱝ ᱛᱮ ᱞᱟᱦᱟ ᱟᱠᱟᱭ, ᱱᱚᱣᱟ ᱨᱮᱱᱟᱜ ᱱᱟᱜᱟᱢ ᱠᱚ ᱤᱫᱤ ᱠᱟᱛᱮ ᱥᱟᱱᱟᱢ ᱦᱚᱲ ᱠᱚ ᱛᱟᱞᱟ ᱨᱮᱠᱚ ᱩᱫᱩᱜ ᱥᱚᱫᱚᱨᱟ᱾ ᱚᱱᱠᱟ ᱜᱮ ᱢᱮᱱᱟᱜ ᱟᱠᱟᱫᱟ ᱟᱨᱦᱚᱸ ᱥᱮᱠᱮᱱᱰ ᱥᱮᱥᱚᱱ ᱠᱷᱚᱱ ᱡᱟᱦᱟᱸ ᱞᱮᱠᱟ ᱱᱚᱰᱮ ᱱᱟᱜ 2 ᱵᱟᱡᱮ ᱠᱷᱚᱱ ᱦᱩᱭᱩᱜ ᱠᱚᱜᱼᱟ, ᱟᱨᱦᱚᱸ 2 ᱵᱟᱡᱮ ᱠᱷᱚᱱ ᱡᱟᱦᱟᱸ ᱞᱮᱠᱟ ᱦᱩᱭᱩᱜ ᱠᱚᱜᱼᱟ, ᱱᱚᱣᱟ ᱨᱮ ᱢᱮᱱᱟᱜ ᱟᱠᱟᱫᱟ ᱚᱞ ᱪᱤᱠᱤ ᱥᱠᱨᱤᱯᱴ, ᱡᱟᱦᱟᱸ ᱟᱵᱚ ᱞᱤᱯᱤ ᱵᱚᱱ ᱢᱮᱱᱮᱜᱼᱟ, ᱱᱚᱣᱟ ᱚᱞ ᱪᱤᱠᱤ ᱞᱤᱯᱤ ᱪᱮᱫ ᱞᱮᱠᱟ ᱡᱚᱛᱚ ᱠᱚ ᱱᱚᱣᱟ ᱡᱟᱦᱟᱸ ᱛᱤᱱᱟᱹᱜ ᱯᱟᱹᱨᱥᱤ ᱵᱷᱟᱥᱟ ᱛᱮᱜᱮ ᱠᱚ ᱨᱚᱲ ᱠᱟᱱ, ᱱᱩᱠᱩ ᱱᱚᱣᱟ ᱥᱠᱨᱤᱯᱴ ᱪᱮᱫ ᱞᱮᱠᱟ ᱠᱚ ᱵᱮᱵᱚᱦᱟᱨᱟ, ᱱᱚᱣᱟ ᱠᱚ ᱪᱮᱛᱟᱱ ᱨᱮᱜᱮ ᱜᱟᱞᱚᱪ ᱢᱮᱱᱟᱜ ᱟᱠᱟᱫᱟ᱾ ᱡᱟᱦᱟᱸ ᱞᱮᱠᱟ ᱱᱚᱰᱮ ᱢᱮᱱᱟᱜᱼᱟ ᱡᱮ ᱡᱟᱦᱟᱸ ᱛᱤᱱᱟᱹᱜ ᱜᱮ ᱟᱹᱫᱤᱵᱟᱹᱥᱤ ᱦᱚᱲ ᱠᱚ ᱢᱮᱱᱟᱜ ᱠᱚᱣᱟ, ᱟᱹᱫᱤᱵᱟᱹᱥᱤ ᱞᱮᱝᱜᱩᱭᱮᱡᱽ ᱢᱮᱱᱟᱜᱼᱟ, ᱱᱚᱣᱟ ᱠᱚᱨᱮ ᱥᱟᱱᱛᱟᱲᱤ ᱞᱤᱯᱤ ᱪᱮᱫ ᱞᱮᱠᱟ, ᱵᱟᱝ ᱚᱞ ᱪᱤᱠᱤ ᱞᱤᱯᱤ ᱪᱮᱫ ᱞᱮᱠᱟ ᱵᱮᱵᱚᱦᱟᱨ ᱫᱟᱲᱮᱭᱟᱜᱼᱟ, ᱱᱚᱣᱟ ᱠᱚ ᱤᱫᱤ ᱠᱟᱛᱮ ᱜᱟᱹᱦᱤᱨ ᱠᱤᱱ ᱜᱟᱯᱟᱞᱢᱟᱨᱟᱣᱟ᱾ ᱥᱚᱢᱵᱚᱞᱯᱩᱨ ᱨᱤᱱᱤᱡ ᱢᱤᱫ ᱜᱟᱹᱠᱷᱩᱲᱤᱭᱟᱹ ᱢᱮᱱᱫᱚ ᱡᱟᱦᱟᱸᱭ HOD Odia department ᱢᱮᱱᱟᱜ ᱠᱚᱣᱟ, ᱥᱟᱱᱛᱟᱲᱤ ᱰᱤᱯᱟᱨᱴᱢᱮᱱᱴ ᱦᱚᱸ ᱵᱟᱱᱟᱨ ᱠᱤᱱ ᱵᱩᱡᱷᱟᱹᱣ ᱮᱫᱟ, ᱟᱨ ᱱᱚᱛᱮ ᱥᱚᱢᱵᱚᱞᱯᱩᱨ ᱤᱭᱩᱱᱤᱵᱷᱟᱨᱥᱤᱴᱤ ᱨᱤᱱᱤᱡ ᱢᱤᱫ ᱰᱚᱠᱴᱚᱨ ᱱᱟᱠᱩ ᱦᱟᱸᱥᱫᱟ ᱜᱚᱢᱠᱮ ᱛᱟᱹᱠᱤᱱ ᱱᱚᱣᱟ ᱪᱮᱛᱟᱱ ᱨᱮ ᱜᱟᱹᱦᱤᱨ ᱠᱤᱱ ᱪᱟᱨᱪᱟᱭᱟ, ᱪᱮᱫ ᱞᱮᱠᱟᱨᱮ ᱟᱵᱚᱣᱟᱜ ᱯᱟᱹᱨᱥᱤ ᱡᱟᱦᱟᱸ ᱞᱮᱠᱟ ᱚᱞ ᱪᱤᱠᱤ ᱛᱮ ᱦᱩᱭᱩᱜᱚᱜ ᱠᱟᱱᱟ, ᱱᱚᱣᱟ ᱚᱞ ᱪᱤᱠᱤ ᱛᱮᱜᱮ ᱥᱟᱱᱟᱢ ᱴᱨᱟᱭᱵᱮᱞ ᱞᱮᱝᱜᱩᱭᱮᱡᱽ ᱱᱚᱣᱟ ᱛᱮ ᱪᱮᱫ ᱞᱮᱠᱟ ᱯᱟᱲᱦᱟᱣ ᱦᱩᱭ ᱫᱟᱲᱮᱭᱟᱜᱼᱟ, ᱚᱞᱚᱜ ᱯᱟᱲᱦᱟᱣ ᱨᱮᱱᱟᱜ ᱦᱩᱭ ᱫᱟᱲᱮᱭᱟᱜᱼᱟ, ᱱᱚᱣᱟ ᱠᱚ ᱪᱮᱛᱟᱱ ᱨᱮ ᱪᱟᱨᱪᱟᱜᱼᱟ᱾ ᱚᱱᱠᱟᱜᱮ ᱛᱷᱟᱨᱰ ᱥᱮᱥᱚᱱ ᱡᱟᱦᱟᱸ ᱛᱟᱦᱮᱱ ᱠᱟᱱᱟ, ᱛᱷᱟᱨᱰ ᱥᱮᱥᱚᱱ ᱮᱦᱚᱵᱚᱜᱼᱟ ᱡᱟᱦᱟᱸ ᱞᱮᱠᱟ ᱵᱚ ᱢᱮᱱ ᱜᱚᱫᱟ 2:30 ᱠᱷᱚᱱ 4ᱴᱟ ᱫᱷᱟᱹᱨᱤᱡ᱾ ᱟᱨ ᱱᱚᱰᱮ ᱫᱚ History of Santali Language and Literature, ᱱᱚᱰᱮ ᱱᱚᱣᱟ ᱥᱟᱱᱛᱟᱲᱤ ᱯᱟᱹᱨᱥᱤ ᱨᱮᱱᱟᱜ ᱱᱟᱜᱟᱢ ᱟᱨ ᱥᱟᱱᱛᱟᱲᱤ ᱛᱮ ᱥᱮᱪᱮᱫ ᱞᱤᱴᱟᱨᱮᱪᱟᱨ, ᱢᱟᱱᱮ ᱡᱟᱦᱟᱸ ᱚᱞ ᱯᱟᱲᱦᱟᱣ ᱪᱮᱫ ᱞᱮᱠᱟ ᱦᱩᱭ ᱫᱟᱲᱮᱭᱟᱜ ᱠᱟᱱᱟ, ᱛᱤᱱᱟᱹᱜ ᱵᱚᱱ ᱪᱮᱫ ᱟᱠᱟᱫ, ᱢᱮᱱᱫᱚ ᱧᱩᱛᱩᱢ ᱚᱞ ᱞᱮᱠᱟ ᱫᱚ ᱛᱤᱱᱟᱹᱜ ᱵᱚᱱ ᱪᱮᱫ ᱟᱠᱟᱫ, ᱱᱚᱣᱟ ᱨᱮᱱᱟᱜ ᱞᱤᱴᱟᱨᱮᱪᱟᱨ ᱪᱮᱫ ᱞᱮᱠᱟ ᱜᱨᱳᱛᱷ ᱟᱠᱟᱱᱟ, ᱥᱮ ᱛᱮᱦᱮᱧ ᱱᱚᱣᱟ ᱞᱮᱝᱜᱩᱭᱮᱡᱽ ᱛᱤᱱᱟᱹᱜ ᱪᱮᱫ ᱞᱮᱠᱟ ᱞᱟᱦᱟ ᱟᱠᱟᱱᱟ, ᱱᱚᱣᱟ ᱠᱚ ᱤᱫᱤ ᱛᱮ ᱱᱚᱰᱮ ᱡᱟᱦᱟᱸᱭ ᱱᱮᱣᱛᱟ ᱯᱮᱲᱟ ᱫᱚ ᱚᱸᱰᱮ ᱪᱮᱭᱟᱨ ᱯᱟᱨᱥᱚᱱ ᱡᱟᱦᱟᱸᱭ ᱢᱮᱱᱟᱜ ᱠᱤᱱᱟ, ᱩᱱᱠᱤᱱ ᱚᱨᱡᱩᱱ ᱢᱟᱱᱰᱤ ᱜᱚᱢᱠᱮ ᱛᱟᱹᱠᱤᱱ ᱢᱮᱱᱟᱜ ᱠᱤᱱᱟ, ᱡᱟᱦᱟᱸ ᱟᱭᱥᱣᱟ ᱨᱤᱱᱤᱡ, ᱳᱰᱤᱥᱟ ᱪᱟᱸᱜᱟ ᱟᱭᱥᱣᱟ ᱨᱤᱱᱤᱡ ᱢᱤᱫ ᱥᱮᱠᱨᱮᱴᱟᱨᱤ ᱜᱚᱢᱠᱮ᱾ ᱱᱩᱠᱤᱱ ᱱᱚᱣᱟ ᱠᱚ ᱪᱮᱛᱟᱱ ᱨᱮ ᱟᱹᱰᱤ ᱵᱷᱤᱞᱤ ᱵᱷᱤᱞᱤ ᱠᱟᱛᱷᱟ ᱠᱤᱱ ᱥᱟᱱᱟᱢ ᱦᱚᱲ ᱛᱟᱞᱟ ᱨᱮ᱾ ᱟᱨ ᱚᱱᱠᱟ ᱜᱮ ᱢᱮᱱᱟᱜ ᱠᱚᱣᱟ ᱱᱚᱰᱮ ᱰᱩᱢᱱᱤ ᱢᱚణᱤ ᱢᱩᱨᱢᱩ ᱢᱮᱱᱟᱜ ᱠᱤᱱᱟ, ᱩᱱᱠᱩ Department of Santali, doctor Shyam Prasad Mukherjee University Ranchi ᱨᱤᱱᱤᱡ ᱠᱤᱱ ᱦᱤᱡᱩᱜᱚᱜ ᱠᱟᱱᱟ᱾ ᱱᱩᱠᱤᱱ ᱦᱚᱸ ᱱᱚᱣᱟ ᱠᱚ ᱛᱟᱞᱟ ᱪᱮᱛᱟᱱ ᱛᱮ ᱜᱟᱹᱦᱤᱨ ᱠᱤᱱ ᱪᱟᱨᱪᱟᱭᱟ᱾ ᱟᱨ ᱱᱚᱣᱟ ᱡᱮᱦᱮᱛᱩ ᱢᱤᱫᱴᱟᱝ ᱨᱟᱸᱪᱤ ᱤᱭᱩᱱᱤᱵᱷᱟᱨᱥᱤᱴᱤ ᱡᱟᱦᱟᱸ ᱵᱚᱱ ᱢᱮᱱᱮᱜᱼᱟ, ᱱᱚᱣᱟ ᱫᱚ ᱡᱟᱦᱟᱸ ᱞᱮᱠᱟ ᱯᱩᱭᱞᱩ ᱫᱷᱟᱣ ᱛᱮ ᱚᱸᱰᱮ ᱠᱷᱩᱞᱟᱹᱣ ᱟᱠᱟᱱ ᱛᱟᱦᱮᱸᱱ, ᱥᱟᱱᱛᱟᱲ ᱯᱟᱹᱨᱥᱤ ᱠᱟᱛᱷᱟ ᱡᱩᱫᱤ ᱵᱚᱱ ᱢᱮᱱᱟ, ᱯᱩᱭᱞᱩ ᱫᱷᱟᱣ ᱛᱮ ᱨᱟᱸᱪᱤ ᱤᱭᱩᱱᱤᱵᱷᱟᱨᱥᱤᱴᱤ ᱨᱮᱜᱮ ᱯᱩᱭᱞᱩ ᱱᱚᱣᱟ ᱨᱮᱱᱟᱜ ᱚᱞᱚᱜ ᱯᱟᱲᱦᱟᱣ ᱫᱚ ᱦᱩᱭᱩᱜᱚᱜ ᱠᱟᱱ ᱛᱟᱦᱮᱸᱱ᱾ ᱟᱨ ᱚᱱᱟ ᱠᱚ ᱪᱮᱛᱟᱱ ᱛᱮ ᱱᱚᱣᱟ ᱠᱚ ᱪᱟᱨᱪᱟᱭᱟ᱾ ᱚᱱᱠᱟᱜᱮ ᱯᱷᱳᱨᱛᱷ ᱥᱮᱥᱚᱱ ᱡᱟᱦᱟᱸ ᱢᱮᱱᱟᱜᱼᱟ, ᱯᱩᱨᱟᱹᱱ ᱥᱮᱥᱚᱱ ᱡᱟᱦᱟᱸ ᱢᱮᱱᱟᱜ ᱟᱠᱟᱫᱟ, ᱱᱚᱣᱟ ᱫᱚ 4:30 ᱠᱷᱚᱱ 6:30 ᱮᱦᱚᱵᱚᱜᱼᱟ᱾ ᱛᱚᱵᱮ ᱱᱚᱰᱮ ᱦᱚᱸ ᱢᱟᱱᱮ ᱞᱤᱴᱟᱨᱮᱪᱟᱨ ᱯᱷᱨᱚᱢ ᱥᱚᱨᱴ ᱥᱴᱳᱨᱤ ᱵᱟᱝ ᱯᱳᱭᱮᱴᱨᱤ ᱨᱤᱰᱤᱝ, ᱢᱟᱱᱮ ᱛᱮᱦᱮᱧ ᱡᱟᱦᱟᱸ ᱛᱤᱱᱟᱹᱜ ᱜᱮ ᱱᱚᱰᱮ ᱱᱚᱣᱟ ᱪᱤᱠᱤ ᱯᱟᱹᱨᱥᱤ ᱪᱮᱛᱟᱱ ᱨᱮ ᱡᱟᱦᱟᱸ ᱜᱚᱨᱚᱡᱽ ᱠᱷᱟᱹᱛᱤᱨ ᱟᱠᱚ ᱟᱭᱢᱟ ᱯᱚᱛᱚᱵ ᱯᱩᱛᱷᱤ ᱠᱚᱠᱚ ᱚᱞ ᱟᱠᱟᱫᱼᱟ, ᱥᱮ ᱠᱟᱹᱦᱱᱤ, ᱜᱟᱢᱟᱢ ᱱᱚᱝᱠᱟᱱᱟᱜ ᱠᱚᱠᱚ ᱚᱞ ᱟᱠᱟᱫᱼᱟ, ᱚᱱᱚᱬᱦᱮ, ᱱᱚᱝᱠᱟᱱᱟᱜ ᱡᱤᱱᱤᱥ ᱠᱚ ᱡᱟᱦᱟᱸ ᱛᱤᱱᱟᱹᱜ ᱠᱚ ᱚᱞ ᱟᱠᱟᱫᱟ, ᱱᱚᱣᱟ ᱯᱩᱛᱷᱤ ᱯᱟᱛᱷᱟᱢ ᱠᱚ ᱡᱟᱦᱟᱸ ᱪᱷᱟᱯᱟ ᱥᱚᱫᱚᱨ ᱟᱠᱟᱱᱟ, ᱵᱟᱝ ᱪᱷᱟᱯᱟ ᱥᱚᱫᱚᱨ ᱟᱠᱟᱱ ᱨᱮᱦᱚᱸ, ᱛᱚ ᱛᱚ ᱱᱩᱠᱩ ᱠᱚᱣᱟᱜ ᱪᱮᱛᱟᱱ ᱛᱮ ᱱᱚᱰᱮ ᱛᱚᱨᱡᱚᱢᱟ ᱦᱩᱭᱩᱜᱼᱟ, ᱱᱚᱣᱟ ᱛᱤᱱᱟᱹᱜ ᱥᱚᱢᱟᱡᱽ ᱨᱮ ᱪᱮᱫ ᱞᱮᱠᱟᱱᱟᱜ ᱵᱚᱫᱞᱟᱣ ᱮ ᱟᱹᱜᱩᱭᱮᱫᱼᱟ, ᱚᱱᱟ ᱠᱚ ᱞᱟᱹᱭᱟ᱾ ᱚᱱᱟ ᱛᱮᱜᱮ ᱢᱤᱫ ᱚᱞ ᱠᱟᱛᱷᱟ ᱠᱚᱨᱮ ᱦᱚᱸ ᱡᱟᱦᱟᱸ ᱞᱮᱠᱟ ᱢᱮᱱᱟᱜ ᱟᱠᱟᱫᱟ, ᱥᱟᱶᱦᱮᱫ ᱜᱮ ᱥᱟᱶᱛᱟ ᱨᱮᱱᱟᱜ ᱟᱹᱨᱥᱤ, ᱟᱨ ᱱᱚᱣᱟ ᱛᱮᱜᱮ ᱥᱟᱶᱦᱮᱫ ᱨᱮᱱᱟᱜ ᱟᱜᱟᱢ ᱫᱟᱨᱟᱢ ᱡᱷᱟᱠ ᱡᱷᱟᱠ ᱡᱷᱟᱞᱠᱟᱣᱟ ᱡᱮ ᱱᱚᱣᱟ ᱥᱟᱶᱦᱮᱫ ᱚᱠᱟ ᱥᱮᱱᱮ ᱢᱚᱦᱰᱟᱜ ᱠᱟᱱᱟ, ᱡᱮ ᱱᱚᱣᱟ ᱥᱟᱶᱛᱟ ᱚᱠᱟ ᱥᱮᱱᱮ ᱞᱟᱦᱟᱜ ᱠᱟᱱᱟ᱾ ᱟᱨ ᱚᱱᱟᱛᱮ ᱱᱚᱣᱟ ᱨᱮᱱᱟᱜ ᱦᱚᱸ ᱟᱹᱰᱤ ᱜᱟᱹᱦᱤᱨ ᱮᱱᱮᱢ ᱢᱮᱱᱟᱜ ᱟᱠᱟᱫ ᱛᱟᱠᱚᱣᱟ ᱱᱩᱠᱩ ᱚᱱᱚᱞᱤᱭᱟᱹ ᱠᱚᱣᱟᱜ, ᱵᱟᱝᱠᱷᱟᱱ ᱡᱟᱦᱟᱸ ᱛᱤᱱᱟᱹᱜ ᱜᱮ ᱱᱚᱰᱮ ᱠᱚ ᱚᱞᱮᱫ, ᱡᱩᱣᱟᱹᱱ ᱚᱱᱚᱞᱤᱭᱟᱹ ᱵᱚᱱ ᱢᱮᱱ, ᱜᱟᱹᱠᱷᱩᱲ ᱚᱱᱚᱞᱤᱭᱟᱹ ᱵᱚᱱ ᱢᱮᱱ, ᱟᱨ ᱥᱟᱱᱟᱢ ᱛᱤᱨᱞᱟᱹ ᱚᱱᱚᱞᱤᱭᱟᱹ ᱠᱚᱣᱟᱜ ᱦᱚᱸ ᱱᱚᱰᱮ ᱫᱟᱣ ᱡᱟᱦᱟᱸ ᱞᱮᱠᱟ ᱢᱮᱱᱟᱜ ᱟᱠᱟᱫᱟ, ᱡᱮ ᱛᱮᱦᱮᱧ ᱱᱩᱠᱩ ᱠᱚ ᱚᱣᱟᱝ ᱛᱮ ᱚᱠᱟ ᱞᱮᱠᱟ ᱱᱚᱣᱟ ᱯᱟᱹᱨᱥᱤ ᱢᱟᱲᱟᱝ ᱥᱮᱱᱮ ᱞᱟᱦᱟᱜ ᱠᱟᱱᱟ, ᱟᱨ ᱱᱚᱣᱟ ᱥᱮᱪᱮᱫ ᱢᱟᱫᱽᱫᱷᱚᱢ ᱛᱮ ᱡᱮ ᱟᱠᱚᱣᱟᱜ ᱯᱳᱭᱮᱴᱨᱤ ᱢᱟᱫᱽᱫᱷᱚᱢ ᱛᱮ ᱟᱠᱚᱣᱟᱜ ᱢᱚᱱᱮ ᱠᱟᱛᱷᱟ ᱠᱚ ᱥᱚᱫᱚᱨ ᱟᱠᱟᱫᱟ, ᱟᱨ ᱜᱤᱫᱽᱨᱟᱹ ᱠᱚᱴᱷᱮᱱ ᱡᱮ ᱡᱟᱦᱟᱸ ᱥᱟᱱᱟᱢ ᱦᱚᱲ ᱚᱠᱟ ᱞᱮᱠᱟ ᱠᱚ ᱥᱟᱸᱫᱮᱥ ᱠᱚ ᱮᱢ ᱟᱠᱟᱫᱟ, ᱱᱚᱣᱟ ᱠᱚ ᱪᱮᱛᱟᱱ ᱛᱮᱦᱚᱸ ᱪᱟᱨᱪᱟ ᱦᱩᱭᱩᱜᱚᱜᱼᱟ᱾ ᱟᱨ ᱚᱱᱠᱟᱜᱮ ᱟᱨ ᱢᱩᱪᱟᱹᱫ ᱥᱮᱥᱚᱱ ᱡᱟᱦᱟᱸ ᱞᱮᱠᱟ ᱛᱟᱦᱮᱱ ᱠᱟᱱᱟ 14 ᱛᱟᱹᱨᱤᱠᱷ ᱦᱤᱞᱳᱜ, 14 ᱛᱟᱹᱨᱤᱠᱷ ᱦᱤᱞᱳᱜ ᱡᱟᱦᱟᱸ ᱛᱟᱦᱮᱱ ᱠᱟᱱᱟ, ᱚᱱᱠᱟᱜᱮ ᱱᱚᱰᱮ ᱦᱚᱸ ᱤᱱᱴᱨᱳᱰᱤᱭᱩᱥ ᱥᱟᱱᱛᱟᱲᱤ ᱞᱮᱝᱜᱩᱭᱮᱡᱽ ᱛᱟᱦᱮᱱ ᱠᱟᱱᱟ ᱟᱨ ᱮᱡᱩᱠᱮᱥᱚᱱ ᱥᱤᱥᱴᱮᱢ ᱨᱮ, ᱢᱮᱱᱫᱚ ᱟᱵᱚᱣᱟᱜ ᱥᱮᱪᱮᱫ ᱵᱤᱵᱷᱟᱜᱽ ᱨᱮ ᱪᱮᱫ ᱞᱮᱠᱟᱨᱮ ᱮᱡᱩᱠᱮᱥᱚᱱ ᱨᱮ ᱱᱚᱣᱟ ᱟᱵᱚᱣᱟᱜ ᱚᱞᱪᱤᱠᱤ ᱦᱮᱡ ᱫᱟᱲᱮᱭᱟᱜᱼᱟ᱾ ᱡᱩᱫᱤ ᱱᱚᱣᱟ ᱥᱮᱪᱮᱫ ᱵᱤᱵᱷᱟᱜᱽ ᱨᱮ ᱡᱟᱦᱟᱸ ᱟᱵᱚᱣᱟᱜ ᱥᱠᱨᱤᱯᱴ ᱚᱞᱪᱤᱠᱤ ᱛᱮ ᱡᱟᱦᱟᱸ ᱵᱚᱱ ᱚᱞ ᱯᱟᱲᱦᱟᱜ ᱠᱟᱱᱟ, ᱱᱚᱣᱟ ᱡᱩᱫᱤ ᱦᱮᱡ ᱫᱟᱲᱮᱭᱟᱜᱼᱟ, ᱦᱩᱭ ᱫᱟᱲᱮᱭᱟᱜᱼᱟ ᱛᱮᱦᱮᱧ ᱥᱟᱱᱟᱢ ᱦᱚᱲ ᱵᱚᱱ ᱢᱤᱫ ᱫᱟᱲᱮᱭᱟᱜᱼᱟ᱾ ᱚᱱᱟᱛᱮ ᱜᱩᱨᱩ ᱜᱚᱢᱠᱮ ᱢᱤᱫᱴᱟᱝ ᱠᱟᱛᱷᱟᱭ ᱢᱮᱱ ᱞᱮᱜᱼᱟ, ᱵᱷᱮᱜᱟᱨ ᱵᱷᱮᱜᱟᱨ ᱯᱚᱱᱚᱛ ᱨᱮ ᱵᱷᱮᱜᱟᱨ ᱵᱷᱮᱜᱟᱨ ᱵᱚᱱ ᱛᱟᱦᱮᱱ ᱠᱟᱱ ᱨᱮᱦᱚᱸ, ᱛᱚᱵᱮ ᱱᱚᱣᱟ ᱪᱤᱠᱤ ᱯᱟᱹᱨᱥᱤ ᱫᱚ ᱡᱚᱛᱚ ᱦᱚᱲᱟᱜ ᱥᱚᱢᱟᱱ ᱜᱮ ᱛᱟᱵᱚᱱᱟ ᱟᱨ ᱡᱚᱛᱚ ᱦᱚᱲ ᱢᱤᱫ ᱜᱮᱵᱚᱱ ᱨᱚᱲ ᱠᱟᱱᱟ, ᱢᱤᱫ ᱜᱮᱵᱚᱱ ᱞᱟᱸᱫᱟ ᱠᱟᱱᱟ᱾ ᱛᱚᱵᱮ ᱛᱮᱦᱮᱧ ᱱᱤᱛᱚᱜᱟᱜ ᱚᱠᱛᱚ ᱨᱮ ᱡᱟᱦᱟᱸ ᱞᱮᱠᱟ ᱮᱴᱟᱜ ᱜᱟᱛᱟᱠ ᱠᱚᱨᱮᱱ, ᱢᱟᱱᱮ ᱡᱟᱦᱟᱸ ᱞᱮᱠᱟ ᱛᱮᱦᱮᱧ ᱳᱰᱤᱥᱟ ᱨᱮᱫᱚ ᱩᱲᱤᱭᱟ ᱛᱮᱵᱚᱱ ᱨᱚᱲ ᱠᱟᱱᱟ, ᱡᱟᱦᱟᱸ ᱞᱮᱠᱟ ᱵᱮᱝᱜᱚᱞ ᱨᱮᱫᱚ ᱵᱮᱝᱜᱚᱞᱤ ᱛᱮ, ᱡᱟᱦᱟᱸ ᱞᱮᱠᱟ ᱡᱷᱟᱲᱠᱷᱚᱸᱰ ᱨᱮᱫᱚ ᱦᱤᱱᱫᱤ ᱛᱮ ᱟᱨ ᱟᱥᱟᱢ ᱨᱮᱫᱚ ᱟᱥᱟᱢᱤ ᱛᱮ, ᱱᱚᱜᱼᱚᱭ ᱡᱮ ᱯᱟᱹᱨᱥᱤ ᱨᱮᱱᱟᱜ ᱵᱷᱮᱯᱮᱜᱮᱫ ᱢᱮᱱᱟᱜ ᱟᱠᱟᱫᱟ, ᱡᱩᱫᱤ ᱚᱞ ᱪᱤᱠᱤ ᱨᱮᱱᱟᱜ ᱦᱩᱭ ᱫᱟᱲᱮᱭᱟᱜᱼᱟ, ᱮᱡᱩᱠᱮᱥᱚᱱ ᱨᱮ ᱤᱱᱠᱞᱩᱰ ᱥᱟᱱᱛᱟᱲᱤ ᱚᱞ ᱪᱤᱠᱤ ᱞᱤᱯᱤ ᱦᱩᱭ ᱫᱟᱲᱮᱭᱟᱜᱼᱟ, ᱥᱟᱱᱟᱢ ᱦᱚᱲ ᱢᱤᱫᱴᱟᱝ ᱵᱟᱫᱚᱞ ᱫᱟᱲᱮᱭᱟᱜᱼᱟ ᱟᱨ ᱡᱩᱢᱤᱫ ᱠᱟᱛᱮ ᱧᱮᱞ ᱫᱟᱲᱮᱭᱟᱜᱼᱟ᱾ ᱱᱚᱝᱠᱟᱱᱟᱜ ᱱᱚᱣᱟ ᱠᱚ ᱪᱟᱨᱪᱟ ᱡᱟᱦᱟᱸ ᱞᱮᱠᱟ ᱢᱮᱱᱟᱜᱼᱟ, ᱤᱧᱡᱤᱱᱤᱭᱟᱨ ᱟᱞᱚᱠ ᱪᱚᱱᱫᱨᱚ ᱦᱮᱢᱵᱨᱚᱢ ᱠᱤᱱ, ᱟᱨ ᱱᱩᱠᱤᱱ ᱱᱚᱣᱟ ᱠᱚ ᱪᱮᱛᱟᱱ ᱨᱮ ᱜᱟᱹᱦᱤᱨ ᱠᱤᱱ ᱪᱟᱨᱪᱟᱭᱟ ᱟᱨ ᱥᱟᱱᱛᱟᱲᱤ ᱱᱚᱰᱮ ᱟᱭᱢᱟ ᱢᱮᱱᱟᱜ ᱟᱠᱟᱫ ᱠᱚᱣᱟ, ᱡᱟᱦᱟᱸ ᱞᱮᱠᱟ ᱪᱤᱯ ᱞᱮᱠᱟᱛᱮ ᱢᱮᱱᱟᱜ ᱠᱚᱣᱟ, ᱟᱭᱢᱟ ᱞᱟᱹᱠᱷᱟᱹᱭ ᱵᱟᱥᱠᱮ ᱢᱮᱱᱟᱜ ᱠᱤᱱᱟ, ᱟᱥᱤᱥᱴᱮᱱᱴ ᱯᱨᱚᱯᱷᱮᱥᱚᱨ, ᱰᱤᱯᱟᱨᱴᱢᱮᱱᱴ ᱚᱯᱷ ᱥᱟᱱᱛᱟᱲᱤ, ᱡᱟᱦᱟᱸ ᱱᱩᱠᱤᱱ ᱫᱚ ᱨᱤᱴᱟᱭᱟᱨ ᱠᱟᱱᱟ ᱠᱤᱱ, ᱦᱳᱭ, SP inter college, ᱢᱟᱱᱮ LBSM college ᱨᱤᱱᱤᱡ ᱡᱟᱢᱥᱮᱫᱽᱯᱩᱨ ᱡᱟᱦᱟᱸ ᱠᱚᱨᱚᱱᱰᱤ ᱨᱮ ᱠᱚᱞᱮᱡᱽ ᱢᱮᱱᱟᱜ ᱟᱠᱟᱫᱟ, ᱱᱚᱰᱮ ᱨᱤᱱᱤᱡ ᱱᱩᱠᱤᱱ ᱢᱤᱫ ᱯᱨᱚᱯᱷᱮᱥᱚᱨ ᱜᱚᱢᱠᱮ ᱛᱟᱹᱠᱤᱱ, ᱱᱩᱠᱤᱱ ᱦᱚᱸ ᱱᱚᱣᱟ ᱪᱮᱛᱟᱱ ᱨᱮ ᱟᱹᱰᱤ ᱜᱟᱹᱦᱤᱨ ᱠᱤᱱ ᱪᱟᱨᱪᱟᱭᱟ᱾ ᱚᱱᱠᱟ ᱜᱮ ᱢᱮᱱᱟᱜ ᱠᱤᱱᱟ ᱥᱨᱤᱨᱟᱢ ᱪᱚᱸᱫᱽᱨᱚ ᱤᱭᱩᱱᱤᱵᱷᱟᱨᱥᱤᱴᱤ ᱨᱮ ᱡᱟᱦᱟᱸᱭ PhD ᱮᱫ ᱟᱨ ᱱᱤᱛᱚᱜᱟᱜ MPC autonomous ᱡᱮᱜᱮᱛ ᱵᱤᱨᱫᱟᱹᱜᱟᱲ ᱨᱮ ᱯᱮᱲᱟ ᱜᱟᱞᱚᱪᱤᱭᱟᱹ ᱞᱮᱠᱟᱛᱮ ᱢᱮᱱᱟᱜ ᱠᱤᱱᱟ ᱥᱚᱧᱡᱚᱭ ᱠᱩᱢᱟᱨ ᱦᱮᱢᱵᱨᱚᱢ ᱜᱚᱢᱠᱮ ᱛᱟᱹᱠᱤᱱ᱾ ᱱᱩᱠᱤᱱ ᱦᱚᱸ ᱢᱤᱫ ᱨᱤᱥᱟᱨᱪᱟᱨ ᱠᱟᱱᱟ ᱠᱤᱱ, ᱥᱟᱶ ᱥᱟᱶᱛᱮ ᱱᱩᱠᱤᱱ ᱦᱚᱸ ᱱᱚᱰᱮ ᱯᱮᱲᱟ ᱜᱟᱞᱚᱪᱤᱭᱟᱹ ᱞᱮᱠᱟᱛᱮ ᱦᱚᱸ MPC ᱵᱤᱨᱫᱟᱹᱜᱟᱲ ᱨᱮ ᱢᱮᱱᱟᱜ ᱟᱠᱟᱫ ᱠᱤᱱᱟ᱾ ᱱᱩᱠᱤᱱ ᱦᱚᱸ ᱱᱚᱣᱟ ᱠᱚ ᱪᱮᱛᱟᱱ ᱨᱮ ᱟᱹᱰᱤ ᱜᱟᱹᱦᱤᱨ ᱠᱤᱱ ᱪᱟᱨᱪᱟ, ᱪᱮᱫ ᱞᱮᱠᱟᱨᱮ ᱦᱩᱭ ᱫᱟᱲᱮᱭᱟᱜᱼᱟ ᱚᱞᱪᱤᱠᱤ ᱨᱮᱱᱟᱝ ᱛᱮᱦᱮᱧ ᱞᱟᱦᱟᱱᱛᱤ, ᱱᱚᱣᱟ ᱠᱚ ᱤᱫᱤ ᱠᱟᱛᱮ 14 ᱛᱟᱹᱨᱤᱠᱷ ᱦᱤᱞᱳᱜ ᱯᱨᱚᱛᱷᱚᱢ ᱥᱮᱥᱚᱱ ᱨᱮ ᱱᱚᱣᱟ ᱠᱚ ᱜᱟᱞᱚᱪᱟ᱾ ᱚᱱᱠᱟᱜᱮ ᱞᱟᱥᱴ ᱥᱮᱥᱚᱱ ᱡᱟᱦᱟᱸ ᱛᱟᱦᱮᱱ ᱠᱟᱱᱟ, ᱥᱮᱠᱮᱱᱰ ᱥᱮᱥᱚᱱ ᱡᱟᱦᱟᱸ ᱛᱟᱦᱮᱱ ᱠᱟᱱᱟ, Santali language, literature and script, ᱱᱚᱜᱼᱚᱭ ᱡᱮ ᱡᱟᱦᱟᱸ ᱛᱤᱱᱟᱹᱜ ᱜᱮ ᱟᱵᱚ ᱥᱟᱱᱛᱟᱲᱤ ᱯᱟᱹᱨᱥᱤ ᱨᱮᱱᱟᱜ ᱡᱮ ᱥᱟᱱᱛᱟᱲᱤ ᱵᱷᱟᱥᱟ ᱛᱮ ᱡᱟᱦᱟᱸ ᱛᱤᱱᱟᱹᱜ ᱜᱮ ᱞᱤᱴᱟᱨᱮᱴ ᱟᱠᱟᱱᱟ ᱵᱚᱱ, ᱛᱤᱱᱟᱹᱜ ᱵᱚᱱ ᱥᱮᱪᱮᱫ ᱟᱠᱟᱱᱟ, ᱛᱤᱱᱟᱹᱜ ᱚᱞ ᱵᱚᱱ ᱪᱮᱫ ᱟᱠᱟᱫᱼᱟ ᱟᱵᱚᱣᱟᱜ ᱥᱠᱨᱤᱯᱴ ᱛᱮ, ᱟᱨ ᱱᱚᱣᱟ ᱠᱚ ᱨᱮᱱᱟᱜ ᱥᱴᱮᱴᱟᱥ ᱪᱮᱫ ᱢᱮᱱᱟᱜ ᱟᱠᱟᱫ, ᱥᱛᱷᱤᱛᱤ ᱪᱮᱫ ᱞᱮᱠᱟ ᱢᱮᱱᱟᱜᱼᱟ, ᱱᱚᱣᱟ ᱠᱚᱨᱮᱱᱟᱜ ᱠᱚ ᱵᱟᱲᱟᱭᱟ᱾ ᱟᱨ ᱱᱚᱣᱟ ᱠᱚ ᱛᱟᱞᱟᱛᱮ ᱪᱮᱫ ᱞᱮᱠᱟ ᱪᱮᱞᱮᱧᱡᱮᱥ ᱦᱩᱭ ᱫᱟᱲᱮᱭᱟᱜᱼᱟ ᱟᱨ ᱪᱮᱫ ᱞᱮᱠᱟᱱᱟᱜ ᱱᱚᱣᱟ ᱠᱚ ᱥᱚᱞᱩᱥᱚᱱ ᱢᱮᱱᱟᱜᱼᱟ, ᱪᱮᱫ ᱠᱚ ᱟᱱᱟᱴ ᱮᱴᱠᱮᱴᱚᱬᱮ ᱢᱮᱱᱟᱜᱼᱟ, ᱪᱮᱫ ᱠᱚ ᱯᱷᱮᱥ ᱮᱫᱼᱟ ᱟᱵᱚ ᱯᱟᱹᱴᱷᱩᱣᱟᱹ ᱠᱚ, ᱪᱮ ᱛᱮᱦᱮᱧ ᱢᱟᱪᱮᱫ ᱠᱚ, ᱪᱮ ᱛᱮᱦᱮᱧ ᱟᱭᱢᱟ ᱠᱟᱹᱢᱤ ᱦᱚᱨᱟ ᱨᱟᱡᱽᱟᱹᱨᱤ ᱦᱚᱲ ᱠᱚ ᱱᱚᱣᱟ ᱠᱚ ᱪᱤᱠᱤ ᱯᱟᱹᱨᱥᱤ ᱯᱟᱥᱱᱟᱣ ᱞᱟᱹᱜᱤᱫ ᱪᱮᱫ ᱠᱚᱠᱚ ᱯᱷᱮᱥ ᱮᱫᱼᱟ, ᱪᱮᱫ ᱟᱱᱟᱴ ᱠᱚ ᱯᱷᱮᱥᱚᱜ ᱠᱟᱱᱟ ᱱᱚᱣᱟ ᱚᱞᱪᱤᱠᱤ ᱠᱷᱟᱹᱛᱤᱨ, ᱱᱚᱝᱠᱟᱱᱟᱜ ᱠᱚ ᱜᱟᱞᱚᱪᱟ᱾ ᱟᱨ ᱜᱟᱞᱚᱪ ᱪᱮᱭᱟᱨ ᱯᱟᱨᱥᱚᱱ ᱞᱮᱠᱟᱛᱮ ᱛᱟᱦᱮᱱ ᱠᱟᱱᱟ ᱜᱩᱢᱫᱟ ᱢᱟᱱᱰᱤ ᱜᱚᱢᱠᱮ ᱛᱟᱹᱠᱤᱱ, ᱡᱟᱦᱟᱸ Assistant Professor Santali Department of the Bankura Banamali College᱾ ᱱᱩᱠᱤᱱ ᱠᱤᱱ ᱛᱟᱦᱮᱱ ᱠᱟᱱᱟ, ᱱᱚᱣᱟ ᱜᱟᱹᱦᱤᱨ ᱠᱤᱱ ᱪᱟᱨᱪᱟᱭᱟ, ᱪᱮᱫ ᱞᱮᱠᱟᱱᱟᱜ ᱤᱭᱟᱹ ᱠᱚ ᱢᱮᱱᱟᱜ ᱟᱠᱟᱫᱟ᱾ ᱚᱱᱠᱟᱜᱮ ᱟᱭᱢᱟ ᱦᱚᱲ ᱠᱚ ᱛᱟᱦᱮᱱ ᱠᱟᱱᱟ, ᱡᱟᱦᱟᱸ ᱞᱮᱠᱟ ᱢᱮᱱᱟᱜ ᱠᱚᱣᱟ, ᱵᱟᱨ ᱯᱮ ᱦᱚᱲ ᱢᱮᱱᱟᱜ ᱠᱚ ᱛᱟᱵᱚᱱᱟ, ᱡᱟᱦᱟᱸ ᱞᱮᱠᱟ ᱱᱚᱣᱟ ᱠᱤᱱ ᱯᱨᱮᱡᱮᱱᱴ ᱥᱴᱮᱴᱟᱥ ᱥᱟᱱᱛᱟᱲᱤ ᱪᱤᱠᱤ, ᱪᱮ ᱥᱟᱱᱛᱟᱲᱤ ᱪᱤᱠᱤ ᱚᱠᱟ ᱞᱮᱠᱟ ᱱᱤᱛᱚᱜ ᱢᱮᱱᱟᱜ ᱟᱠᱟᱫᱟ, ᱱᱚᱣᱟ ᱨᱮᱱᱟᱜ ᱠᱤᱱ ᱪᱟᱨᱪᱟᱭᱟ᱾ ᱥᱨᱤ ᱥᱩᱱᱤᱞ ᱠᱩᱢᱟᱨ ᱢᱟᱱᱰᱤ ᱜᱚᱢᱠᱮ ᱛᱟᱹᱠᱤᱱ, ᱩᱱᱠᱤᱱ ᱦᱚᱸ ᱟᱥᱤᱥᱴᱮᱱᱴ ᱯᱨᱚᱯᱷᱮᱥᱚᱨ ᱠᱟᱱᱟ ᱠᱤᱱ, ᱡᱟᱦᱟᱸ ᱠᱤ ᱵᱚᱱ ᱢᱮᱱ ᱜᱚᱫᱟ ᱥᱤᱵ ᱪᱚᱱᱫᱨᱚ ᱥᱮᱠᱷᱚᱨ ᱠᱚᱞᱮᱡᱽ, ᱳᱭᱮᱥᱴ ᱵᱮᱝᱜᱚᱞ ᱨᱮᱱ ᱢᱤᱫ ᱯᱨᱚᱯᱷᱮᱥᱚᱨ ᱠᱟᱱᱟ ᱠᱤᱱ᱾ ᱟᱨ ᱚᱱᱠᱟ ᱜᱮᱠᱤᱱ ᱪᱟᱨᱪᱟᱭᱟ ᱤᱱᱟᱹ ᱛᱟᱭᱚᱢ ᱡᱟᱦᱟᱸ ᱞᱮᱠᱟ ᱥᱟᱱᱛᱟᱲᱤ ᱞᱮᱝᱜᱩᱭᱮᱡᱽ ᱪᱮᱛᱟᱱ ᱛᱮ ᱥᱟᱱᱛᱟᱲᱤ ᱵᱷᱟᱥᱟ ᱨᱮᱱᱟᱜ ᱱᱤᱛᱚᱜ ᱯᱨᱮᱡᱮᱱᱴ ᱥᱴᱮᱴᱟᱥ, ᱱᱤᱛᱚᱜᱟᱜ ᱚᱠᱟ ᱞᱮᱠᱟ ᱥᱛᱷᱤᱛᱤ ᱢᱮᱱᱟᱜᱼᱟ ᱥᱟᱱᱛᱟᱲᱤ ᱵᱷᱟᱥᱟ, ᱟᱨ ᱱᱚᱣᱟ ᱠᱚ ᱤᱫᱤ ᱛᱮᱠᱤᱱ ᱢᱟᱱᱮ ᱪᱟᱨᱪᱟᱭᱟ ᱵᱮᱥᱤ ᱰᱚᱠᱴᱚᱨ ᱠᱷᱩᱫᱤᱨᱟᱢ ᱢᱩᱨᱢᱩ ᱜᱚᱢᱠᱮ ᱛᱟᱹᱠᱤᱱ, ᱩᱱᱠᱤᱱ ᱦᱚᱸ ᱢᱤᱫ ᱟᱥᱤᱥᱴᱮᱱᱴ ᱯᱨᱚᱯᱷᱮᱥᱚᱨ ᱠᱟᱱᱟ ᱠᱤᱱ, ᱡᱟᱦᱟᱸ ᱵᱤᱫᱽᱭᱟᱥᱟᱜᱚᱨ ᱤᱭᱩᱱᱤᱵᱷᱟᱨᱥᱤᱴᱤ ᱨᱤᱱᱤᱡ ᱢᱤᱫ ᱜᱟᱞᱚᱪᱤᱭᱟᱹ ᱠᱟᱱᱟ ᱠᱤᱱ᱾ ᱟᱨ ᱤᱱᱟᱹ ᱛᱟᱭᱚᱢ ᱢᱮᱱᱟᱜ ᱠᱤᱱᱟ ᱥᱨᱤ ᱫᱷᱤᱨᱮᱱᱫᱨᱚᱱᱟᱛᱷ ᱢᱩᱨᱢᱩ, ᱱᱩᱠᱤᱱ ᱦᱚᱸ ᱟᱥᱤᱥᱴᱮᱱᱴ ᱯᱨᱚᱯᱷᱮᱥᱚᱨ ᱠᱟᱱᱟ ᱠᱤᱱ, ᱡᱟᱦᱟᱸ ᱞᱮᱠᱟ ᱢᱟᱱᱠᱩᱲᱟ ᱠᱚᱞᱮᱡᱽ ᱨᱮᱱ ᱠᱟᱱᱟ ᱠᱤᱱ᱾ ᱟᱨ Santali language, literature, script, challenges, solution ᱞᱟᱹᱜᱤᱫ ᱛᱮ ᱰᱚᱠᱴᱚᱨ ᱞᱚᱠᱷᱢᱚᱬ ᱵᱟᱥᱠᱮ ᱢᱮᱱᱟᱜ ᱠᱤᱱᱟ, ᱡᱟᱦᱟᱸᱭ ᱱᱤᱛᱚᱜ ᱨᱮᱱ ᱫᱚ ᱡᱟᱦᱟᱸᱭ ᱥᱚᱢᱵᱚᱞᱯᱩᱨ ᱤᱭᱩᱱᱤᱵᱷᱟᱨᱥᱤᱴᱤ ᱨᱮᱱ ᱱᱮ ᱦᱟᱹᱞᱤ ᱜᱮ ᱢᱤᱫᱴᱟᱝ PhD ᱠᱤᱱ ᱦᱟᱥᱚᱞ ᱟᱠᱟᱫᱟ᱾ ᱟᱨ ᱩᱱᱠᱤᱱ ᱱᱤᱛᱚᱜ MPC ᱵᱤᱨᱫᱟᱹᱜᱟᱲ ᱨᱮ ᱱᱩᱠᱤᱱ ᱯᱮᱲᱟ ᱜᱟᱞᱚᱪᱤᱭᱟᱹ ᱞᱮᱠᱟᱛᱮ ᱢᱮᱱᱟᱜ ᱟᱠᱟᱫ ᱠᱤᱱᱟ᱾ ᱱᱩᱠᱤᱱ ᱱᱚᱣᱟ ᱠᱚ ᱛᱟᱞᱟᱛᱮ ᱪᱮᱫ ᱞᱮᱠᱟᱱᱟᱜ ᱥᱚᱞᱩᱥᱚᱱ ᱦᱩᱭ ᱫᱟᱲᱮᱭᱟᱜᱼᱟ, ᱪᱮᱫ ᱞᱮᱠᱟᱱᱟᱜ ᱟᱱᱟᱴ ᱠᱚ ᱢᱮᱱᱟᱜ ᱟᱠᱟᱫᱟ, ᱱᱚᱣᱟ ᱪᱮᱫ ᱞᱮᱠᱟ ᱥᱚᱞᱦᱮ ᱦᱩᱭ ᱫᱟᱲᱮᱭᱟᱜᱼᱟ, ᱱᱚᱣᱟ ᱠᱚ ᱪᱮᱛᱟᱱ ᱛᱮ ᱜᱟᱹᱦᱤᱨ ᱠᱤᱱ ᱜᱟᱞᱚᱪᱟ᱾ ᱟᱨ ᱚᱱᱠᱟᱜᱮ ᱟᱭᱢᱟ ᱜᱮᱥᱴ ᱢᱮᱱᱟᱜ ᱟᱠᱟᱫ ᱠᱚᱣᱟ᱾ ᱥᱮᱠᱮᱱᱰ ᱥᱮᱥᱚᱱ ᱨᱮᱵᱚᱱ ᱧᱮᱞᱟ ᱡᱟᱦᱟᱸ ᱞᱮᱠᱟ technology and digital platform for the promotion of Santali language and script, ᱢᱟᱱᱮ ᱱᱤᱛᱚᱜᱟᱜ ᱚᱠᱛᱚ ᱨᱮ, ᱱᱤᱛᱚᱜᱟᱜ ᱡᱟᱢᱟᱱᱟ, ᱥᱮᱫᱟᱭ ᱛᱟᱦᱮᱸ ᱠᱟᱱᱟ ᱠᱷᱟᱛᱟ ᱠᱚᱞᱚᱢ ᱯᱮᱱ ᱛᱮ ᱥᱩᱢᱩᱝ ᱚᱞ ᱯᱟᱲᱦᱟᱣ ᱪᱟᱞᱟᱜ ᱠᱟᱱ ᱛᱟᱦᱮᱸᱫ᱾ ᱛᱚᱵᱮ ᱱᱤᱛᱚᱜᱟᱜ ᱡᱩᱜᱽ ᱵᱚᱫᱚᱞ ᱟᱠᱟᱱᱟ, ᱟᱵᱚ ᱴᱷᱮᱱ ᱮᱱᱰᱨᱚᱭᱮᱰ ᱥᱮᱴ ᱦᱮᱡ ᱟᱠᱟᱱᱟ, ᱟᱨ ᱱᱤᱛᱚᱜ ᱣᱮᱵᱥᱟᱭᱤᱴ ᱰᱮᱵᱷᱞᱚᱯ ᱟᱠᱟᱱᱟ, ᱛᱮᱦᱮᱧ ᱥᱟᱱᱟᱢ ᱯᱟᱹᱴᱷᱩᱣᱟᱹ ᱚᱞᱚᱜ ᱠᱚᱲᱟ ᱠᱩᱲᱤ ᱜᱤᱫᱽᱨᱟᱹ ᱛᱮᱦᱮᱧ ᱱᱚᱣᱟ ᱠᱚ ᱧᱮᱞ ᱫᱟᱲᱮᱭᱟᱜ ᱠᱟᱱᱟ ᱡᱮ ᱪᱮᱫ ᱞᱮᱠᱟ ᱛᱮᱦᱮᱧ ᱢᱳᱵᱟᱭᱤᱞ ᱨᱮᱦᱚᱸ ᱯᱟᱲᱦᱟᱣ ᱦᱩᱭ ᱫᱟᱲᱮᱭᱟᱜ ᱠᱟᱱᱟ, ᱛᱮᱦᱮᱧ ᱰᱤᱡᱤᱴᱟᱞ ᱛᱟᱞᱟᱛᱮ ᱥᱟᱱᱟᱢ ᱦᱚᱲ ᱵᱚᱱ ᱵᱟᱲᱟᱭ ᱫᱟᱲᱮᱭᱟᱜ ᱠᱟᱱᱟ᱾ ᱛᱮᱦᱮᱧ ᱱᱤᱛ ᱨᱮᱱᱟᱜ ᱜᱷᱚᱴᱚᱱᱟ ᱱᱚᱰᱮ ᱵᱚᱱ ᱜᱷᱚᱴᱟᱣᱟ, ᱮᱱᱠᱷᱟᱱ ᱟᱢᱮᱨᱤᱠᱟ ᱦᱚᱲ ᱠᱚ ᱵᱟᱲᱟᱭ ᱫᱟᱲᱮᱭᱟᱜᱼᱟ᱾ ᱡᱟᱦᱟᱸ ᱪᱮ ᱱᱚᱣᱟ ᱰᱤᱡᱤᱴᱟᱞ ᱨᱮᱱᱟᱜ ᱡᱟᱦᱟᱸ ᱯᱷᱟᱥᱴ ᱦᱮᱡ ᱟᱠᱟᱱᱟ, ᱛᱚ ᱱᱚᱣᱟ ᱰᱤᱡᱤᱴᱟᱞ ᱛᱟᱞᱟᱛᱮ ᱪᱮᱫ ᱞᱮᱠᱟ ᱚᱞᱪᱤᱠᱤ ᱨᱮᱱᱟᱜ ᱯᱨᱚᱪᱟᱨ ᱯᱨᱚᱥᱟᱨ ᱦᱩᱭ ᱫᱟᱲᱮᱭᱟᱜᱼᱟ, ᱟᱨ ᱰᱤᱡᱤᱴᱟᱞ ᱛᱟᱞᱟᱛᱮ ᱪᱮᱫ ᱞᱮᱠᱟ ᱥᱟᱱᱟᱢ ᱦᱚᱲ ᱴᱷᱮᱱ ᱪᱮᱫ ᱞᱮᱠᱟ ᱥᱮᱴᱮᱨ ᱫᱟᱲᱮᱭᱟᱜᱼᱟ᱾ ᱛᱮᱦᱮᱧ ᱟᱵᱚ ᱫᱚ ᱥᱟᱱᱛᱟᱲ ᱯᱟᱹᱨᱥᱤ, ᱥᱟᱱᱛᱟᱲ ᱦᱚᱲ ᱠᱟᱱᱟ ᱵᱚᱱ ᱢᱮᱱᱛᱮ ᱥᱟᱱᱛᱟᱲᱤ ᱯᱟᱹᱨᱥᱤ ᱠᱟᱱᱟ ᱢᱮᱱᱛᱮ ᱟᱵᱚ ᱟᱹᱰᱤ ᱥᱚᱦᱚᱡ ᱛᱮᱵᱚᱱ ᱨᱚᱲ ᱫᱟᱲᱮᱭᱟᱜ ᱠᱟᱱᱟ᱾ ᱛᱚᱵᱮ ᱱᱚᱣᱟ ᱯᱟᱹᱨᱥᱤ ᱨᱮᱱᱟᱜ ᱡᱟᱦᱟᱸ ᱜᱚᱨᱚᱡᱽ ᱛᱟᱦᱮᱱᱟ ᱪᱮ ᱫᱩᱞᱟᱹᱲ ᱛᱟᱦᱮᱱᱟ ᱮᱴᱟᱜ ᱡᱟᱹᱛᱤ ᱦᱚᱲ ᱠᱚ, ᱛᱚ ᱩᱱᱤ ᱥᱟᱶᱛᱮ ᱵᱟᱝ ᱮ ᱪᱮᱫ ᱫᱟᱲᱮᱭᱟᱜᱼᱟ᱾ ᱚᱱᱟᱛᱮ ᱱᱚᱣᱟ ᱰᱤᱡᱤᱴᱟᱞ ᱯᱞᱟᱴᱯᱷᱚᱨᱢ ᱛᱟᱞᱟᱛᱮ ᱥᱟᱱᱟᱢ ᱦᱚᱲ ᱴᱷᱮᱱ ᱪᱮᱫ ᱞᱮᱠᱟ ᱥᱮᱴᱮᱨ ᱫᱟᱲᱮᱭᱟᱜᱼᱟ ᱱᱩᱭ ᱯᱟᱹᱨᱥᱤ, ᱟᱨ ᱱᱩᱭ ᱯᱟᱹᱨᱥᱤ ᱨᱮᱱᱟᱜ ᱪᱮᱫ ᱞᱮᱠᱟ ᱥᱟᱱᱟᱢ ᱦᱚᱲ ᱜᱚᱨᱚᱡᱽ ᱦᱤᱡᱩᱜᱚᱜᱼᱟ, ᱱᱩᱭ ᱪᱮᱫ ᱞᱮᱠᱟ ᱯᱟᱹᱨᱥᱤ ᱠᱤᱥᱟᱹᱬ ᱯᱟᱹᱨᱥᱤ ᱠᱟᱱᱟᱭ, ᱚᱱᱟ ᱞᱮᱠᱟᱛᱮ ᱟᱭᱢᱟ ᱡᱟᱭᱜᱟ ᱨᱮ ᱮᱴᱟᱜ ᱜᱟᱛᱟᱠ ᱦᱚᱲ ᱠᱚ ᱡᱟᱦᱟᱸ ᱞᱮᱠᱟ ᱵᱚᱱ ᱧᱮᱞ ᱟᱠᱟᱫ ᱥᱩᱨ ᱫᱤᱱ ᱨᱮ ᱮᱴᱟᱜ ᱜᱟᱛᱟᱠ ᱦᱚᱲ ᱠᱚ ᱡᱟᱦᱟᱸ ᱢᱩᱥᱞᱤᱢ ᱜᱟᱛᱟᱠ ᱨᱮᱱ ᱛᱮᱦᱮᱧ ᱛᱤᱨᱞᱟᱹ ᱠᱚᱵᱚᱱ ᱧᱮᱞᱮᱫ ᱠᱚ ᱛᱟᱦᱮᱱᱟ, ᱟᱵᱚᱣᱟᱜ ᱯᱟᱹᱨᱥᱤ ᱛᱮ ᱯᱟᱲᱦᱟᱣ ᱠᱟᱛᱮ ᱛᱮᱦᱮᱧ ᱞᱮᱠᱪᱟᱨ ᱯᱨᱚᱯᱷᱮᱥᱚᱨ ᱠᱚ ᱵᱮᱱᱟᱜ ᱠᱟᱱᱟ᱾ ᱛᱚ ᱱᱩᱠᱩ ᱮᱴᱟᱜ ᱡᱟᱹᱛᱤ ᱠᱚᱨᱮᱱ ᱦᱚᱸ ᱱᱚᱣᱟ ᱠᱚᱨᱮᱱᱟᱜ ᱫᱟᱣ ᱠᱚ ᱦᱟᱛᱟᱣᱟ, ᱱᱚᱣᱟ ᱠᱚ ᱤᱫᱤ ᱠᱟᱛᱮ ᱜᱟᱹᱦᱤᱨ ᱪᱟᱨᱪᱟ ᱦᱩᱭᱩᱜᱼᱟ ᱡᱮ ᱴᱮᱠᱱᱳᱞᱚᱡᱤ ᱛᱟᱞᱟ ᱛᱮᱦᱚᱸ ᱪᱮᱫ ᱞᱮᱠᱟ ᱥᱟᱱᱟᱢ ᱦᱚᱲ ᱴᱷᱮᱱ ᱟᱵᱚ ᱵᱚᱱ ᱪᱮᱫ ᱦᱚᱪᱚ ᱫᱟᱲᱮᱭᱟᱠᱚᱣᱟ ᱟᱨ ᱱᱚᱣᱟ ᱨᱮᱱᱟᱜ ᱵᱮᱵᱷᱟᱨ ᱪᱮᱫ ᱞᱮᱠᱟ ᱵᱤᱥᱛᱤ ᱦᱩᱭ ᱫᱟᱲᱮᱭᱟᱜᱼᱟ, ᱛᱟᱨ ᱯᱨᱚᱢᱳᱥᱚᱱ ᱪᱮᱫ ᱞᱮᱠᱟ ᱦᱩᱭ ᱫᱟᱲᱮᱭᱟᱜᱼᱟ, ᱱᱚᱣᱟ ᱠᱚ ᱪᱮᱛᱟᱱ ᱛᱮᱦᱚᱸ ᱵᱤᱥᱛᱤ ᱜᱟᱞᱚᱪᱚᱜ ᱠᱟᱱᱟ᱾ ᱢᱮᱜᱟᱡᱤᱱ ᱦᱩᱭᱩᱜ ᱟᱨ ᱵᱟᱝᱠᱷᱟᱱ ᱛᱮᱦᱮᱧ ᱚᱱᱚᱬᱦᱮ ᱠᱟᱹᱦᱱᱤ ᱠᱩᱫᱩᱢ ᱠᱚ ᱦᱩᱭᱩᱜ, ᱚᱱᱟ ᱰᱤᱡᱤᱴᱟᱞ ᱛᱟᱞᱟᱛᱮ ᱡᱩᱫᱤ ᱥᱚᱫᱚᱨᱚᱜᱼᱟ, ᱮᱱᱠᱷᱟᱱ ᱥᱟᱱᱟᱢ ᱦᱚᱲ ᱴᱷᱮᱱ ᱥᱮᱴᱮᱨ ᱫᱟᱲᱮᱭᱟᱜᱼᱟ᱾ ᱟᱨ ᱱᱚᱣᱟ ᱠᱚᱨᱮᱱᱟᱜ ᱯᱨᱚᱢᱳᱥᱚᱱ ᱠᱟᱛᱷᱟ ᱜᱮ ᱡᱟᱦᱟᱸ ᱞᱮᱠᱟ ᱣᱤᱠᱤᱯᱤᱰᱤᱭᱟ ᱱᱤᱛᱚᱜ ᱠᱤᱪᱷᱩ ᱜᱟᱱ ᱟᱵᱚᱨᱮᱱ ᱡᱩᱣᱟᱹᱱ ᱠᱚᱲᱟ ᱠᱩᱲᱤ ᱜᱤᱫᱟᱹᱨ ᱠᱚᱠᱚ ᱠᱟᱹᱢᱤ ᱠᱟᱱᱟ᱾ ᱟᱨ ᱱᱚᱝᱠᱟᱱᱟᱜ ᱢᱮᱱᱟᱜᱼᱟ, ᱞᱟᱥᱴ ᱥᱮᱥᱚᱱ ᱢᱮᱱᱟᱜ ᱟᱠᱟᱫᱟ, ᱡᱟᱦᱟᱸ ᱞᱮᱠᱟ ᱱᱚᱰᱮ ᱢᱮᱱᱟᱜ ᱟᱠᱟᱫᱟ ᱡᱚᱵᱟᱢᱚᱱᱤ ᱢᱟᱹᱡᱷᱤ ᱢᱮᱱᱟᱜ ᱠᱤᱱᱟ, ᱚᱱᱟᱨᱮ ᱱᱩᱠᱤᱱ ᱫᱚᱠᱤᱱ ᱦᱩᱭᱩᱜ ᱠᱟᱱᱟ ᱮᱢᱯᱤ ᱠᱟᱱᱟ ᱠᱤᱱ, ᱟᱨ ᱞᱳᱠᱥᱚᱵᱷᱟ ᱨᱮ ᱪᱟᱭᱵᱟᱥᱟ ᱡᱷᱟᱲᱠᱷᱚᱸᱰ ᱨᱮᱱ ᱠᱟᱱᱟ ᱠᱤᱱ, ᱡᱟᱦᱟᱸᱭ ᱥᱩᱨ ᱫᱤᱱ ᱨᱮ ᱥᱟᱨᱱᱟ ᱠᱳᱰ ᱨᱮᱱᱟᱜ ᱠᱟᱛᱷᱟ ᱡᱟᱦᱟᱸ ᱠᱤᱱ ᱟᱸᱫᱳᱲ, ᱡᱟᱦᱟᱸ ᱠᱟᱛᱷᱟ ᱠᱤᱱ ᱨᱟᱠᱟᱵ ᱧᱚᱜ ᱞᱮᱭᱟ᱾ ᱛᱚ ᱱᱩᱠᱤᱱ ᱱᱚᱰᱮ ᱢᱮᱱᱟᱜ ᱟᱠᱟᱫ ᱠᱤᱱᱟ, ᱱᱩᱠᱤᱱ ᱦᱚᱸ ᱱᱚᱣᱟ ᱠᱚ ᱪᱮᱛᱟᱱ ᱛᱮᱠᱤᱱ ᱪᱟᱨᱪᱟᱭᱟ᱾ ᱟᱨ ᱱᱚᱰᱮ ᱟᱭᱢᱟ ᱦᱚᱲ ᱠᱚ, ᱥᱟᱱᱟᱢ ᱦᱚᱲ ᱠᱚ ᱥᱤᱨᱯᱟᱹ ᱮᱢ ᱠᱟᱛᱮᱱ ᱟᱨ ᱥᱟᱱᱟᱢ ᱦᱚᱲ ᱠᱚᱣᱟᱜ ᱠᱟᱛᱷᱟ ᱠᱚ ᱜᱟᱞᱚᱪ ᱠᱟᱛᱮᱱ ᱱᱚᱣᱟ ᱫᱚ ᱱᱟᱜ, ᱱᱚᱣᱟ ᱥᱮᱥᱚᱱ ᱫᱚ ᱛᱷᱩᱠᱟᱹᱢᱚᱜ ᱠᱟᱱᱟ ᱛᱟᱠᱚ, ᱢᱮᱱᱫᱚ 14 ᱛᱟᱹᱨᱤᱠᱷ ᱨᱮᱱᱟᱜ, ᱢᱮᱱᱫᱚ 14 ᱛᱟᱹᱨᱤᱠᱷ ᱨᱮᱱᱟᱜ ᱢᱩᱪᱟᱹᱫ 12 ᱯᱨᱳᱜᱨᱟᱢ ᱫᱚ ᱱᱚᱰᱮ ᱜᱮ ᱰᱩᱜᱤ ᱡᱚᱝᱟ᱾ ᱟᱨ ᱤᱱᱟᱹᱝ ᱫᱷᱟᱹᱨᱤᱡ ᱟᱠᱚᱣᱟᱜ ᱥᱮᱥᱚᱱ ᱢᱮᱱᱟᱜ ᱟᱠᱟᱫᱟ᱾ ᱱᱚᱝᱠᱟ ᱞᱮᱠᱟ ᱛᱮᱠᱚ 3 ᱢᱟᱦᱟ ᱨᱮᱱᱟᱜ ᱡᱟᱦᱟᱸ ᱥᱟᱯᱲᱟᱣ, 72 ᱜᱷᱚᱱᱴᱟ ᱨᱮᱱᱟᱜ ᱡᱟᱦᱟᱸ ᱥᱟᱯᱲᱟᱣ, ᱱᱚᱝᱠᱟ ᱜᱮ ᱢᱮᱱᱟᱜ ᱟᱠᱟᱫᱟ᱾ ᱟᱨ ᱧᱤᱫᱟᱹ ᱡᱟᱠᱟᱛ ᱡᱟᱦᱟᱸ ᱢᱮᱱᱟᱜ ᱟᱠᱟᱫᱟ, ᱱᱩᱱ ᱚᱠᱛᱚ ᱠᱚᱨᱮ ᱫᱚ ᱡᱟᱦᱟᱱᱟᱜ ᱜᱩᱨᱩ ᱜᱚᱢᱠᱮᱭᱟᱜ ᱡᱟᱦᱟᱸ ᱜᱟᱭᱟᱱ ᱠᱚ ᱢᱮᱱᱟᱜ ᱟᱠᱟᱫᱟ, ᱜᱟᱭᱟᱱ ᱛᱟᱞᱟᱛᱮ ᱪᱮᱫ ᱩᱫᱩᱜ ᱥᱟᱱᱟ ᱟᱠᱟᱫᱮᱭᱟ, ᱱᱚᱣᱟ ᱠᱚ ᱥᱟᱱᱟᱢ ᱫᱤᱥᱚᱢ ᱦᱚᱲ ᱠᱚ ᱩᱫᱩᱜ ᱟᱠᱚᱣᱟ᱾ ᱜᱩᱨᱩ ᱜᱚᱢᱠᱮᱭᱟᱜ ᱵᱤᱫᱩ ᱪᱟᱸᱫᱟᱱ ᱠᱟᱛᱷᱟ, ᱡᱟᱦᱟᱸ ᱞᱮᱠᱟ ᱱᱚᱰᱮ ᱪᱤᱠᱤ ᱯᱟᱹᱨᱥᱤ ᱨᱮᱱᱟᱜ ᱥᱤᱨᱡᱚᱱ ᱠᱟᱛᱷᱟ ᱢᱮᱱᱟᱜᱼᱟ, ᱪᱤᱠᱤ ᱪᱮᱛᱟᱱ ᱨᱮ ᱫᱩᱞᱟᱹᱲ ᱨᱮᱱᱟᱜ ᱠᱟᱛᱷᱟ ᱢᱮᱱᱟᱜᱼᱟ, ᱠᱷᱮᱨᱣᱟᱞ ᱵᱤᱨ ᱜᱟᱭᱟᱱ ᱡᱟᱦᱟᱸ ᱢᱮᱱᱟᱜ ᱟᱠᱟᱫ, ᱠᱷᱮᱨᱣᱟᱞ ᱵᱤᱨ ᱡᱟᱦᱟᱸ ᱞᱮᱠᱟ ᱢᱟᱹᱱᱢᱤ ᱠᱚ ᱫᱟᱹᱱᱢᱤ ᱨᱮᱱᱟᱜ ᱠᱟᱛᱷᱟ ᱡᱟᱦᱟᱸ ᱚᱸᱰᱮ ᱚᱞ ᱟᱠᱟᱫᱟᱭ, ᱪᱮᱫ ᱞᱮᱠᱟ ᱟᱹᱫᱤᱵᱟᱹᱥᱤ ᱦᱚᱲ ᱠᱚ ᱪᱮ ᱛᱮᱦᱮᱧ ᱱᱩᱠᱩᱣᱟᱜ ᱪᱮᱫ ᱞᱮᱠᱟ ᱡᱩᱢᱤᱫ, ᱫᱷᱚᱨᱚᱢ ᱪᱮᱛᱟᱱ ᱨᱮ ᱪᱮᱫ ᱞᱮᱠᱟ ᱯᱟᱹᱛᱭᱟᱹᱣ ᱦᱤᱡᱩᱜ ᱛᱟᱠᱚᱣᱟ, ᱱᱚᱣᱟ ᱠᱚ ᱪᱮᱛᱟᱱ ᱨᱮ ᱱᱚᱰᱮ ᱟᱹᱰᱤ ᱜᱟᱹᱦᱤᱨ ᱜᱟᱵᱮ ᱠᱟᱛᱷᱟ ᱢᱮᱱᱟᱜ ᱟᱠᱟᱫᱟ᱾ ᱱᱚᱝᱠᱟᱱᱟᱜ ᱪᱟᱨᱪᱟᱜᱼᱟ ᱧᱤᱫᱟᱹ ᱚᱠᱛᱚ ᱨᱮ, ᱟᱨ ᱱᱚᱝᱠᱟ ᱜᱮ ᱥᱚᱢᱟᱡᱽ ᱥᱤᱝᱨᱟᱹᱭ ᱟᱭᱢᱟ ᱞᱮᱠᱟᱱᱟᱜ ᱡᱤᱱᱤᱥ ᱠᱚ ᱚᱨᱜᱟᱱᱟᱭᱤᱡᱽ ᱫᱚᱦᱚ ᱟᱠᱟᱫᱼᱟ ᱱᱩᱭ ᱯᱚᱱᱰᱤᱛ ᱨᱚᱜᱷᱩᱱᱟᱛᱷ ᱢᱩᱨᱢᱩ ᱦᱮᱨᱤᱴᱮᱡᱽ ᱴᱨᱟᱥᱴ ᱯᱟᱦᱴᱟ ᱥᱮᱱ ᱠᱷᱚᱱ᱾ ᱡᱟᱦᱟᱸ ᱞᱮᱠᱟ ᱱᱤᱛᱚᱜ ᱢᱚᱫᱚᱱ ᱢᱳᱦᱚᱱ ᱥᱚᱨᱮᱱ ᱜᱚᱢᱠᱮ ᱛᱤᱠᱤᱱᱟᱜ ᱠᱟᱛᱷᱟ ᱵᱚᱱ ᱟᱸᱡᱚᱢᱮᱫ ᱛᱟᱦᱮᱸᱫ, ᱡᱟᱦᱟᱸ ᱞᱮᱠᱟ ᱩᱱᱠᱤᱱ ᱠᱟᱛᱷᱟ ᱠᱤᱱ ᱫᱚᱦᱚᱭᱮᱫ ᱛᱟᱦᱮᱸᱫ, ᱢᱮᱱᱫᱚ ᱵᱷᱟᱨᱚᱛ ᱫᱤᱥᱚᱢ ᱨᱮ ᱛᱮᱦᱮᱧ ᱟᱭᱢᱟ ᱟᱹᱫᱤᱵᱟᱹᱥᱤ ᱢᱮᱱᱟᱜ ᱟᱠᱟᱫ ᱠᱚᱣᱟ, ᱛᱮ ᱚᱱᱟ ᱢᱩᱫᱽ ᱠᱷᱚᱱ ᱛᱮᱦᱮᱧ ᱥᱟᱱᱛᱟᱲ ᱜᱟᱛᱟᱠ ᱨᱮᱱ ᱦᱚᱲ ᱛᱮᱦᱮᱧ ᱵᱷᱮᱜᱟᱨ ᱛᱮ ᱩᱯᱨᱩᱢ ᱢᱮᱱᱟᱜ ᱟᱠᱟᱫ ᱛᱟᱠᱚᱣᱟ, ᱪᱤᱠᱤ ᱢᱮᱱᱟᱜ ᱛᱟᱠᱚᱣᱟ, ᱯᱟᱹᱨᱥᱤ ᱢᱮᱱᱟᱜ ᱛᱟᱠᱚᱣᱟ, ᱟᱨ ᱛᱮᱦᱮᱧ ᱱᱚᱣᱟ ᱨᱮᱱᱟᱜ ᱞᱟᱦᱟᱱᱛᱤ ᱠᱟᱹᱦᱤ ᱱᱟ ᱠᱟᱹᱦᱤ ᱟᱭᱢᱟ ᱡᱟᱭᱜᱟ ᱨᱮ ᱧᱮᱞ ᱟᱠᱟᱱᱟ᱾ ᱠᱤᱱᱛᱩ ᱫᱩᱨᱵᱷᱟᱜᱽᱭᱚ ᱨᱮᱱᱟᱜ ᱠᱟᱛᱷᱟ ᱠᱟᱱᱟ, ᱛᱮᱦᱮᱧ ᱫᱷᱟᱹᱨᱤᱡ ᱛᱮᱦᱚᱸ ᱳᱰᱤᱥᱟ ᱯᱚᱱᱚᱛ ᱨᱮ ᱪᱮ ᱵᱷᱚᱸᱡᱽ ᱫᱤᱥᱚᱢ ᱨᱮ ᱛᱮ ᱚᱞᱚᱜ ᱯᱟᱲᱦᱟᱣ ᱨᱮᱱᱟᱜ ᱵᱟᱝᱜᱮ ᱞᱟᱦᱟ ᱫᱟᱲᱮᱭᱟᱜ ᱠᱟᱱᱟ᱾ ᱪᱮ ᱛᱮᱦᱮᱧ ᱱᱚᱰᱮ ᱡᱟᱦᱟᱸ ᱞᱮᱠᱟ ᱦᱤᱥᱟᱹᱵ ᱛᱮ ᱥᱚᱨᱠᱟᱨᱤ ᱫᱷᱟᱯ ᱨᱮ ᱱᱚᱣᱟ ᱪᱤᱠᱤ ᱨᱮᱱᱟᱜ ᱪᱷᱟᱨᱟᱣ ᱪᱮ ᱛᱮᱦᱮᱧ ᱱᱚᱣᱟ ᱛᱮ ᱞᱟᱡ ᱟᱹᱥᱩᱞ ᱨᱮᱱᱟᱜ ᱢᱤᱫᱴᱟᱝ ᱠᱟᱹᱢᱤ ᱦᱚᱨᱟ ᱫᱚ ᱵᱟᱝᱜᱮ ᱜᱮᱞᱮ ᱵᱤᱞᱤ ᱫᱟᱲᱮᱭᱟᱜᱼᱟ᱾ ᱟᱨ ᱡᱟᱦᱟᱸ ᱞᱮᱠᱟ ᱵᱚᱱ ᱟᱸᱡᱚᱢ ᱜᱚᱫ ᱟᱠᱟᱫᱟ, ᱡᱟᱦᱟᱸ ᱞᱮᱠᱟ ᱱᱚᱣᱟ ᱢᱟᱨᱟᱝ ᱯᱮᱲᱟ ᱞᱮᱠᱟᱛᱮ ᱱᱮᱣᱛᱟ ᱠᱤᱱ ᱛᱟᱦᱮᱸ ᱠᱟᱱᱟ ᱥᱟᱱᱟᱢ ᱦᱚᱲ, ᱛᱮᱦᱮᱧ ᱡᱟᱦᱟᱸ ᱛᱤᱱᱟᱹᱜ ᱜᱮ ᱛᱮᱦᱮᱧ PM ᱦᱩᱭᱩᱜ, ᱛᱮᱦᱮᱧ ᱡᱟᱦᱟᱸ ᱞᱮᱠᱟ ᱜᱮ CM ᱠᱚ ᱦᱩᱭᱩᱜ, ᱡᱚᱛᱚ ᱯᱚᱱᱚᱛ ᱨᱮᱱ ᱱᱮᱛᱟ ᱢᱚᱱᱛᱨᱤ ᱥᱟᱱᱟᱢ ᱦᱚᱲ ᱴᱷᱮᱱ ᱜᱤᱨᱟᱹ ᱥᱟᱠᱟᱢ ᱪᱟᱞᱟᱣ ᱠᱟᱱᱟ ᱟᱨ ᱚᱸᱰᱮ ᱢᱟᱨᱟᱝ ᱯᱮᱲᱟ ᱞᱮᱠᱟᱛᱮ ᱨᱟᱥᱴᱨᱚᱯᱚᱛᱤ ᱢᱟᱰᱟᱢ ᱛᱟᱹᱠᱤᱱ ᱥᱮᱴᱮᱨ ᱠᱤᱱ ᱛᱟᱦᱮᱱ ᱠᱟᱱᱟ ᱢᱮᱱᱛᱮ ᱜᱤᱨᱟᱹ ᱥᱮᱴᱮᱨ ᱠᱟᱱᱟ᱾ ᱛᱚᱵᱮ ᱱᱤᱛᱚᱜ ᱠᱷᱚᱵᱚᱨ ᱦᱤᱡᱩᱜ ᱠᱟᱱᱟ, ᱱᱚᱝᱠᱟ ᱢᱤᱫᱴᱟᱝ ᱢᱤᱴᱤᱝ ᱛᱟᱭᱚᱢ ᱯᱚᱨᱮ ᱠᱷᱚᱱ ᱵᱟᱰᱟᱭ ᱧᱟᱢ ᱮᱱᱟ ᱡᱮ ᱛᱮᱦᱮᱧ ᱡᱟᱦᱟᱸ ᱞᱮᱠᱟ ᱨᱟᱥᱴᱨᱚᱯᱚᱛᱤ ᱢᱟᱰᱟᱢ ᱛᱟᱹᱠᱤᱱ ᱵᱟᱝᱠᱤᱱ ᱦᱤᱡᱩᱜᱚᱜ ᱠᱟᱱᱟ, ᱢᱮᱱᱫᱚ ᱡᱚᱥ ᱚᱞᱪᱤᱠᱤ ᱡᱟᱦᱟᱸ ᱞᱮᱠᱟ ᱵᱚᱱ ᱠᱩᱨᱩᱢᱩᱴᱩᱭᱮᱫᱼᱟ ᱟᱨ ᱡᱟᱦᱟᱸ ᱞᱮᱠᱟ 100 ᱥᱮᱨᱢᱟ ᱯᱩᱨᱟᱹᱣ ᱱᱚᱣᱟ ᱡᱚᱥ ᱚᱞᱪᱤᱠᱤ ᱨᱮᱱᱟᱜ ᱢᱟᱱᱟᱣ ᱵᱟᱛᱟᱣ ᱪᱮ ᱥᱮᱞᱤᱵᱨᱮᱥᱚᱱ ᱨᱮᱱᱟᱜ ᱡᱟᱦᱟᱸ ᱨᱟᱹᱥᱠᱟᱹ ᱢᱩᱢᱮᱱᱴ ᱦᱩᱭ ᱫᱟᱲᱮᱭᱟᱜᱼᱟ, ᱠᱟᱹᱦᱤ ᱱᱟ ᱠᱟᱹᱦᱤ ᱱᱚᱰᱮ ᱟᱹᱰᱤ ᱠᱚᱣᱟᱜ ᱡᱟᱦᱟᱸ ᱱᱚᱣᱟ ᱢᱤᱥᱚᱱ ᱫᱚ ᱯᱷᱮᱞ ᱟᱠᱟᱱ ᱞᱮᱠᱟ ᱦᱚᱸ ᱟᱹᱭᱠᱟᱹᱣ ᱜᱚᱫᱚᱜᱼᱟ᱾ ᱪᱮᱫᱟᱜ ᱥᱮ ᱱᱩᱱ ᱥᱮᱬᱟ ᱥᱮᱞᱤᱵᱨᱮᱥᱚᱱ ᱦᱩᱭᱩᱜᱚᱜ ᱠᱟᱱᱟ ᱟᱨ ᱛᱮᱦᱮᱧ ᱛᱮ ᱨᱟᱥᱴᱨᱚᱯᱚᱛᱤ ᱢᱟᱰᱟᱢ ᱛᱟᱹᱠᱤᱱ ᱫᱚ ᱜᱮᱥᱴ ᱞᱮᱠᱟᱛᱮ ᱡᱟᱦᱟᱸᱭ ᱠᱤᱱ ᱛᱟᱦᱮᱸ ᱠᱟᱱᱟ ᱪᱮ ᱢᱟᱨᱟᱝ ᱯᱮᱲᱟ ᱞᱮᱠᱟᱛᱮ ᱛᱟᱦᱮᱸ ᱠᱟᱱᱟ, ᱱᱩᱠᱤᱱ ᱵᱟᱝ ᱠᱤᱱ ᱥᱮᱴᱮᱨᱚᱜ ᱠᱟᱱᱟ᱾ ᱛᱚᱵᱮ ᱢᱟᱨᱟᱝ ᱯᱮᱲᱟ ᱞᱮᱠᱟᱛᱮ ᱥᱮᱴᱮᱨ ᱠᱤᱱ ᱛᱟᱦᱮᱱ ᱜᱮᱭᱟ ᱳᱰᱤᱥᱟ ᱯᱚᱱᱚᱛ ᱨᱤᱱᱤᱡ ᱥᱤᱨᱟᱹ ᱢᱚᱱᱛᱨᱤ ᱢᱳᱦᱚᱱ ᱪᱚᱨᱚᱱ ᱢᱟᱹᱡᱷᱤ ᱜᱚᱢᱠᱮ ᱛᱟᱹᱠᱤᱱ᱾ ᱟᱫᱚ ᱱᱚᱰᱮ ᱠᱩᱠᱞᱤ ᱦᱤᱡᱩᱜᱚᱜ ᱠᱟᱱᱟ ᱡᱮ ᱪᱮᱫᱟᱜ ᱛᱮᱦᱮᱧ ᱱᱩᱱ ᱥᱮᱬᱟ ᱦᱟᱸᱜ ᱢᱤᱫᱴᱟᱝ ᱢᱩᱦᱤᱢ ᱠᱟᱱᱟ ᱟᱨ ᱡᱟᱦᱟᱸ ᱞᱮᱠᱟ ᱛᱮᱦᱮᱧ ᱜᱩᱨᱩ ᱜᱚᱢᱠᱮᱭᱟᱜ ᱡᱟᱦᱟᱸ ᱠᱩᱠᱢᱩ ᱛᱟᱦᱮᱸ ᱠᱟᱱᱟ ᱟᱨ ᱱᱚᱣᱟ ᱥᱟᱱᱟᱢ ᱦᱚᱲ ᱠᱚ ᱟᱭᱢᱟ ᱡᱟᱭᱜᱟ ᱨᱮ ᱢᱟᱱᱟᱣ ᱵᱟᱛᱟᱣ ᱢᱮᱱᱟᱜ ᱟᱠᱟᱫᱟ, ᱜᱩᱨᱩ ᱜᱚᱢᱠᱮ ᱪᱮᱛᱟᱱ ᱨᱮ ᱯᱟᱹᱛᱭᱟᱹᱣ ᱦᱚᱸ ᱢᱮᱱᱟᱜ ᱟᱠᱟᱫᱟ᱾ ᱛᱚᱵᱮ ᱫᱩᱠ ᱱᱚᱣᱟ ᱠᱟᱱᱟ, ᱛᱮᱦᱮᱧ ᱱᱩᱠᱤᱱ ᱪᱮᱫᱟᱜ ᱱᱚᱰᱮ ᱵᱟᱝᱠᱤᱱ ᱦᱤᱡᱩᱜ ᱠᱟᱱᱟ? ᱦᱚᱲ ᱱᱚᱣᱟ ᱠᱚ ᱠᱩᱠᱞᱤ ᱠᱟᱱᱟ᱾ ᱛᱮᱦᱮᱧ ᱠᱟᱹᱦᱤ ᱱᱟ ᱠᱟᱹᱦᱤ ᱯᱟᱞᱮᱱ ᱱᱚᱰᱮ ᱟᱹᱫᱤᱵᱟᱹᱥᱤ ᱠᱚ ᱡᱟᱦᱟᱸ ᱢᱤᱥᱚᱱ ᱵᱚᱱ ᱢᱮᱱᱟ, ᱱᱚᱣᱟ ᱢᱤᱥᱚᱱ ᱫᱚ ᱯᱷᱮᱞ ᱟᱠᱟᱱ ᱦᱚᱸᱠᱚ ᱟᱹᱭᱠᱟᱹᱣᱮᱫᱼᱟ᱾ ᱮᱠᱟᱞ ᱠᱨᱤᱥᱱᱟ, ᱱᱚᱣᱟ ᱞᱟᱹᱭ ᱥᱟᱱᱟᱧᱟ, ᱡᱟᱦᱟᱸ ᱢᱤᱥᱚᱱ 100 ᱥᱮᱨᱢᱟ ᱡᱟᱦᱟᱸ ᱵᱚᱱ ᱢᱮᱱᱮᱫᱼᱟ ᱥᱮ ᱡᱚᱥ ᱚᱞᱪᱤᱠᱤ 1225, ᱢᱮᱱᱠᱷᱟᱱ ᱱᱚᱣᱟ ᱡᱚᱥ ᱚᱞᱪᱤᱠᱤ 1225 100 ᱥᱮᱨᱢᱟ ᱥᱮᱴᱮᱨ ᱮᱱᱟ, ᱛᱤᱱᱟᱹᱜ ᱯᱟᱨᱥᱮᱱᱴ ᱜᱟᱱ ᱦᱚᱲ ᱠᱚ ᱪᱮᱫ ᱟᱠᱟᱫ ᱵᱟᱝ ᱠᱚ ᱪᱮᱫ ᱟᱠᱟᱫ, ᱱᱤᱛ ᱫᱷᱟᱹᱵᱤᱡ ᱛᱮ ᱱᱚᱣᱟ ᱢᱟ ᱜᱚᱱᱚᱱᱛᱤ ᱵᱟᱝ ᱦᱮᱡ ᱟᱠᱟᱱᱟ᱾ ᱞᱟᱜᱽᱵᱷᱟᱜᱽ ᱤᱧᱟᱹᱜ ᱦᱤᱥᱟᱹᱵ ᱛᱮ 25% ᱜᱟᱱ ᱦᱚᱲ, ᱡᱟᱦᱟᱸ ᱥᱟᱱᱛᱟᱲ ᱦᱚᱲ ᱠᱚ ᱚᱞᱪᱤᱠᱤ ᱠᱚ ᱪᱮᱫ ᱟᱠᱟᱫ, ᱟᱨ ᱡᱟᱦᱟᱸ 75% ᱦᱚᱲ ᱡᱟᱦᱟᱸ ᱥᱟᱱᱛᱟᱲ ᱦᱚᱲ ᱠᱚ ᱛᱟᱦᱮᱱᱟ, ᱩᱱᱠᱩ ᱚᱞᱪᱤᱠᱤ ᱵᱟᱝ ᱠᱚ ᱪᱮᱫ ᱟᱠᱟᱫ᱾ ᱢᱮᱱᱠᱷᱟᱱ ᱟᱨ ᱛᱤᱱᱟᱹᱜ 100 ᱥᱮᱨᱢᱟ ᱥᱮᱴᱮᱨ ᱞᱮᱱᱠᱷᱟᱱ ᱚᱞᱪᱤᱠᱤ ᱠᱚ ᱪᱮᱫᱟ᱾ ᱢᱮᱱᱠᱷᱟᱱ ᱛᱟᱦᱮᱸ ᱞᱮᱠᱟᱱ ᱫᱤᱱ ᱨᱮ ᱟᱹᱰᱤ ᱦᱟᱦᱟᱲᱟ ᱵᱩᱡᱷᱟᱹᱜ ᱠᱟᱱᱟ, ᱱᱚᱣᱟ ᱡᱟᱦᱟᱸ ᱚᱞᱪᱤᱠᱤ ᱚᱠᱚᱭ ᱠᱷᱟᱹᱛᱤᱨ ᱵᱟᱝ ᱠᱚ ᱪᱮᱫ ᱞᱮᱭᱟ, ᱚᱠᱚᱭ ᱠᱷᱟᱹᱛᱤᱨ ᱵᱟᱝ ᱢᱟᱲᱟᱝ ᱥᱮᱱ ᱵᱟᱝ ᱞᱟᱦᱟ ᱞᱮᱱᱟ, ᱥᱮ ᱱᱩᱠᱩ ᱱᱮᱛᱟ ᱢᱚᱱᱛᱨᱤ ᱜᱮ ᱫᱚᱥ, ᱥᱮ ᱡᱟᱦᱟᱸ ᱛᱤᱱᱟᱹᱜ ᱟᱢ ᱟᱫᱢᱤ ᱠᱚ ᱢᱮᱱᱟᱜ ᱠᱚᱣᱟ, ᱡᱟᱦᱟᱸ ᱯᱟᱵᱽᱞᱤᱠ ᱠᱚ ᱢᱮᱱᱟᱜ ᱠᱚᱣᱟ, ᱱᱩᱠᱩ ᱠᱚᱣᱟᱜ ᱫᱚᱥ ᱠᱟᱱᱟ᱾ ᱢᱮᱱᱠᱷᱟᱱ ᱛᱮᱦᱮᱧ ᱟᱹᱰᱤ ᱦᱟᱦᱟᱲᱟ ᱵᱩᱡᱷᱟᱹᱜᱼᱟ, 100 ᱥᱮᱨᱢᱟ ᱨᱮᱱᱟᱜ ᱩᱞᱜᱩᱞᱟᱱ ᱡᱟᱦᱟᱸ ᱰᱟᱦᱟᱨᱰᱤ ᱰᱟᱸᱰᱵᱚᱥ, ᱡᱟᱦᱟᱸ ᱯᱚᱱᱰᱤᱛ ᱨᱚᱜᱷᱩᱱᱟᱛᱷ ᱢᱩᱨᱢᱩ ᱜᱚᱢᱠᱮ ᱛᱟᱹᱠᱤᱱᱟᱜ ᱵᱩᱠᱟᱹ ᱛᱚᱯᱟ ᱴᱷᱟᱶ ᱨᱮ ᱱᱩᱱ ᱢᱟᱨᱟᱝ ᱡᱟᱦᱟᱸ ᱤᱱᱴᱟᱨᱱᱮᱥᱱᱟᱞ ᱞᱮᱵᱮᱞ ᱨᱮ ᱡᱟᱦᱟᱸ ᱞᱮᱠᱟ ᱠᱚᱱᱯᱷᱟᱨᱮᱱᱥ ᱦᱩᱭᱩᱜᱼᱟ ᱯᱮ ᱢᱟᱦᱟ ᱨᱮ, ᱥᱤᱧ ᱧᱤᱫᱟᱹ ᱠᱚᱱᱯᱷᱟᱨᱮᱱᱥ, ᱢᱮᱱᱫᱚ ᱥᱤᱧ ᱚᱠᱟ ᱧᱤᱫᱟᱹ ᱚᱠᱟ ᱵᱟᱲᱟᱭ ᱦᱚᱸ ᱵᱟᱢ ᱵᱟᱲᱟᱭ ᱧᱟᱢᱟ᱾ ᱢᱮᱱᱠᱷᱟᱱ ᱱᱩᱱ ᱢᱟᱨᱟᱝ ᱡᱟᱦᱟᱸ ᱯᱨᱳᱜᱨᱟᱢ ᱱᱚᱣᱟ ᱡᱟᱦᱟᱸ ᱨᱟᱭᱨᱚᱝᱯᱩᱨ ᱨᱮᱱᱟᱜ ᱰᱟᱦᱟᱨᱰᱤ ᱰᱟᱸᱰᱵᱚᱥ ᱨᱮ ᱡᱟᱦᱟᱸ ᱯᱚᱱᱰᱤᱛ ᱨᱚᱜᱷᱩᱱᱟᱛᱷ ᱢᱩᱨᱢᱩ ᱦᱮᱨᱤᱴᱮᱡᱽ ᱴᱨᱟᱥᱴ ᱨᱮᱱ ᱟᱹᱰᱤ ᱟᱭᱢᱟ ᱜᱟᱱ ᱢᱮᱢᱵᱚᱨ ᱠᱚ ᱢᱮᱱᱟᱜ ᱠᱚᱣᱟ, ᱩᱱᱠᱩ ᱦᱚᱸ ᱟᱹᱰᱤ ᱥᱟᱨᱦᱟᱣ ᱞᱟᱹᱠᱛᱤ ᱠᱟᱱᱟ᱾ ᱩᱱᱠᱩ ᱠᱚᱣᱟᱜ ᱡᱟᱦᱟᱸ ᱞᱮᱠᱟ ᱠᱩᱨᱩᱢᱩᱴᱩ ᱪᱟᱞᱟᱜ ᱠᱟᱱ ᱛᱟᱦᱮᱸᱫ, ᱛᱮᱦᱮᱧ ᱞᱟᱹᱭ ᱜᱟᱱᱚᱜᱼᱟ ᱱᱚᱣᱟ ᱩᱲᱤᱥᱥᱟ ᱯᱚᱱᱚᱛ ᱨᱮᱱᱟᱜ ᱠᱟᱛᱷᱟ ᱜᱮ ᱠᱷᱟᱹᱞᱤ ᱵᱚᱱ ᱞᱟᱹᱭᱟ, ᱢᱮᱱᱠᱷᱟᱱ ᱟᱹᱰᱤ ᱟᱭᱢᱟ ᱜᱟᱱ ᱚᱞ ᱤᱛᱩᱱ ᱟᱥᱲᱟ ᱢᱮᱱᱟᱜᱼᱟ᱾ ᱢᱮᱱᱠᱷᱟᱱ ᱩᱱᱠᱩ ᱚᱞ ᱤᱛᱩᱱ ᱟᱥᱲᱟ ᱠᱚ ᱠᱤᱪᱷᱤ ᱜᱟᱱ ᱫᱚᱠᱚ ᱦᱟᱹᱯᱤᱫ ᱠᱮᱜᱼᱟ ᱟᱨ ᱠᱤᱪᱷᱤ ᱜᱟᱱ ᱫᱚ ᱪᱟᱹᱞᱩ ᱨᱮᱜᱮ ᱢᱮᱱᱟᱜᱼᱟ᱾ ᱢᱮᱱᱠᱷᱟᱱ ᱱᱤᱛᱚᱜ ᱡᱩᱫᱤ ᱱᱚᱣᱟ 2025 ᱥᱟᱞ ᱡᱩᱫᱤ ᱱᱚᱣᱟ ᱵᱚᱱ ᱞᱟᱹᱭᱟ, ᱢᱮᱱᱠᱷᱟᱱ ᱫᱚ ᱱᱚᱣᱟ 2025 ᱥᱟᱞᱮ ᱨᱮ ᱟᱹᱰᱤ ᱟᱭᱢᱟ ᱜᱟᱱ ᱟᱥᱲᱟ ᱵᱮᱨᱮᱫ ᱮᱱᱟ, ᱢᱮᱱᱠᱷᱟᱱ ᱪᱤᱠᱤ ᱪᱷᱟᱨᱟᱣ ᱞᱟᱹᱜᱤᱫ ᱦᱚᱸ ᱱᱤᱛᱚᱜ ᱟᱹᱰᱤ ᱜᱟᱱ ᱥᱟᱶᱛᱟ ᱥᱩᱥᱟᱹᱨᱤᱭᱟᱹ ᱠᱚ, ᱚᱠᱚᱭ ᱵᱟᱝ ᱠᱚ ᱛᱟᱦᱮᱸ ᱞᱮᱱ ᱛᱟᱦᱮᱸ ᱥᱟᱶᱛᱟ ᱥᱩᱥᱟᱹᱨᱤᱭᱟᱹ ᱠᱚ, ᱱᱤᱛᱚᱜ ᱩᱱᱠᱩ ᱠᱚ ᱟᱠᱚᱣᱟᱜ ᱯᱟᱹᱣᱲᱤ ᱠᱚ ᱞᱟᱦᱟ ᱟᱠᱟᱫ ᱛᱟᱠᱚᱣᱟ᱾ ᱢᱮᱱᱠᱷᱟᱱ ᱛᱮᱦᱮᱧ ᱱᱚᱣᱟ 100 ᱥᱮᱨᱢᱟ ᱱᱚᱣᱟ ᱡᱟᱦᱟᱸ ᱥᱮᱴᱮᱨ ᱠᱟᱱᱟ, ᱱᱚᱣᱟ 100 ᱥᱮᱨᱢᱟ ᱨᱮᱱᱟᱜ ᱡᱟᱦᱟᱸ ᱩᱞᱜᱩᱞᱟᱱ ᱱᱚᱣᱟ ᱨᱟᱹᱥᱠᱟᱹ ᱢᱟ ᱵᱩᱡᱷᱟᱹᱜ ᱠᱟᱱᱟ, ᱢᱤᱫ ᱯᱟᱦᱴᱟ ᱨᱮ ᱨᱟᱹᱥᱠᱟᱹ, ᱢᱤᱫ ᱯᱟᱦᱴᱟ ᱨᱮ ᱫᱩᱠ᱾ ᱢᱮᱱᱠᱷᱟᱱ 25% ᱜᱟᱱ ᱦᱚᱲ ᱠᱚ ᱦᱩᱭᱩᱜᱼᱟ ᱥᱮ ᱵᱟᱝᱟ, ᱥᱮ ᱠᱚ ᱦᱩᱭᱩᱜᱼᱟ, ᱚᱞᱪᱤᱠᱤ ᱠᱚ ᱪᱮᱫ ᱟᱠᱟᱫ, ᱡᱟᱦᱟᱸ ᱛᱤᱱᱟᱹᱜ ᱡᱩᱫᱤ ᱱᱚᱣᱟ ᱵᱚᱱ ᱥᱚᱨᱵᱷᱮᱭᱟ ᱢᱮᱱᱠᱷᱟᱱ᱾ ᱠᱨᱤᱥᱱᱟ, ᱱᱚᱣᱟ ᱠᱚ ᱵᱟᱵᱚᱫ ᱛᱮ ᱟᱨ ᱪᱮᱫ ᱞᱟᱝ ᱞᱟᱹᱭᱟ? ᱡᱟᱦᱟᱸ ᱞᱮᱠᱟ ᱱᱚᱰᱮ ᱮᱠᱟᱞ ᱡᱟᱦᱟᱸ ᱞᱮᱠᱟ ᱠᱟᱛᱷᱟ ᱵᱚᱱ ᱢᱮᱱᱮᱜᱼᱟ ᱡᱮ ᱛᱮᱦᱮᱧ ᱱᱤᱛ ᱫᱷᱟᱹᱨᱤᱡ ᱛᱮ ᱚᱞᱪᱤᱠᱤ ᱪᱮᱛᱟᱱ ᱨᱮ ᱜᱚᱨᱚᱡᱽ ᱪᱮ ᱫᱩᱞᱟᱹᱲ ᱦᱚᱲ ᱠᱚᱣᱟᱜ ᱵᱟᱹᱱᱩᱜ ᱟᱱᱟ, ᱱᱚᱣᱟ ᱢᱮᱱ ᱫᱚ ᱮᱠᱟᱞ ᱦᱟᱸᱜ ᱢᱤᱫ ᱦᱤᱥᱟᱹᱵ ᱛᱮ ᱵᱟᱝ ᱜᱮ ᱥᱚᱦᱚᱢᱚᱛᱚᱜ ᱠᱟᱱᱟ ᱟᱹᱞᱤᱧ ᱯᱟᱦᱴᱟ ᱥᱮᱱ ᱠᱷᱚᱱ᱾ ᱛᱚ ᱢᱤᱫᱴᱟᱝ ᱡᱤᱱᱤᱥ ᱦᱩᱭᱩᱜ ᱠᱟᱱᱟ, ᱱᱩᱠᱩ ᱠᱚ ᱪᱮᱫᱟ, ᱛᱚᱵᱮ ᱟᱹᱫᱤᱵᱟᱹᱥᱤ ᱦᱚᱲ ᱠᱚᱣᱟᱜ ᱨᱟᱹᱥᱠᱟᱹ ᱢᱮᱱᱟᱜ ᱟᱠᱟᱫᱟ, ᱟᱠᱚᱣᱟᱜ ᱯᱚᱨᱚᱢᱯᱚᱨᱟ ᱥᱚᱝᱥᱠᱨᱤᱛᱤ ᱪᱮᱛᱟᱱ ᱨᱮ, ᱵᱷᱟᱥᱟ ᱯᱟᱹᱨᱥᱤ ᱪᱮᱛᱟᱱ ᱨᱮ ᱜᱚᱨᱚᱡᱽ ᱢᱮᱱᱟᱜ ᱟᱠᱟᱫᱟ᱾ ᱛᱚᱵᱮ ᱱᱚᱰᱮ ᱥᱚᱨᱠᱟᱨ ᱯᱟᱦᱴᱟ ᱥᱮᱱ ᱠᱷᱚᱱ ᱡᱟᱦᱟᱸ ᱯᱟᱹᱣᱲᱤ ᱞᱟᱦᱟ ᱠᱟᱛᱷᱟ ᱢᱮᱱᱫᱚ ᱡᱟᱦᱟᱸ ᱞᱮᱠᱟ ᱳᱭᱮᱥᱴ ᱵᱮᱝᱜᱚᱞ ᱵᱚᱱ ᱧᱮᱞ ᱟᱠᱟᱫᱼᱟ, ᱡᱟᱦᱟᱸ ᱞᱮᱠᱟ ᱡᱷᱟᱲᱠᱷᱚᱸᱰ ᱵᱚᱱ ᱧᱮᱞᱮᱜᱼᱟ, ᱡᱟᱦᱟᱸ ᱞᱮᱠᱟ ᱟᱥᱟᱢ ᱵᱚᱱ ᱧᱮᱞᱮᱜᱼᱟ, ᱡᱟᱦᱟᱸ ᱡᱟᱭᱜᱟ ᱠᱚᱨᱮ ᱛᱮᱦᱮᱧ ᱟᱹᱫᱤᱵᱟᱹᱥᱤ ᱠᱚ ᱥᱟᱸᱜᱮ ᱢᱮᱱᱟᱜ ᱠᱚᱣᱟ, ᱠᱤᱱᱛᱩ ᱢᱤᱫ ᱢᱤᱫ ᱡᱟᱭᱜᱟ ᱨᱮ ᱡᱟᱦᱟᱸ ᱞᱮᱠᱟ ᱟᱥᱟᱢ ᱨᱮ ᱟᱹᱰᱤ ᱠᱚᱢ ᱟᱹᱫᱤᱵᱟᱹᱥᱤ ᱢᱮᱱᱟᱜ ᱠᱚ ᱨᱮᱦᱚᱸ, ᱛᱮᱦᱮᱧ ᱚᱸᱰᱮ ᱦᱚᱸ ᱡᱩᱫᱤ ᱥᱚᱨᱠᱟᱨᱮ ᱢᱟᱱᱟᱣ ᱵᱟᱛᱟᱣ ᱠᱮᱜᱼᱟ, ᱠᱮᱵᱤᱱᱮᱴ ᱨᱮ ᱯᱟᱥ ᱠᱟᱛᱮ ᱢᱟᱱᱮ ᱠᱮᱡᱤ ᱠᱷᱚᱱ ᱯᱤᱡᱤ ᱫᱷᱟᱹᱵᱤᱡ ᱚᱞᱚᱜ ᱯᱟᱲᱦᱟᱣ ᱨᱮᱱᱟᱜ ᱠᱟᱹᱢᱤ ᱦᱚᱨᱟ ᱩᱱᱤ ᱫᱚ ᱮᱛᱚᱦᱚᱵ ᱩᱛᱟᱹᱨ ᱟᱠᱟᱫᱼᱟ᱾ ᱮᱱᱠᱷᱟᱱ ᱱᱚᱝᱠᱟᱱᱟᱜ ᱠᱟᱹᱢᱤ ᱦᱚᱨᱟ ᱧᱮᱞ ᱠᱟᱛᱮ ᱠᱟᱹᱦᱤ ᱱᱟ ᱠᱟᱹᱦᱤ ᱱᱚᱰᱮ ᱯᱩᱪᱩᱡ ᱵᱩᱡᱷᱟᱹᱣ ᱜᱚᱫᱚᱜᱼᱟ᱾ ᱛᱮᱦᱮᱧ ᱳᱰᱤᱥᱟ ᱯᱚᱱᱚᱛ ᱨᱮ ᱚᱱᱟ ᱵᱟᱝ ᱧᱮᱞᱚᱜᱚᱜᱼᱟ᱾ ᱨᱟᱡᱽᱱᱮᱛᱟ ᱠᱚᱣᱟᱜ ᱱᱚᱰᱮ ᱢᱤᱫᱴᱟᱝ ᱢᱟᱨᱟᱝ ᱵᱷᱩᱢᱤᱠᱟ ᱛᱟᱦᱮᱱ ᱠᱟᱱᱟ, ᱡᱟᱦᱟᱸ ᱨᱮ ᱱᱩᱠᱩ ᱠᱟᱹᱦᱤ ᱱᱟ ᱠᱟᱹᱦᱤ ᱦᱩᱭ ᱫᱟᱲᱮᱭᱟᱜᱼᱟ, ᱚᱠᱚᱭᱟᱜ ᱫᱟᱵᱟᱣ ᱛᱮ ᱱᱚᱣᱟ ᱠᱟᱛᱷᱟ ᱵᱟᱝ ᱦᱩᱭ ᱫᱟᱲᱮᱭᱟᱜ ᱠᱟᱱᱟ ᱡᱮ ᱛᱮᱦᱮᱧ ᱡᱟᱦᱟᱸ ᱢᱟᱢᱞᱟ ᱱᱤᱛᱚᱜ ᱟᱹᱫᱤᱵᱟᱹᱥᱤ ᱠᱚ ᱞᱟᱹᱜᱤᱫ ᱛᱮ ᱵᱟᱨᱭᱟ ᱡᱤᱱᱤᱥ ᱢᱮᱱᱟᱜ ᱟᱠᱟᱫᱟ, ᱢᱮᱱᱫᱚ ᱥᱟᱱᱟᱢ ᱞᱮᱠᱟᱱᱟᱜ ᱯᱮᱨᱮᱡ ᱯᱩᱨᱩᱱ ᱢᱮᱱᱟᱜ ᱠᱚᱣᱟ᱾ ᱛᱚᱵᱮ ᱢᱤᱫᱴᱟᱝ ᱦᱩᱭᱩᱜ ᱠᱟᱱᱟ, ᱡᱟᱦᱟᱸ ᱞᱮᱠᱟ ᱱᱚᱣᱟ ᱪᱤᱠᱤ ᱵᱟᱧᱪᱟᱣ ᱠᱚᱣᱟ ᱦᱩᱱᱟᱹᱝ, ᱥᱮ ᱱᱚᱣᱟ ᱪᱤᱠᱤ ᱛᱮ ᱥᱟᱱᱟᱢ ᱦᱚᱲ ᱠᱚ ᱟᱹᱥᱩᱞ ᱠᱚᱣᱟ ᱦᱩᱱᱟᱹᱝ, ᱛᱚᱵᱮ ᱱᱚᱣᱟ ᱨᱮᱱᱟᱜ ᱠᱟᱹᱢᱤ ᱦᱚᱨᱟ ᱫᱚ ᱵᱟᱝ ᱠᱚ ᱦᱟᱛᱟᱣ ᱟᱠᱟᱫᱼᱟ᱾ ᱱᱚᱰᱮ ᱢᱤᱫᱴᱟᱝ ᱡᱤᱱᱤᱥ ᱨᱮᱱᱟᱜ ᱫᱚᱱᱫᱚ ᱦᱤᱡᱩᱜᱚᱜ ᱠᱟᱱᱟ, ᱯᱟᱪᱮᱫ ᱱᱚᱣᱟ ᱯᱟᱹᱨᱥᱤ ᱨᱮᱱᱟᱜ ᱢᱟᱹᱱ ᱡᱩᱫᱤ ᱧᱟᱢᱟᱭ, ᱦᱩᱭ ᱫᱟᱲᱮᱭᱟᱜᱼᱟ ᱱᱚᱰᱮ ᱡᱟᱦᱟᱸ ᱢᱮᱱᱟᱜ ᱠᱚᱣᱟ ᱩᱲᱤᱭᱟᱹ ᱜᱟᱛᱟᱠ ᱨᱮᱱ ᱦᱚᱲ ᱠᱚ ᱪᱮ ᱮᱴᱟᱜ ᱜᱟᱛᱟᱠ ᱨᱮᱱ ᱟᱹᱫᱤᱵᱟᱹᱥᱤ ᱦᱚᱲ, ᱟᱹᱫᱤᱵᱟᱹᱥᱤ ᱪᱷᱟᱰᱟ ᱠᱟᱛᱮ ᱮᱴᱟᱜ ᱡᱟᱹᱛᱤ ᱡᱟᱦᱟᱸ ᱠᱚ ᱢᱮᱱᱟᱜ ᱟᱠᱟᱫ ᱠᱚᱣᱟ, ᱦᱩᱭ ᱫᱟᱲᱮᱭᱟᱜᱼᱟ ᱱᱩᱠᱩᱣᱟᱜ ᱠᱚᱱᱵᱷᱟᱨᱴᱮᱰ ᱵᱤᱥᱛᱤ ᱧᱮᱞᱚᱜᱚᱜ ᱠᱟᱱᱟ, ᱪᱮ ᱱᱩᱠᱩ ᱫᱤᱠᱩ, ᱢᱟᱱᱮ, ᱢᱤᱰᱤᱭᱟᱢ ᱥᱠᱩᱞ ᱠᱚᱨᱮ ᱠᱚ ᱚᱞᱚᱜᱚᱜ ᱠᱟᱱᱟ, ᱤᱝᱞᱤᱥ ᱢᱤᱰᱤᱭᱟᱢ ᱥᱠᱩᱞ ᱠᱚᱨᱮ ᱠᱚ ᱚᱞᱚᱜᱚᱜ ᱠᱟᱱᱟ᱾ ᱠᱟᱹᱦᱤᱱᱟ ᱱᱚᱰᱮᱱᱟᱜ ᱡᱟᱦᱟᱸ ᱯᱚᱨᱤᱥᱛᱷᱤᱛᱤ ᱧᱮᱞᱚᱜᱚᱜᱼᱟ ᱳᱰᱤᱥᱟ ᱯᱚᱱᱚᱛ ᱨᱮᱱᱟᱜ, ᱡᱮ ᱡᱟᱦᱟᱸ ᱛᱤᱱᱟᱹᱜ ᱜᱮ ᱥᱠᱩᱞ ᱢᱮᱱᱟᱜ ᱟᱠᱟᱫ, ᱦᱩᱭ ᱫᱟᱲᱮᱭᱟᱜᱼᱟ ᱳᱰᱤᱭᱟ ᱵᱷᱟᱥᱟ ᱯᱟᱹᱨᱥᱤ ᱫᱚ ᱱᱩᱠᱩ ᱟᱹᱫᱤᱵᱟᱹᱥᱤ ᱦᱚᱲ ᱠᱚ ᱵᱟᱧᱪᱟᱣ ᱟᱠᱟᱫᱼᱟ᱾ ᱡᱩᱫᱤ ᱱᱚᱰᱮ ᱱᱩᱠᱩ ᱦᱚᱸ ᱟᱹᱫᱤᱵᱟᱹᱥᱤ ᱦᱚᱲ ᱨᱮ ᱡᱟᱦᱟᱸ ᱛᱤᱱᱟᱹᱜ ᱢᱮᱱᱟᱜ ᱟᱠᱟᱫ ᱠᱚᱣᱟ, ᱱᱩᱠᱩ ᱡᱩᱫᱤ ᱟᱠᱚᱣᱟᱜ ᱯᱟᱹᱨᱥᱤ ᱛᱮ ᱢᱟᱹᱱ ᱠᱚ, ᱱᱚᱣᱟ ᱥᱟᱱᱛᱟᱲᱤ ᱯᱟᱹᱨᱥᱤ ᱢᱟᱹᱱ ᱮ ᱧᱟᱢᱟ, ᱦᱩᱭ ᱫᱟᱲᱮᱭᱟᱜᱼᱟ ᱠᱟᱹᱦᱤ ᱱᱟ ᱠᱟᱹᱦᱤ ᱱᱚᱰᱮ ᱫᱤᱠᱩ ᱠᱚᱣᱟᱜ ᱡᱟᱦᱟᱸ ᱛᱤᱱᱟᱹᱜ ᱜᱮ ᱡᱟᱭᱜᱟ ᱨᱮᱠᱚ ᱪᱟᱹᱠᱨᱤ ᱠᱟᱱᱟ, ᱩᱱᱟᱹᱜ ᱡᱟᱭᱜᱟ ᱨᱮ ᱪᱟᱹᱠᱨᱤ ᱫᱚ ᱵᱟᱝ ᱵᱚᱱ ᱧᱮᱞ ᱠᱚᱣᱟ, ᱪᱮ ᱱᱚᱰᱮ ᱥᱟᱸᱜᱮ ᱛᱮ ᱟᱹᱫᱤᱵᱟᱹᱥᱤ ᱦᱚᱲ ᱠᱚ ᱟᱹᱥᱩᱞ ᱫᱟᱲᱮᱭᱟᱜᱼᱟ᱾ ᱱᱚᱰᱮ ᱟᱠᱚᱣᱟᱜ ᱢᱤᱫᱴᱟᱝ ᱢᱮᱨᱩᱫᱚᱱᱰᱚ ᱡᱟᱦᱟᱸ ᱵᱚᱱ ᱢᱮᱱᱟ, ᱟᱨᱛᱷᱤᱠ ᱢᱮᱨᱩᱫᱚᱱᱰᱚ ᱡᱟᱦᱟᱸ ᱫᱚᱠᱚ ᱫᱩᱨᱵᱚᱞ ᱠᱟᱱ, ᱦᱩᱭ ᱫᱟᱲᱮᱭᱟᱜᱼᱟ ᱱᱚᱣᱟ ᱟᱹᱰᱤ ᱞᱮᱠᱟ ᱠᱚ ᱠᱮᱱᱮᱴᱟᱭᱤᱡᱽ ᱫᱟᱲᱮᱭᱟᱜᱼᱟ᱾ ᱚᱱᱟ ᱤᱫᱤ ᱠᱟᱛᱮ ᱦᱩᱭ ᱫᱟᱲᱮᱭᱟᱜᱼᱟ ᱱᱚᱣᱟ ᱨᱮᱱᱟᱜ ᱪᱟᱯ ᱦᱚᱸ ᱛᱟᱦᱮᱱᱟ ᱡᱮ ᱱᱚᱰᱮ ᱚᱱᱟ ᱵᱷᱟᱥᱟ ᱨᱮᱱᱟᱜ, ᱯᱟᱹᱨᱥᱤ ᱨᱮᱱᱟᱜ ᱞᱟᱦᱟᱱᱛᱤ ᱵᱟᱝ ᱠᱚ ᱠᱚᱨᱟᱣ ᱫᱟᱲᱮᱭᱟᱜᱼᱟ, ᱦᱚᱪᱚᱣᱟᱜ ᱠᱟᱱᱟ᱾ ᱟᱨ ᱱᱚᱝᱠᱟ ᱦᱚᱸ ᱢᱤᱫ ᱵᱟᱨ ᱜᱟᱹᱠᱷᱩᱲᱤᱭᱟᱹ ᱠᱚᱣᱟᱜ ᱠᱟᱛᱷᱟ ᱠᱚ ᱱᱚᱝᱠᱟ ᱵᱟᱰᱟᱭ ᱧᱟᱢᱚᱜᱚᱜ ᱠᱟᱱᱟ᱾ ᱛᱚᱵᱮ ᱱᱤᱛᱟᱜ ᱚᱠᱛᱚ ᱨᱮᱫᱚ ᱡᱟᱦᱟᱸ ᱞᱮᱠᱟ ᱥᱤᱠᱠᱷᱤᱛ ᱡᱩᱜᱽ ᱦᱮᱡ ᱟᱠᱟᱱᱟ, ᱰᱤᱡᱤᱴᱟᱞ ᱡᱩᱜᱽ ᱦᱮᱡ ᱛᱟᱭᱚᱢ ᱟᱭᱢᱟ ᱯᱟᱹᱣᱲᱤ ᱠᱚ ᱞᱟᱦᱟ ᱟᱠᱟᱫᱼᱟ᱾ ᱛᱚᱵᱮ ᱵᱟᱹᱭ ᱵᱟᱹᱭ ᱛᱮ ᱱᱤᱛᱚᱜ ᱥᱚᱨᱠᱟᱨ ᱦᱚᱸ ᱱᱚᱣᱟ ᱠᱟᱛᱷᱟᱭ ᱨᱚᱲ ᱠᱟᱱ ᱛᱟᱦᱮᱸᱫ᱾ ᱛᱚᱵᱮ ᱥᱚᱨᱠᱟᱨ ᱡᱟᱦᱟᱸ ᱠᱟᱛᱷᱟᱭ ᱨᱚᱲ ᱠᱟᱱ ᱛᱟᱦᱮᱸᱫ, ᱦᱩᱭ ᱫᱟᱲᱮᱭᱟᱜᱼᱟ ᱟᱡᱟᱜ ᱥᱤᱥᱴᱮᱢ ᱨᱮ ᱠᱟᱹᱦᱤ ᱱᱟ ᱠᱟᱹᱦᱤ ᱚᱠᱟ ᱯᱟᱦᱴᱟ ᱥᱮᱱ ᱠᱷᱚᱱ ᱦᱩᱭᱛᱚ ᱯᱷᱮᱞ ᱦᱩᱭ ᱛᱟᱦᱮᱸ ᱠᱚᱜᱼᱟ, ᱵᱟᱝᱠᱷᱟᱱ ᱱᱚᱪᱮᱛ ᱱᱚᱣᱟ ᱨᱮ ᱡᱟᱦᱟᱱᱟᱜ ᱮᱴᱠᱮᱴᱚᱬᱮ ᱛᱟᱦᱮᱸ ᱠᱟᱱᱟ᱾ ᱛᱚᱵᱮ ᱪᱮᱫ ᱢᱮᱱᱟᱜ ᱟᱠᱟᱫᱟ ᱚᱱᱟ ᱥᱯᱚᱥᱴᱚ ᱵᱟᱝ ᱵᱟᱰᱟᱭᱚᱜ ᱠᱟᱱ ᱨᱮᱦᱚᱸ, ᱟᱨ ᱱᱚᱣᱟ ᱫᱚ ᱥᱟᱹᱨᱤᱜᱮ ᱱᱚᱣᱟ ᱫᱚ ᱥᱟᱱᱟᱢ ᱦᱚᱲ ᱦᱚᱸ ᱥᱤᱠᱟᱹᱨ ᱛᱮ ᱦᱩᱭᱩᱜᱚᱜᱼᱟ ᱡᱮ ᱛᱮᱦᱮᱧ ᱡᱟᱦᱟᱸ ᱯᱟᱹᱨᱥᱤ ᱛᱮ ᱟᱵᱚ ᱵᱚᱱ ᱚᱞᱚᱜ ᱠᱟᱱᱟ, ᱯᱟᱲᱦᱟᱜ ᱠᱟᱱᱟ ᱵᱚᱱ, ᱡᱟᱦᱟᱸ ᱨᱮ ᱟᱵᱚᱣᱟᱜ ᱱᱟᱜᱟᱢ ᱵᱟᱝ ᱵᱚᱱ ᱵᱟᱲᱟᱭ ᱫᱟᱲᱮᱭᱟᱜ ᱠᱟᱱᱟ ᱥᱮ ᱤᱛᱤᱦᱟᱥ ᱟᱵᱚᱨᱮᱱ ᱜᱤᱫᱽᱨᱟᱹ ᱠᱚ ᱟᱫ ᱮᱫᱟ, ᱱᱚᱣᱟ ᱤᱛᱤᱦᱟᱥ ᱫᱚ ᱛᱟᱠᱤ ᱡᱩᱫᱤ ᱠᱚ ᱩᱭᱦᱟᱹᱨᱟ, ᱦᱩᱭ ᱫᱟᱲᱮᱭᱟᱜᱼᱟ ᱛᱮᱦᱮᱧ ᱵᱟᱝ ᱜᱟᱯᱟ ᱟᱹᱫᱤᱵᱟᱹᱥᱤ ᱠᱚ ᱡᱩᱢᱤᱫ ᱫᱟᱲᱮᱭᱟᱜᱼᱟ, ᱱᱚᱣᱟ ᱠᱚᱫᱚ ᱥᱮᱬᱟ ᱦᱩᱞᱥᱟᱹᱭ ᱛᱮᱭᱟᱨ ᱫᱟᱲᱮᱭᱟᱜᱼᱟ᱾ ᱟᱨ ᱚᱱᱟ ᱤᱫᱤ ᱠᱟᱛᱮ ᱦᱚᱸ ᱦᱩᱭ ᱫᱟᱲᱮᱭᱟᱜᱼᱟ ᱮᱡᱩᱠᱮᱥᱚᱱ ᱥᱤᱥᱴᱮᱢ ᱨᱮ ᱥᱟᱱᱛᱟᱲᱤ ᱡᱟᱦᱟᱸ ᱵᱷᱟᱥᱟ ᱥᱮ ᱡᱟᱦᱟᱸ ᱞᱮᱝᱜᱩᱭᱮᱡᱽ ᱢᱮᱱᱟᱜ ᱟᱠᱟᱫ, ᱡᱟᱦᱟᱸ ᱯᱟᱹᱨᱥᱤ ᱛᱮ ᱚᱞᱚᱜ ᱯᱟᱲᱦᱟᱣ ᱨᱮᱱᱟᱜ ᱢᱮᱱᱟᱜᱼᱟ, ᱦᱩᱭ ᱫᱟᱲᱮᱭᱟᱜᱼᱟ ᱱᱚᱣᱟ ᱫᱚ ᱚᱱᱟ ᱠᱷᱟᱹᱛᱤᱨ ᱦᱚᱸ ᱵᱟᱝ ᱦᱩᱭ ᱫᱟᱲᱮᱭᱟᱜ ᱠᱟᱱᱟ ᱢᱮᱱᱛᱮ ᱢᱤᱫ ᱵᱟᱨ ᱦᱚᱲᱟᱜ ᱠᱟᱛᱷᱟ ᱦᱩᱭᱩᱜ ᱠᱟᱱᱟ᱾ ᱟᱨ ᱵᱮᱠᱛᱤᱜᱚᱛ ᱟᱹᱞᱤᱧ ᱦᱚᱸ ᱱᱚᱣᱟ ᱞᱤᱧ ᱧᱮᱞᱮᱜᱼᱟ ᱡᱮ ᱱᱚᱣᱟ ᱦᱚᱸ ᱦᱩᱭ ᱫᱟᱲᱮᱭᱟᱜᱼᱟ, ᱥᱮ ᱱᱚᱝᱠᱟᱱᱟᱜ ᱦᱚᱸ ᱠᱟᱛᱷᱟ ᱢᱮᱱᱟᱜᱼᱟ, ᱚᱱᱟ ᱠᱷᱟᱹᱛᱤᱨ ᱛᱮ ᱵᱟᱝ ᱜᱮ ᱦᱩᱭᱩᱜᱚᱜ ᱠᱟᱱᱟ ᱢᱮᱱᱛᱮ ᱵᱚᱱ ᱟᱭ ᱩᱢᱟᱹᱱ ᱫᱟᱲᱮᱭᱟᱜ ᱠᱟᱱᱟ᱾ ᱟᱨ ᱡᱟᱦᱟᱸ ᱵᱟᱲᱟᱭᱟᱵᱚᱱ, ᱡᱳᱛᱤᱥ ᱥᱚᱝᱠᱚᱨᱟᱪᱟᱨᱡᱚ ᱢᱤᱫᱴᱤᱡ ᱠᱟᱛᱷᱟᱭ ᱞᱟᱹᱭᱟ, ᱟᱹᱫᱤᱵᱟᱹᱥᱤ ᱢᱮᱱᱫᱚ ᱟᱹᱫᱤᱵᱟᱹᱥᱤ ᱫᱚ ᱟᱹᱰᱤ ᱢᱟᱨᱟᱝ ᱵᱷᱚᱭᱚᱝᱠᱚᱨ ᱥᱚᱵᱫᱚ ᱠᱟᱱᱟ᱾ ᱱᱚᱣᱟ ᱟᱹᱫᱤᱵᱟᱹᱥᱤ, ᱢᱮᱱᱠᱷᱟᱱ ᱡᱟᱦᱟᱸ ᱱᱚᱣᱟ ᱫᱤᱥᱚᱢ ᱨᱮᱱ ᱢᱩᱬᱩᱛ ᱦᱚᱲ ᱠᱟᱱᱟ ᱠᱚ, ᱱᱚᱣᱟ ᱫᱤᱥᱚᱢ ᱠᱚ ᱛᱮᱭᱟᱨ ᱟᱠᱟᱫ, ᱢᱮᱱᱠᱷᱟᱱ ᱱᱚᱣᱟ ᱡᱟᱦᱟᱸ ᱟᱹᱫᱤᱵᱟᱹᱥᱤ ᱥᱚᱵᱫᱚ ᱫᱚ ᱟᱹᱰᱤ ᱢᱟᱨᱟᱝ ᱵᱷᱚᱭᱚᱝᱠᱚᱨ ᱥᱚᱵᱫᱚ ᱠᱟᱱᱟ᱾ ᱢᱮᱱᱠᱷᱟᱱ ᱱᱚᱣᱟ ᱡᱟᱦᱟᱸ ᱪᱤᱠᱤ ᱫᱟᱵᱟᱣ ᱨᱮᱱᱟᱜ ᱢᱤᱫᱴᱤᱡ ᱠᱟᱨᱚᱱ ᱠᱟᱱᱟ, ᱥᱚᱨᱠᱟᱨ ᱜᱮ ᱫᱟᱵᱟᱣ ᱞᱮᱠᱟ ᱤᱧᱤᱧ ᱵᱷᱟᱹᱵᱤ ᱜᱚᱫᱟ᱾ ᱪᱮᱫᱟᱜ ᱥᱮ ᱡᱟᱦᱟᱸ ᱛᱤᱱᱟᱹᱜ ᱩᱲᱤᱭᱟ ᱢᱤᱰᱤᱭᱟᱢ ᱠᱚ, ᱡᱟᱦᱟᱸ ᱛᱤᱱᱟᱹᱜ ᱥᱠᱩᱞ ᱠᱚ ᱢᱮᱱᱟᱜᱼᱟ, ᱫᱷᱟᱹᱨᱤᱡ ᱵᱚᱱ ᱧᱮᱞ ᱟᱠᱟᱫᱼᱟ, ᱳᱰᱤᱥᱟ ᱯᱚᱱᱚᱛ ᱨᱮ ᱡᱩᱫᱤ ᱥᱮᱪᱮᱫ ᱨᱮᱱᱟᱜ ᱵᱤᱵᱷᱟᱜᱽ ᱠᱟᱛᱷᱟ ᱵᱚᱱ ᱢᱮᱱᱟ, ᱠᱮᱡᱤ ᱠᱷᱚᱱ ᱯᱤᱡᱤ ᱫᱷᱟᱹᱨᱤᱡ ᱚᱞᱚᱜ ᱯᱟᱲᱦᱟᱣ ᱢᱟ ᱵᱟᱝ ᱜᱮ, ᱡᱟᱦᱟᱸ ᱞᱮᱠᱟ ᱢᱤᱫᱴᱟᱝ ᱢᱮᱱᱟᱜᱼᱟ ᱯᱷᱮᱢᱤᱞᱤ ᱥᱠᱤᱢ ᱛᱮ, ᱢᱟᱱᱮ ᱥᱟᱱᱟᱢ ᱦᱚᱲ ᱠᱚ ᱟᱸᱫᱟ ᱟᱠᱟᱫ ᱠᱚᱣᱟ᱾ ᱢᱮᱱᱫᱚ ᱦᱟᱹᱠᱩ ᱜᱚᱡ ᱚᱠᱛᱚ ᱨᱮ ᱡᱟᱦᱟᱸ ᱞᱮᱠᱟ ᱟᱵᱚ ᱦᱟᱹᱠᱩ ᱵᱚᱱ ᱜᱚᱡ ᱠᱚ ᱠᱷᱟᱱ, ᱮᱱᱠᱷᱟᱱ ᱟᱠᱚ ᱦᱟᱹᱠᱩ ᱡᱟᱦᱟᱸ ᱠᱚᱨᱮ ᱠᱚ ᱰᱷᱚᱲᱟ ᱠᱟᱜᱼᱟ ᱪᱮ ᱵᱟᱝᱠᱷᱟᱱ ᱡᱟᱦᱟᱸ ᱠᱚᱨᱮ ᱠᱚ ᱵᱷᱩᱜᱟᱹᱜ ᱠᱟᱜᱼᱟ, ᱚᱱᱟ ᱠᱚᱨᱮ ᱚᱱᱮ ᱢᱤᱫᱴᱟᱝ ᱡᱟᱦᱟᱸ ᱠᱚ ᱞᱟᱹᱭᱟ ᱟᱠᱟᱥᱤᱭᱟᱹ ᱥᱟᱠᱟᱢ ᱠᱚ ᱡᱟᱦᱟᱸ ᱞᱮᱠᱟ ᱠᱚ ᱥᱚᱜᱮᱭᱟ, ᱮᱱᱠᱷᱟᱱ ᱟᱵᱚᱣᱟᱜ ᱢᱚᱱᱮ ᱨᱮᱦᱚᱸ ᱚᱱᱠᱟ ᱜᱮ ᱟᱭᱢᱟ ᱦᱚᱲ ᱴᱷᱮᱱ ᱠᱚ ᱥᱚᱜᱮ ᱟᱠᱟᱫᱼᱟ᱾ ᱥᱟᱱᱟᱢ ᱪᱟᱹᱠᱨᱤ ᱡᱤᱭᱟᱹ ᱠᱟᱛᱮ ᱦᱤᱱᱫᱩ ᱢᱮᱱᱛᱮ ᱦᱚᱸᱠᱚ ᱞᱟᱹᱭ ᱠᱚ ᱠᱟᱱᱟ᱾ ᱱᱚᱣᱟ ᱥᱯᱚᱥᱴᱚ ᱟᱭᱢᱟ ᱦᱚᱲᱟᱜ ᱠᱟᱛᱷᱟ ᱠᱚᱵᱚᱱ ᱵᱟᱲᱟᱭ ᱟᱠᱟᱫᱼᱟ᱾ ᱡᱟᱦᱟᱸ ᱞᱮᱠᱟ ᱟᱭᱢᱟ ᱟᱹᱫᱤᱵᱟᱹᱥᱤ ᱪᱟᱹᱠᱨᱤ ᱵᱟᱹᱠᱨᱤ ᱦᱚᱲ ᱠᱚᱣᱟᱜ ᱱᱩᱠᱩ ᱠᱚᱦᱚᱸ ᱢᱤᱫᱴᱟᱝ ᱢᱤᱫ ᱚᱠᱛᱚ ᱨᱮ ᱱᱚᱝᱠᱟᱱᱟᱜ ᱦᱤᱡᱩᱜᱼᱟ, ᱥᱚᱴᱷᱤᱠ ᱤᱱᱯᱷᱚᱨᱢᱮᱥᱚᱱ ᱦᱚᱲ ᱴᱷᱮᱱ ᱵᱟᱝ ᱠᱚ ᱥᱮᱴᱮᱨᱮᱜᱼᱟ᱾ ᱫᱚᱥᱟᱨ ᱠᱟᱛᱷᱟ ᱦᱩᱭᱩᱜᱚᱜ ᱠᱟᱱᱟ, ᱛᱮᱦᱮᱧ ᱡᱩᱫᱤ ᱟᱵᱚ ᱯᱟᱹᱪᱷᱞᱟᱹ ᱨᱮᱱᱟᱜ ᱠᱟᱨᱚᱱ ᱫᱚ ᱱᱚᱣᱟ ᱦᱚᱸ ᱠᱟᱱᱟ, ᱛᱮᱦᱮᱧ ᱥᱮᱪᱮᱫ ᱨᱮ ᱡᱩᱫᱤ ᱵᱚᱱ ᱛᱟᱭᱚᱢᱚᱜᱼᱟ, ᱦᱩᱭ ᱫᱟᱲᱮᱭᱟᱜᱼᱟ ᱟᱵᱚ ᱫᱚ ᱛᱤᱥ ᱦᱚᱸ ᱵᱟᱝ ᱵᱚᱱ ᱞᱟᱦᱟ ᱫᱟᱲᱮᱭᱟᱜᱼᱟ᱾ ᱡᱩᱫᱤ ᱥᱮᱪᱮᱫ ᱨᱮᱵᱚᱱ ᱢᱟᱲᱟᱝᱚᱜᱼᱟ, ᱮᱱᱠᱷᱟᱱ ᱦᱩᱭ ᱫᱟᱲᱮᱭᱟᱜᱼᱟ ᱟᱹᱰᱤ ᱥᱩᱨ ᱫᱤᱱ ᱨᱮ ᱟᱵᱚᱣᱟᱜ ᱰᱮᱵᱷᱞᱚᱯ ᱵᱚᱱ ᱧᱮᱞ ᱫᱟᱲᱮᱭᱟᱜᱼᱟ᱾ ᱱᱚᱰᱮ ᱵᱚᱱ ᱧᱮᱞ ᱟᱠᱟᱫ ᱠᱚᱣᱟ ᱡᱟᱦᱟᱸ ᱛᱤᱱᱟᱹᱜ ᱮᱴᱟᱜ ᱜᱟᱛᱟᱠ ᱨᱮᱱ ᱦᱚᱲ ᱠᱚ ᱥᱟᱶᱛᱮ ᱚᱞᱚᱜ ᱯᱟᱲᱦᱟᱜ ᱦᱚᱲ ᱫᱚ ᱥᱟᱸᱜᱮ ᱵᱟᱹᱱᱩᱜ ᱠᱚᱣᱟ᱾ ᱛᱚᱵᱮ ᱵᱷᱚᱸᱡᱽ ᱫᱤᱥᱚᱢ ᱞᱮᱠᱟᱱᱟᱜ ᱡᱟᱭᱜᱟ ᱨᱮ ᱜᱩᱨᱩ ᱜᱚᱢᱠᱮ ᱡᱮᱦᱮᱛᱩ ᱢᱤᱫᱴᱟᱝ ᱱᱟᱢ ᱫᱤᱥᱚᱢ ᱠᱟᱱ ᱛᱟᱹᱠᱤᱱᱟ, ᱟᱨ ᱱᱚᱰᱮ ᱡᱟᱦᱟᱸ ᱥᱟᱱᱛᱟᱲᱤ ᱢᱚᱰᱮᱞ ᱥᱠᱩᱞ ᱡᱟᱦᱟᱸ ᱢᱮᱱᱟᱜ ᱟᱠᱟᱫᱟ, ᱚᱞ ᱜᱩᱨᱩ ᱜᱚᱢᱠᱮ ᱯᱚᱱᱰᱤᱛ ᱨᱚᱜᱷᱩᱱᱟᱛᱷ ᱢᱩᱨᱢᱩ ᱵᱮᱱᱟᱣ ᱟᱠᱟᱫ ᱮᱭᱟᱭ ᱜᱚᱴᱮᱡ ᱜᱟᱱ ᱢᱮᱱᱟᱜᱼᱟ᱾ ᱟᱨ ᱚᱸᱰᱮ ᱮᱦᱚᱵ ᱠᱷᱚᱱ 8 ᱫᱷᱟᱹᱨᱤᱡ, ᱢᱟᱱᱮ 8 ᱠᱞᱟᱥ ᱫᱷᱟᱹᱨᱤᱡ ᱱᱚᱰᱮ ᱚᱞᱚᱜ ᱯᱟᱲᱦᱟᱣ ᱪᱟᱞᱟᱜ ᱠᱟᱱᱟ᱾ ᱮᱠᱟᱞ, ᱮᱠᱟᱞ, ᱠᱨᱤᱥᱱᱚ, ᱡᱟᱦᱟᱸ ᱱᱚᱣᱟ ᱢᱤᱫᱴᱤᱡ ᱠᱟᱛᱷᱟᱢ ᱞᱟᱹᱭ ᱛᱟᱦᱮᱸᱫ, ᱯᱚᱱᱰᱤᱛ ᱨᱚᱜᱷᱩᱱᱟᱛᱷ ᱢᱩᱨᱢᱩ ᱥᱟᱱᱛᱟᱞ ᱢᱚᱰᱮᱞ ᱥᱠᱩᱞ ᱨᱮ ᱱᱚᱣᱟ ᱡᱟᱦᱟᱸ ᱯᱩᱱᱭᱟᱹ ᱵᱷᱟᱥᱟ ᱛᱮ ᱚᱞ ᱯᱟᱲᱦᱟᱣ ᱪᱟᱞᱟᱜ ᱠᱟᱱᱟ, ᱥᱟᱱᱛᱟᱞ ᱛᱮ, ᱩᱲᱤᱭᱟᱹ ᱛᱮ, ᱤᱝᱞᱤᱥ ᱛᱮ, ᱦᱤᱱᱫᱤ ᱛᱮ, ᱢᱮᱱᱠᱷᱟᱱ ᱡᱟᱦᱟᱸ ᱛᱤᱱᱟᱹᱜ ᱢᱮᱱᱟᱜ ᱠᱚᱣᱟ, ᱱᱚᱣᱟ ᱪᱟᱹᱠᱨᱤ ᱡᱤᱵᱤ ᱠᱚ ᱢᱮᱱᱟᱜ ᱠᱚᱣᱟ ᱥᱮ ᱡᱟᱦᱟᱸᱭ ᱵᱤᱡᱽᱱᱮᱥ ᱢᱮᱱ ᱠᱚ ᱢᱮᱱᱟᱜ ᱠᱚᱣᱟ, ᱱᱩᱠᱩ ᱠᱚᱨᱮᱱ ᱡᱟᱦᱟᱸ ᱛᱤᱱᱟᱹᱜ ᱜᱤᱫᱽᱨᱟᱹ ᱯᱤᱫᱽᱨᱟᱹ ᱠᱚ ᱱᱚᱣᱟ ᱠᱚᱨᱮ ᱵᱟᱝ ᱠᱚ ᱵᱷᱚᱨᱛᱤ ᱠᱚᱣᱟ, ᱡᱟᱦᱟᱸ ᱫᱚ ᱦᱤᱱᱫᱤ ᱢᱤᱰᱤᱭᱟᱢ ᱵᱟᱠᱷᱟᱱ ᱤᱝᱞᱤᱥ ᱢᱤᱰᱤᱭᱟᱢ ᱠᱚᱨᱮ ᱟᱠᱚ ᱠᱚᱨᱮᱱ ᱜᱤᱫᱽᱨᱟᱹ ᱠᱚ ᱯᱟᱲᱦᱟᱣ ᱠᱚᱣᱟ, ᱱᱚᱣᱟ ᱥᱟᱱᱛᱟᱞ ᱢᱤᱰᱤᱭᱟᱢ ᱨᱮ ᱵᱟᱝ ᱠᱚ ᱯᱟᱲᱦᱟᱣ ᱠᱚᱣᱟ᱾ ᱱᱚᱣᱟ ᱫᱚ ᱛᱤᱱᱟᱹᱜ ᱥᱟᱹᱨᱤ? ᱟᱨ ᱱᱚᱣᱟ ᱮᱠᱟᱞ ᱥᱟᱹᱨᱤ ᱠᱟᱛᱷᱟ ᱠᱟᱱᱟ᱾ ᱡᱟᱦᱟᱸ ᱛᱤᱱᱟᱹᱜ ᱜᱮᱵᱚᱱ ᱧᱮᱞ ᱟᱠᱟᱫᱼᱟ, ᱪᱟᱹᱠᱨᱤ ᱡᱤᱣᱤ ᱦᱚᱲ ᱠᱚ ᱵᱟᱡᱟᱨ ᱥᱚᱦᱚᱨ ᱱᱟᱜᱟᱨ ᱠᱚᱨᱮ ᱡᱟᱦᱟᱸᱭ ᱠᱚ ᱛᱟᱦᱮᱱᱟ, ᱟᱨ ᱱᱩᱠᱩ ᱠᱚᱨᱮᱱ ᱜᱤᱫᱽᱨᱟᱹ ᱫᱚ ᱡᱟᱦᱟᱸ ᱞᱮᱠᱟ ᱠᱚᱱᱵᱷᱮᱱᱴ ᱥᱠᱩᱞ ᱠᱚᱨᱮ ᱚᱞᱚᱜ ᱵᱚᱱ ᱧᱮᱞ ᱠᱚᱣᱟ, ᱛᱚᱵᱮ ᱥᱟᱱᱛᱟᱲᱤ ᱢᱚᱰᱮᱞ ᱥᱠᱩᱞ ᱡᱟᱦᱟᱸ ᱢᱮᱱᱟᱜ ᱟᱠᱟᱫᱟ, ᱱᱚᱣᱟ ᱨᱮ ᱦᱚᱸ ᱟᱵᱚ ᱚᱱᱟ ᱫᱚ ᱵᱟᱝ ᱠᱟᱱᱟ ᱡᱮ ᱮᱴᱟᱜ ᱯᱟᱹᱨᱥᱤ ᱠᱟᱱᱟ, ᱟᱵᱚ ᱪᱤᱠᱤ ᱡᱟᱦᱟᱸ ᱯᱟᱲᱦᱟᱣ ᱛᱮ ᱦᱩᱭᱩᱜ ᱠᱟᱱᱟ ᱡᱮ ᱮᱴᱟᱜ ᱯᱟᱹᱨᱥᱤ ᱛᱮᱵᱚᱱ ᱯᱟᱲᱦᱟᱜ ᱠᱟᱱᱟ, ᱱᱚᱣᱟ ᱵᱚᱱ ᱵᱤᱨᱳᱫᱷᱮᱜᱼᱟ, ᱱᱚᱣᱟ ᱫᱚ ᱵᱤᱨᱳᱫᱷ ᱨᱮᱱᱟᱜ ᱫᱚ ᱵᱟᱝ ᱠᱟᱱᱟ᱾ ᱛᱚᱵᱮ ᱱᱚᱣᱟ ᱪᱟᱨᱪᱟ ᱨᱮᱱᱟᱜ ᱠᱟᱛᱷᱟ ᱠᱟᱱᱟ᱾ ᱛᱚ ᱛᱮᱦᱮᱧ ᱡᱟᱦᱟᱸ ᱯᱟᱹᱨᱥᱤ ᱢᱮᱱᱟᱜ ᱟᱠᱟᱫᱟ, ᱟᱢᱟᱜ ᱯᱟᱹᱨᱥᱤ ᱦᱚᱸ ᱫᱩᱞᱟᱹᱲ ᱢᱮ, ᱥᱟᱶ ᱥᱟᱶᱛᱮ ᱮᱴᱟᱜ ᱯᱟᱹᱨᱥᱤ ᱦᱚᱸ ᱥᱮᱬᱟᱭ ᱢᱮ᱾ ᱚᱱᱟ ᱮᱴᱟᱜ ᱯᱟᱹᱨᱥᱤ ᱥᱮᱬᱟ ᱨᱮᱱᱟᱜ ᱟᱱᱟᱴ ᱫᱚ ᱵᱟᱝ ᱠᱟᱱᱟ᱾ ᱛᱚᱵᱮ ᱡᱟᱱᱟᱢ ᱟᱲᱟᱝ ᱛᱮ ᱡᱟᱦᱟᱸ ᱞᱮᱠᱟ ᱢᱤᱫ ᱦᱚᱲᱮ ᱪᱮᱫᱟ, ᱥᱮ ᱡᱟᱱᱟᱢ ᱟᱲᱟᱝ ᱛᱮ ᱡᱟᱦᱟᱸ ᱞᱮᱠᱟ ᱢᱤᱫᱴᱟᱝ ᱟᱡᱟᱜ ᱠᱟᱛᱷᱟᱭ ᱯᱨᱚᱠᱟᱥ ᱫᱟᱲᱮᱭᱟᱜᱼᱟ, ᱢᱚᱱᱮ ᱨᱮᱱᱟᱜ ᱠᱟᱛᱷᱟ ᱡᱟᱦᱟᱸ ᱞᱮᱠᱟᱭ ᱞᱟᱹᱭ ᱥᱚᱫᱚᱨ ᱫᱟᱲᱮᱭᱟᱜᱼᱟ, ᱠᱤᱱᱛᱩ ᱮᱴᱟᱜ ᱯᱟᱹᱨᱥᱤ ᱛᱮᱫᱚ ᱚᱱᱠᱟ ᱫᱚ ᱵᱟᱭ ᱞᱟᱹᱭ ᱥᱚᱫᱚᱨ ᱫᱟᱲᱮᱭᱟᱜᱼᱟ᱾ ᱡᱟᱦᱟᱸ ᱞᱮᱠᱟ ᱵᱚᱱ ᱧᱮᱞ ᱟᱠᱟᱫᱼᱟ, ᱢᱮᱰᱤᱠᱮᱞ ᱠᱚᱨᱮ ᱢᱤᱫ ᱚᱠᱛᱚ ᱱᱚᱝᱠᱟ ᱵᱚᱱ ᱧᱮᱞ ᱟᱠᱟᱫ ᱠᱚᱣᱟ, ᱟᱭᱳ ᱦᱚᱲ ᱠᱚ ᱢᱮᱰᱤᱠᱮᱞ ᱠᱚ ᱪᱟᱞᱟᱣ ᱠᱚᱜᱼᱟ, ᱫᱤᱠᱩ ᱰᱟᱠᱛᱚᱨᱮ ᱛᱟᱦᱮᱱᱟ, ᱪᱮᱫᱟᱜ ᱥᱮ ᱩᱱᱤ ᱠᱚ ᱥᱟᱞᱟᱜ ᱩᱱᱤ ᱴᱷᱤᱠ ᱥᱮ ᱵᱟᱭ ᱞᱟᱹᱭ ᱫᱟᱲᱮᱭᱟᱜᱼᱟ ᱪᱮᱫ ᱞᱮᱠᱟ ᱦᱟᱹᱥᱩ ᱠᱟᱱᱟ᱾ ᱡᱟᱦᱟᱸ ᱞᱮᱠᱟ ᱦᱟᱹᱥᱩ ᱵᱚᱱ ᱢᱮᱱᱟ, ᱵᱚᱛᱷᱟ ᱢᱟᱱᱮ ᱜᱮ ᱦᱟᱹᱥᱩᱭ ᱢᱮᱱᱟ, ᱠᱤᱱᱛᱩ ᱥᱟᱱᱛᱟᱲ ᱛᱮ ᱡᱟᱦᱟᱸ ᱟᱹᱲᱟᱹ ᱠᱚ ᱢᱮᱱᱟᱜ ᱟᱠᱟᱫ, ᱥᱟᱸᱜᱮ ᱡᱟᱦᱟᱸ ᱞᱮᱠᱟ ᱚᱠᱟ ᱞᱮᱠᱟ ᱦᱟᱹᱥᱩ ᱠᱟᱱᱟ, ᱚᱱᱟ ᱴᱩᱦᱩᱭ ᱴᱩᱦᱩᱭ ᱦᱟᱹᱥᱩᱧ ᱠᱟᱱᱟ ᱢᱮᱱᱛᱮ ᱦᱚᱸᱵᱚᱱ ᱢᱮᱱ ᱫᱟᱲᱮᱭᱟᱜᱼᱟ᱾ ᱟᱨ ᱡᱟᱦᱟᱸ ᱞᱮᱠᱟ ᱥᱠᱩᱞ ᱠᱚᱨᱮ ᱵᱚᱱ ᱧᱮᱞ ᱟᱠᱟᱫ ᱠᱚᱣᱟ, ᱥᱟᱸᱜᱮ ᱟᱹᱫᱤᱵᱟᱹᱥᱤ ᱜᱤᱫᱽᱨᱟᱹ ᱡᱟᱦᱟᱸ ᱠᱚᱨᱮ ᱠᱚ ᱛᱟᱦᱮᱱᱟ, ᱚᱱᱟ ᱠᱚᱨᱮ ᱫᱤᱠᱩ ᱢᱟᱥᱴᱟᱨ ᱠᱚ ᱛᱟᱦᱮᱱᱟ, ᱫᱤᱠᱩ ᱢᱟᱥᱴᱟᱨ ᱟᱨ ᱱᱩᱠᱩ ᱜᱤᱫᱽᱨᱟᱹ ᱯᱟᱹᱴᱷᱩᱣᱟᱹ ᱠᱚ ᱛᱟᱞᱟᱨᱮ ᱩᱱᱠᱩᱣᱟᱜ ᱠᱟᱱᱮᱠᱴᱤᱵᱷᱤᱴᱤ ᱵᱟᱝ ᱡᱚᱲᱟᱣ ᱫᱟᱲᱮᱭᱟᱜᱼᱟ᱾ ᱫᱤᱠᱩ ᱡᱟᱦᱟᱸ ᱠᱟᱛᱷᱟᱭ ᱨᱚᱲᱟ, ᱱᱩᱠᱩ ᱚᱱᱟ ᱠᱟᱛᱷᱟ ᱵᱟᱝ ᱠᱚ ᱵᱩᱡᱷᱟᱹᱣ ᱫᱟ, ᱡᱟᱦᱟᱸ ᱯᱷᱚᱞᱚ ᱨᱮ ᱱᱤᱛᱚᱜ ᱫᱷᱟᱹᱨᱤᱡ ᱛᱮ ᱚᱱᱟ ᱟᱱᱟᱴ ᱢᱮᱱᱟᱜ ᱟᱠᱟᱫ, ᱡᱟᱦᱟᱸ ᱞᱮᱠᱟ ᱰᱨᱚᱯ ᱟᱣᱩᱴ ᱥᱚᱝᱠᱷᱟ ᱫᱚ ᱟᱹᱫᱤᱵᱟᱹᱥᱤ ᱚᱧᱪᱚᱞ ᱨᱮ ᱟᱹᱰᱤ ᱵᱮᱥᱤ ᱛᱟᱦᱮᱱᱟ᱾ ᱦᱟᱭᱮᱥᱴ ᱠᱷᱚᱱ ᱦᱟᱭᱮᱥᱴ ᱵᱚᱱ ᱧᱮᱞ ᱠᱚᱣᱟ, ᱯᱞᱟᱥ 2 ᱫᱷᱟᱹᱵᱤᱡ ᱜᱤᱫᱽᱨᱟᱹ ᱠᱚ ᱚᱞᱚᱜᱼᱟ, ᱚᱱᱟ ᱛᱟᱭᱚᱢ ᱦᱟᱱᱛᱮ ᱜᱤᱫᱽᱨᱟᱹ ᱵᱟᱝ ᱠᱚ ᱪᱟᱞᱟᱜ ᱠᱟᱱᱟ᱾ ᱠᱟᱨᱚᱱ ᱫᱚ ᱦᱩᱭᱩᱜ ᱠᱟᱱᱟ ᱵᱷᱟᱥᱟᱜᱚᱛᱚ ᱥᱚᱢᱚᱥᱥᱟ ᱠᱟᱱᱟ᱾ ᱚᱱᱟᱛᱮ ᱳᱰᱤᱥᱟ ᱯᱚᱱᱚᱛ ᱨᱮ ᱡᱩᱫᱤ ᱥᱟᱱᱛᱟᱲᱤ ᱵᱷᱟᱥᱟ ᱫᱤᱛᱤᱭᱚ ᱨᱟᱡᱽ ᱵᱷᱟᱥᱟ ᱞᱮᱠᱟᱛᱮ ᱢᱟᱹᱱᱮ ᱧᱟᱢᱟ ᱟᱨ ᱱᱚᱰᱮ ᱠᱮᱡᱤ ᱠᱷᱚᱱ ᱯᱤᱡᱤ ᱥᱟᱱᱛᱟᱲᱤ ᱯᱟᱹᱨᱥᱤ ᱛᱮ ᱚᱞᱚᱜ ᱪᱟᱞᱟᱜᱼᱟ, ᱦᱩᱭ ᱫᱟᱲᱮᱭᱟᱜᱼᱟ ᱱᱚᱰᱮ ᱟᱹᱫᱤᱵᱟᱹᱥᱤ ᱠᱚᱣᱟᱜ ᱡᱟᱦᱟᱸ ᱥᱚᱝᱠᱷᱭᱟ ᱵᱚᱱ ᱧᱮᱞᱮᱜᱼᱟ, ᱰᱨᱚᱯ ᱟᱣᱩᱴ ᱥᱚᱝᱠᱷᱭᱟ, ᱥᱮ ᱵᱟᱝ ᱠᱚ ᱚᱞᱚᱜ ᱯᱟᱲᱦᱟᱜ ᱠᱟᱱ ᱥᱚᱝᱠᱷᱭᱟ, ᱥᱮ ᱞᱟᱦᱟᱱᱛᱤ ᱨᱮᱱᱟᱜ ᱡᱟᱦᱟᱸ ᱠᱚᱢ ᱵᱚᱱ ᱧᱮᱞᱮᱜᱼᱟ, ᱦᱩᱭ ᱫᱟᱲᱮᱭᱟᱜᱼᱟ ᱱᱚᱣᱟ ᱦᱤᱡᱩᱜ ᱠᱟᱱ ᱫᱤᱱ ᱨᱮ ᱢᱟᱱᱮ ᱱᱚᱰᱮ ᱡᱤᱨᱳᱜᱼᱟ ᱢᱮᱱᱛᱮ ᱦᱚᱸ ᱥᱟᱱᱟᱢ ᱦᱚᱲ ᱠᱚ ᱩᱭᱦᱟᱹᱨᱮᱜᱼᱟ᱾ ᱟᱨ ᱟᱹᱞᱤᱧᱟᱜ ᱦᱚᱸ ᱵᱮᱠᱛᱤᱜᱚᱛᱚ ᱢᱚᱛᱚ ᱱᱚᱣᱟ ᱜᱮ ᱢᱮᱱᱟᱜ ᱟᱠᱟᱫᱟ᱾ ᱵᱤᱡᱽᱱᱮᱥ ᱵᱮᱯᱟᱨ ᱠᱚᱨᱮ, ᱵᱟᱹᱱᱤᱡ ᱵᱮᱯᱟᱨ ᱠᱚᱨᱮ ᱦᱚᱸ ᱛᱮᱦᱮᱧ ᱚᱞ ᱪᱤᱠᱤ ᱨᱮᱱᱟᱜ ᱯᱨᱚᱪᱟᱨ ᱦᱩᱭᱩᱜᱚᱜᱼᱟ᱾ ᱛᱮᱦᱮᱧ ᱥᱟᱱᱟᱢ ᱞᱮᱠᱟᱱᱟᱜ ᱡᱟᱭᱜᱟ ᱨᱮ ᱛᱮᱦᱮᱧ ᱚᱞ ᱪᱤᱠᱤ ᱛᱮ ᱛᱮᱦᱮᱧ ᱡᱟᱦᱟᱸ ᱞᱮᱠᱟ ᱨᱮᱰᱤᱭᱳ ᱥᱮᱱᱴᱟᱨ, ᱠᱚᱞ ᱥᱮᱱᱴᱟᱨ, ᱥᱟᱱᱟᱢ ᱞᱮᱠᱟᱱᱟᱜ ᱟᱵᱚᱣᱟᱜ ᱢᱤᱫᱴᱟᱝ ᱡᱩᱫᱤ ᱫᱤᱛᱤᱭᱚ ᱨᱟᱡᱽ ᱵᱷᱟᱥᱟ ᱦᱩᱭᱩᱜᱚᱜᱼᱟ, ᱮᱱᱠᱷᱟᱱ ᱱᱚᱣᱟ ᱠᱚᱨᱮ ᱦᱚᱸ ᱠᱚᱞ ᱥᱮᱱᱴᱟᱨ ᱛᱟᱦᱮᱱᱟ, ᱱᱚᱣᱟ ᱠᱚᱨᱮ ᱦᱚᱸ ᱛᱮᱦᱮᱧ ᱯᱮᱯᱟᱨ ᱢᱤᱰᱤᱭᱟ ᱦᱩᱭ ᱫᱟᱲᱮᱭᱟᱜᱼᱟ, ᱰᱤᱡᱤᱴᱟᱞ ᱢᱤᱰᱤᱭᱟ ᱦᱩᱭ ᱫᱟᱲᱮᱭᱟᱜᱼᱟ, ᱟᱨ ᱟᱭᱢᱟ ᱥᱠᱩᱞ ᱠᱚᱞᱮᱡᱽ ᱠᱚᱨᱮᱱᱟᱜ ᱟᱭᱢᱟ ᱞᱮᱠᱟᱱᱟᱜ ᱡᱟᱭᱜᱟ ᱨᱮ ᱥᱚᱨᱠᱟᱨᱤᱭᱟᱜ ᱡᱟᱦᱟᱸ ᱫᱷᱟᱯ ᱢᱮᱱᱟᱜᱼᱟ, ᱥᱚᱨᱠᱟᱨ ᱯᱟᱦᱴᱟ ᱥᱮᱱ ᱠᱷᱚᱱ ᱡᱟᱦᱟᱸ ᱟᱹᱥᱩᱞᱚᱜ ᱨᱮᱱᱟᱜ ᱪᱮ ᱞᱟᱡ ᱟᱹᱥᱩᱞ ᱨᱮᱱᱟᱜ ᱡᱟᱦᱟᱸ ᱢᱤᱫᱴᱟᱝ ᱦᱚᱨ ᱰᱟᱦᱟᱨ ᱢᱮᱱᱟᱜᱼᱟ, ᱱᱚᱣᱟ ᱠᱟᱹᱦᱤ ᱱᱟ ᱠᱟᱹᱦᱤ ᱱᱚᱣᱟ ᱢᱤᱫᱴᱟᱝ ᱱᱟᱯᱟᱭ ᱛᱮ ᱦᱚᱲ ᱟᱨ ᱡᱤᱣᱤ ᱱᱟᱯᱟᱭ ᱛᱮ ᱟᱠᱚᱣᱟᱜ ᱥᱣᱟᱵᱷᱤᱢᱟᱱ ᱥᱟᱞᱟᱜ ᱠᱚ ᱵᱟᱧᱪᱟᱣ ᱫᱟᱲᱮᱭᱟᱜᱼᱟ ᱢᱮᱱᱛᱮ ᱩᱭᱦᱟᱹᱨ ᱦᱤᱡᱩᱜᱚᱜ ᱠᱟᱱᱟ᱾ ᱮᱠᱟᱞ ᱠᱨᱤᱥᱱᱟ, ᱱᱚᱣᱟ ᱢᱤᱫᱴᱤᱡ ᱤᱧᱟᱹᱜ ᱠᱟᱛᱷᱟ, ᱤᱧᱟᱹᱜ ᱢᱤᱫᱴᱤᱡ ᱱᱟᱜᱟᱢ ᱛᱮ ᱚᱠᱟ ᱪᱟᱞᱟᱣ ᱠᱟᱱᱟ, ᱜᱷᱚᱴᱚᱱᱟ ᱜᱷᱚᱴᱟᱣ ᱠᱟᱱᱟ, ᱚᱱᱟ ᱢᱤᱫᱴᱤᱡ ᱠᱟᱛᱷᱟᱧ ᱩᱭᱦᱟᱹᱨ ᱠᱮᱜᱼᱟ᱾ ᱤᱧ ᱢᱤᱫ ᱫᱷᱟᱣ ᱯᱟᱹᱣᱨᱟᱹ ᱧᱩ ᱟᱨ ᱦᱟᱺᱰᱤ ᱧᱩ ᱛᱮ ᱯᱩᱨᱟᱹ ᱠᱷᱩᱵ ᱥᱚᱠᱛᱚᱧ ᱵᱩᱞ ᱞᱮᱱ ᱛᱟᱦᱮᱸᱫ᱾ ᱱᱚᱝᱠᱟᱧ ᱵᱩᱞ ᱞᱮᱱ ᱛᱟᱦᱮᱸᱫ, ᱚᱱᱟ ᱵᱩᱞ ᱵᱩᱞ ᱛᱮ ᱚᱲᱟᱜ ᱤᱧ ᱦᱤᱡᱩᱜ ᱠᱟᱱ ᱛᱟᱦᱮᱸᱫ, ᱟᱨ ᱚᱲᱟᱜ ᱦᱤᱡᱩᱜ ᱦᱤᱡᱩᱜ ᱛᱩᱞᱩᱡ ᱛᱮ ᱢᱤᱫᱴᱤᱡ ᱰᱚᱰᱷᱟᱧ ᱧᱟᱢ ᱠᱮᱜᱼᱟ, ᱡᱟᱦᱟᱸ ᱫᱚ ᱚᱱᱟ ᱦᱚᱨ ᱫᱷᱟᱨᱮ ᱠᱚ ᱠᱮᱱᱟᱞ ᱠᱚ ᱵᱟᱹᱭᱥᱟᱹᱣ ᱟᱠᱟᱫ, ᱚᱱᱟ ᱠᱮᱱᱟᱞ ᱨᱮ ᱤᱧ ᱯᱩᱨᱟᱹ ᱥᱚᱠᱛᱚᱧ ᱧᱩᱨ ᱮᱱᱟ᱾ ᱧᱩᱨ ᱯᱚᱨᱮ ᱤᱧ ᱯᱩᱨᱟᱹ ᱚᱱᱟ ᱛᱤ ᱠᱚ ᱯᱚᱴᱚᱡ ᱮᱱ ᱛᱤᱧᱟ, ᱡᱟᱸᱜᱟ ᱠᱚ ᱯᱚᱴᱚᱡ ᱮᱱ ᱛᱤᱧᱟ᱾ ᱢᱮᱱᱠᱷᱟᱱ ᱚᱠᱚᱭ ᱠᱚ ᱵᱟᱧᱪᱟᱣᱤᱧᱟ, ᱚᱠᱚᱭ ᱦᱚᱸ ᱵᱟᱠᱚ ᱛᱟᱦᱮᱸ ᱞᱮᱱᱟ᱾ ᱢᱮᱱᱠᱷᱟᱱ ᱡᱮᱦᱩ ᱵᱟᱨ ᱦᱚᱲ ᱩᱱᱠᱤᱱ ᱠᱤᱱ ᱤᱧ ᱠᱤᱱ ᱵᱟᱧᱪᱟᱣ ᱠᱤᱫᱤᱧᱟ᱾ ᱢᱮᱱᱠᱷᱟᱱ ᱩᱱᱠᱤᱱ ᱢᱟᱠᱤᱱ ᱵᱟᱧᱪᱟᱣ ᱠᱤᱫᱤᱧᱟ, ᱢᱮᱱᱠᱷᱟᱱ ᱩᱱᱠᱤᱱ ᱦᱚᱸᱠᱤᱱ ᱯᱚᱴᱚᱡ ᱮᱱᱟ᱾ ᱢᱮᱱᱠᱷᱟᱱ ᱤᱧ ᱦᱚᱸᱧ ᱯᱚᱴᱚᱡ ᱮᱱᱟ, ᱟᱹᱠᱤᱱ ᱦᱚᱸᱠᱤᱱ ᱯᱚᱴᱚᱡ ᱮᱱᱟ᱾ ᱤᱱᱟᱹ ᱛᱟᱭᱚᱢ ᱡᱟᱦᱳ ᱚᱠᱚᱭ ᱠᱚᱪᱚ ᱱᱟᱜ ᱦᱮᱡ ᱠᱟᱛᱮ ᱡᱟᱦᱳ ᱦᱚᱥᱯᱤᱴᱟᱞ ᱫᱚᱠᱚ ᱤᱫᱤ ᱠᱮᱫ ᱞᱮᱭᱟ ᱟᱞᱮ ᱯᱮ ᱦᱚᱲ ᱱᱟᱜ᱾ ᱢᱮᱱᱠᱷᱟᱱ ᱱᱚᱰᱮ ᱢᱤᱫᱴᱤᱡ ᱠᱟᱛᱷᱟ ᱱᱚᱣᱟᱧ ᱩᱭᱦᱟᱹᱨ ᱜᱚᱫᱟ, ᱡᱟᱦᱟᱸ ᱤᱧ ᱦᱚᱸᱧ ᱵᱩᱞ ᱞᱮᱱ ᱛᱟᱦᱮᱸᱫ, ᱟᱹᱠᱤᱱ ᱦᱚᱸ ᱵᱟᱨ ᱦᱚᱲ ᱠᱤᱱ ᱵᱩᱞ ᱞᱮᱱ ᱛᱟᱦᱮᱸᱫ, ᱚᱱᱟ ᱡᱚᱛᱚ ᱦᱚᱲᱞᱮ ᱯᱚᱴᱚᱡ ᱮᱱᱟ᱾ ᱢᱮᱱᱠᱷᱟᱱ ᱡᱩᱫᱤ ᱚᱸᱰᱮ ᱥᱚᱛᱮ ᱦᱚᱲ ᱠᱚ ᱛᱟᱦᱮᱸ ᱠᱚᱜᱼᱟ, ᱢᱮᱱᱠᱷᱟᱱ ᱯᱟᱞᱮᱫ ᱫᱚ ᱤᱧ ᱫᱚ ᱦᱩᱛᱠᱟᱹᱢ ᱡᱟᱦᱟᱸ ᱠᱤᱪᱷᱩᱧ ᱯᱚᱴᱚᱡ ᱞᱮᱱ ᱛᱟᱦᱮᱸᱫ, ᱟᱨ ᱠᱚᱫᱚ ᱯᱟᱞᱮᱫ ᱵᱟᱹᱧ ᱯᱚᱴᱚᱡ ᱠᱚᱜᱼᱟ᱾ ᱟᱨ ᱱᱚᱣᱟ ᱠᱷᱚᱱᱟᱜ ᱜᱮ ᱱᱚᱰᱮ ᱢᱤᱫᱴᱤᱡ ᱩᱭᱦᱟᱹᱨ ᱠᱮᱭᱟ, ᱱᱚᱣᱟ ᱥᱚᱢᱟᱡᱽ ᱫᱚ ᱯᱩᱨᱟᱹ ᱵᱩᱞ ᱨᱮᱜᱮ ᱢᱮᱱᱟᱜᱼᱟ᱾ ᱱᱚᱣᱟ ᱠᱷᱟᱹᱛᱤᱨ ᱵᱷᱩᱞ ᱞᱮ ᱢᱮᱱᱟ, ᱢᱮᱱᱠᱷᱟᱱ ᱱᱚᱰᱮ ᱥᱚᱛᱮ ᱦᱚᱲ ᱵᱟᱹᱱᱩᱜ ᱠᱚᱣᱟ᱾ ᱢᱮᱱᱠᱷᱟᱱ ᱱᱚᱣᱟ ᱥᱚᱢᱟᱡᱽ ᱡᱟᱦᱟᱸ ᱞᱟᱲᱟᱣ ᱪᱟᱞᱟᱜ ᱠᱟᱱᱟ, ᱱᱚᱣᱟ ᱥᱚᱢᱟᱡᱽ ᱫᱚ ᱡᱟᱦᱟᱸ ᱢᱤᱰᱤᱞ ᱠᱞᱟᱥ ᱦᱚᱲ ᱜᱮ ᱱᱚᱣᱟ ᱥᱚᱢᱟᱡᱽ ᱫᱚᱠᱚ ᱢᱟᱲᱟᱝ ᱥᱮᱱ ᱠᱚ ᱤᱫᱤ ᱟᱠᱟᱫᱼᱟ᱾ ᱡᱟᱦᱟᱸ ᱦᱟᱭ ᱞᱮᱵᱮᱞ ᱠᱞᱟᱥ ᱨᱮᱱ ᱦᱚᱲ ᱢᱮᱱᱟᱜ ᱠᱚᱣᱟ, ᱱᱩᱠᱩ ᱜᱚᱲᱚ ᱥᱚᱯᱚᱦᱚᱫ ᱵᱟᱝ ᱠᱚ ᱮᱢᱮᱫᱼᱟ᱾ ᱱᱚᱣᱟ ᱠᱟᱹᱦᱱᱤ ᱨᱮᱱᱟᱜ ᱢᱮᱱᱮᱛ ᱮᱢ ᱵᱟᱲᱟᱭ ᱜᱮᱭᱟ ᱥᱮ ᱵᱟᱝ? ᱡᱟᱦᱟᱸ ᱞᱮᱠᱟ ᱮᱠᱟᱞ ᱮᱠᱫᱚᱢ ᱥᱟᱹᱨᱤ ᱠᱟᱛᱷᱟ ᱠᱟᱱᱟ ᱱᱚᱣᱟ᱾ ᱢᱮᱱᱫᱚ ᱤᱧ ᱦᱚᱧ ᱵᱷᱩᱞ ᱞᱮᱱ ᱛᱟᱦᱮᱸᱫ, ᱢᱮᱱᱫᱚ ᱠᱨᱤᱥᱱᱟ, ᱢᱮᱱᱫᱚ ᱤᱧ ᱦᱚᱧ ᱵᱷᱩᱞ ᱞᱮᱱ ᱛᱟᱦᱮᱸᱫ, ᱤᱧ ᱡᱟᱦᱟᱸᱭ ᱠᱤᱱ ᱤᱧ ᱠᱤᱱ ᱨᱚᱠᱷᱤᱭᱟᱹᱧ ᱠᱟᱱ ᱛᱟᱦᱮᱸᱫ, ᱩᱱᱠᱤᱱ ᱦᱚᱸᱠᱤᱱ ᱵᱷᱩᱞ ᱠᱟᱱᱟ᱾ ᱢᱟᱱᱮ ᱤᱧ ᱢᱟᱧ ᱯᱚᱴᱚᱡ ᱮᱱᱟ, ᱯᱚᱴᱚᱡ ᱮᱱᱟ, ᱛᱟᱹᱦᱩ ᱠᱤᱱ ᱯᱚᱴᱚᱡ ᱠᱤᱫᱤᱧᱟ, ᱟᱹᱠᱤᱱ ᱦᱚᱸᱠᱤᱱ ᱯᱚᱴᱚᱡ ᱮᱱᱟ᱾ ᱢᱮᱱᱠᱷᱟᱱ ᱚᱸᱰᱮ ᱡᱩᱫᱤ ᱥᱚᱛᱮ ᱢᱚᱛᱮ ᱦᱚᱲ ᱡᱩᱫᱤ ᱦᱮᱡ ᱠᱟᱛᱮ ᱤᱧ ᱡᱩᱫᱤ ᱚᱸᱰᱮ ᱩᱫᱷᱟᱹᱨ ᱠᱤᱧᱟ, ᱵᱟᱠᱷᱟᱱ ᱰᱚᱰᱷᱟᱜ ᱠᱷᱚᱱᱟᱜ, ᱢᱮᱱᱠᱷᱟᱱ ᱩᱱᱤ ᱦᱚᱸ ᱵᱟᱭ ᱯᱚᱴᱚᱡ ᱠᱚᱣᱟ, ᱤᱧ ᱫᱚ ᱟᱨ ᱠᱟᱹᱴᱤᱡ ᱪᱩᱞᱩᱝ ᱯᱚᱴᱚᱡ ᱠᱚᱣᱟᱧ, ᱵᱮᱥ ᱦᱚᱸᱧ ᱵᱮᱥ ᱠᱚᱜᱼᱟ᱾ ᱢᱮᱱᱠᱷᱟᱱ ᱦᱟᱥᱯᱟᱛᱟᱞ ᱪᱟᱞᱟᱜ ᱛᱮ ᱧᱮᱞ ᱛᱮ ᱢᱟᱱᱮ ᱤᱧ ᱢᱟᱧ ᱯᱚᱴᱚᱡ ᱟᱠᱟᱱᱟ, ᱤᱱᱟᱹ ᱯᱚᱨᱮ ᱠᱚ ᱞᱟᱹᱭᱟᱹᱧ ᱠᱟᱱᱟ ᱦᱟᱹᱱᱠᱤᱱ ᱵᱟᱨ ᱦᱚᱲ ᱦᱚᱸᱠᱤᱱ ᱯᱚᱴᱚᱡ ᱟᱠᱟᱱᱟ, ᱚᱠᱚᱭ ᱟᱢ ᱠᱤᱱ ᱵᱟᱧᱪᱟᱣᱮᱫ ᱢᱮ ᱛᱟᱦᱮᱸᱫ? ᱢᱮᱱᱠᱷᱟᱱ ᱱᱚᱰᱮ ᱠᱷᱚᱱᱟᱜ ᱤᱧᱤᱧ ᱴᱷᱤᱠᱟᱹ ᱠᱮᱜᱼᱟ, ᱱᱚᱣᱟ ᱠᱟᱹᱦᱱᱤ ᱯᱟᱞᱮᱢ ᱴᱷᱤᱠᱟᱹ ᱠᱮᱫ ᱜᱮᱭᱟ ᱯᱟᱞᱮ᱾ ᱱᱚᱣᱟ ᱮᱠᱟᱞ ᱟᱹᱰᱤ ᱥᱟᱹᱨᱤ ᱠᱟᱛᱷᱟ ᱠᱟᱱᱟ᱾ ᱡᱟᱦᱟᱸ ᱞᱮᱠᱟ ᱱᱤᱛᱟᱜ ᱚᱠᱛᱚ ᱨᱮᱦᱚᱸ, ᱱᱤᱛᱟᱜ ᱚᱠᱛᱚ ᱨᱮ ᱡᱟᱦᱟᱸ ᱵᱚ ᱞᱟᱹᱭᱟ, ᱟᱨ ᱡᱟᱦᱟᱸ ᱞᱮᱠᱟ ᱱᱚᱣᱟ ᱡᱟᱹᱛᱤ ᱥᱟᱶᱛᱟ ᱠᱟᱛᱷᱟ ᱡᱩᱫᱤ ᱨᱚᱲ ᱜᱚᱫᱚᱜᱚᱜᱼᱟ, ᱢᱮᱱᱠᱷᱟᱱ ᱟᱹᱛᱩ ᱫᱤᱥᱚᱢ ᱨᱮᱱᱟᱜ ᱢᱟᱹᱡᱷᱤ ᱯᱟᱨᱜᱟᱱᱟ ᱠᱟᱛᱷᱟ ᱩᱭᱦᱟᱹᱨ ᱜᱚᱫᱚᱜᱚᱜᱼᱟ᱾ ᱡᱩᱫᱤ ᱛᱮᱦᱮᱧ ᱥᱟᱶᱛᱟ ᱞᱟᱠᱪᱟᱨ ᱠᱟᱞᱪᱟᱨ ᱨᱮᱱᱟᱜ ᱠᱟᱛᱷᱟ ᱡᱩᱫᱤ ᱵᱚᱱ ᱜᱟᱯᱟᱞ ᱢᱟᱨᱟᱣ ᱜᱚᱫᱟ, ᱟᱹᱛᱩ ᱫᱤᱥᱚᱢ ᱨᱮ ᱛᱟᱦᱮᱱ ᱠᱟᱱ ᱡᱟᱦᱟᱸ ᱛᱤᱱᱟᱹᱜ ᱜᱮ ᱟᱵᱚᱣᱟᱜ ᱠᱟᱞᱪᱟᱨ ᱠᱚ ᱵᱟᱧᱪᱟᱣ ᱟᱹᱜᱩ ᱟᱠᱟᱫ, ᱱᱩᱠᱩᱣᱟᱜ ᱠᱟᱛᱷᱟ ᱠᱚ ᱩᱭᱦᱟᱹᱨ ᱜᱚᱫᱚᱜᱚᱜᱼᱟ᱾ ᱛᱮᱦᱮᱧ ᱡᱩᱢᱤᱫ ᱫᱟᱲᱮ ᱨᱟᱹᱯᱩᱫ ᱨᱮᱱᱟᱜ ᱡᱩᱫᱤ ᱠᱟᱛᱷᱟ ᱵᱚᱱ ᱢᱮᱱ ᱜᱚᱫᱟ, ᱢᱮᱱᱠᱷᱟᱱ ᱨᱟᱡᱽ ᱟᱹᱨᱤ ᱠᱷᱚᱱ ᱜᱮ ᱦᱩᱭ ᱫᱟᱲᱮᱭᱟᱜᱼᱟ, ᱯᱟᱪᱮᱫ ᱚᱱᱠᱟ ᱢᱟᱱᱮ ᱚᱱᱢᱟᱱᱚᱜᱼᱟ, ᱯᱟᱪᱮᱫ ᱱᱚᱣᱟ ᱨᱟᱡᱽᱱᱤᱛᱤ ᱥᱮ ᱱᱚᱣᱟ ᱨᱟᱡᱽ ᱟᱹᱨᱤ ᱵᱚᱞᱚᱭᱮᱱ ᱠᱷᱚᱱ ᱜᱮ ᱟᱹᱫᱤᱵᱟᱹᱥᱤ ᱠᱚᱣᱟᱜ ᱛᱟᱞᱟᱨᱮ ᱵᱷᱤᱱ ᱵᱷᱟᱜᱚᱞ ᱥᱮ ᱪᱷᱤᱱ ᱪᱷᱩᱛᱩᱨ ᱨᱮᱱᱟᱜ ᱢᱤᱫᱴᱟᱝ ᱧᱮᱞ ᱟᱠᱟᱱᱟ᱾ ᱛᱚᱵᱮ ᱡᱟᱦᱟᱸ ᱛᱤᱱᱟᱹᱜ ᱦᱚᱲ ᱱᱚᱣᱟ ᱛᱟᱞᱟᱨᱮ ᱥᱮ ᱛᱮᱦᱮᱧ ᱢᱤᱫᱴᱟᱝ ᱱᱤᱥᱟᱹ ᱞᱮᱠᱟᱱᱟᱜ ᱠᱟᱛᱷᱟ ᱡᱩᱫᱤ ᱨᱟᱠᱟᱵᱚᱜᱼᱟ, ᱟᱭᱢᱟ ᱦᱚᱲ ᱨᱮᱱᱟᱜ ᱞᱚᱡᱤᱠ ᱵᱟᱝ ᱮ ᱵᱩᱡᱷᱟᱹᱣ ᱫᱟᱲᱮᱭᱟᱜᱼᱟ, ᱡᱩᱫᱤ ᱱᱤᱥᱟᱹ ᱞᱮᱠᱟᱛᱮ ᱥᱟᱵᱟᱭ, ᱛᱚ ᱡᱟᱦᱟᱸ ᱞᱮᱠᱟ ᱱᱤᱛᱚᱜᱟᱜ ᱚᱠᱛᱚ ᱨᱮᱵᱚᱱ ᱧᱮᱞᱟ, ᱵᱟᱝᱟ, ᱵᱟᱝᱟ, ᱠᱨᱤᱥᱱᱟ, ᱚᱱᱟ ᱫᱚ ᱞᱟᱹᱭ ᱨᱮᱱᱟᱜ ᱠᱟᱛᱷᱟ ᱵᱟᱝ ᱠᱟᱱᱟ᱾ ᱚᱱᱟ ᱫᱚ ᱞᱟᱹᱭ ᱨᱮᱱᱟᱜ ᱫᱚ, ᱚᱱᱟ ᱫᱚ ᱤᱧ ᱢᱮᱱᱟ ᱫᱚ ᱤᱧ ᱵᱟᱹᱧ ᱞᱟᱹᱭᱮᱫᱼᱟ, ᱢᱮᱱᱠᱷᱟᱱ ᱟᱵᱚ ᱡᱟᱦᱟᱸ ᱞᱮᱠᱟ ᱢᱮᱱᱟᱜ ᱠᱚᱣᱟ ᱥᱟᱶᱛᱟ ᱥᱩᱥᱟᱹᱨᱤᱭᱟᱹ ᱠᱚ, ᱢᱤᱰᱤᱞ ᱠᱞᱟᱥ ᱦᱚᱲ ᱠᱟᱱᱟ ᱠᱚ, ᱩᱱᱠᱩ ᱫᱚ ᱞᱮᱛᱟᱲ ᱠᱚ ᱠᱟᱹᱢᱤ ᱞᱮᱱᱟ, ᱟᱠᱚ ᱠᱚᱣᱟᱜ ᱪᱩᱞᱦᱟᱹ ᱡᱩᱞᱩᱜ ᱛᱟᱠᱚᱣᱟ, ᱟᱠᱚ ᱠᱚᱣᱟᱜ ᱯᱷᱮᱢᱮᱞᱤ ᱠᱚ ᱪᱟᱞᱟᱣ ᱫᱟᱲᱮᱭᱟᱜᱼᱟ, ᱩᱱᱠᱩ ᱠᱚᱴᱷᱮᱱ ᱪᱟᱹᱠᱨᱤ ᱵᱟᱹᱠᱨᱤ ᱵᱟᱹᱱᱩᱜ ᱟᱹᱱᱤᱡ᱾ ᱢᱮᱱᱠᱷᱟᱱ ᱚᱱᱠᱟᱱ ᱦᱚᱲ ᱜᱮ ᱡᱟᱹᱥᱛᱤ ᱥᱟᱶᱛᱟ ᱥᱩᱥᱟᱹᱨᱤᱭᱟᱹ ᱵᱚᱱ ᱧᱮᱞ ᱠᱚᱣᱟ᱾ ᱢᱮᱱᱠᱷᱟᱱ ᱟᱠᱚ ᱡᱮ ᱜᱚᱲᱚ ᱥᱚᱯᱚᱦᱚᱫ ᱠᱚ ᱮᱢᱟ ᱠᱚᱣᱟ, ᱱᱩᱠᱩ ᱫᱚ ᱥᱟᱶᱛᱟ ᱥᱩᱥᱟᱹᱨᱤᱭᱟᱹ ᱠᱟᱱᱟ ᱠᱚ, ᱡᱟᱦᱟᱸ ᱛᱤᱱᱟᱹᱜ ᱵᱤᱡᱽᱱᱮᱥ ᱢᱮᱱ ᱠᱚ ᱢᱮᱱᱟᱜ ᱠᱚᱣᱟ, ᱡᱟᱦᱟᱸ ᱛᱤᱱᱟᱹᱜ ᱥᱟᱨᱵᱷᱤᱥ ᱦᱳᱞᱰᱟᱨ ᱠᱚ ᱢᱮᱱᱟᱜ ᱠᱚᱣᱟ, ᱱᱩᱠᱩ ᱠᱚ ᱠᱤᱪᱷᱩ ᱠᱤᱪᱷᱩ ᱜᱚᱲᱚ ᱠᱚ ᱮᱢᱟ ᱠᱚᱣᱟ, ᱢᱮᱱᱠᱷᱟᱱ ᱱᱚᱣᱟ ᱵᱟᱭ ᱧᱮᱞᱚᱜᱼᱟ᱾ ᱛᱚ ᱱᱚᱣᱟ ᱠᱷᱟᱹᱛᱤᱨ ᱯᱟᱞᱮ ᱤᱧᱤᱧ ᱞᱟᱹᱭ ᱜᱚᱫᱟ, ᱱᱚᱣᱟ ᱡᱟᱦᱟᱸ ᱥᱟᱱᱛᱟᱞ ᱢᱚᱰᱮᱞ ᱥᱠᱩᱞ ᱢᱮᱱᱟᱜᱼᱟ, ᱱᱚᱣᱟ ᱠᱚᱨᱮ ᱦᱚᱸ ᱡᱟᱦᱟᱸ ᱵᱤᱡᱽᱱᱮᱥ ᱢᱮᱱ ᱨᱮᱱ ᱡᱟᱦᱟᱸ ᱛᱤᱱᱟᱹᱜ ᱠᱚᱲᱟ ᱜᱤᱫᱽᱨᱟᱹ ᱠᱩᱲᱤ ᱜᱤᱫᱽᱨᱟᱹ ᱠᱚ ᱢᱮᱱᱟᱜ ᱠᱚᱣᱟ, ᱥᱟᱶᱛᱮ ᱥᱟᱨᱵᱷᱤᱥ ᱦᱳᱞᱰᱟᱨ ᱠᱚᱨᱮᱱ ᱡᱟᱦᱟᱸ ᱛᱤᱱᱟᱹᱜ ᱠᱚᱲᱟ ᱜᱤᱫᱽᱨᱟᱹ ᱠᱩᱲᱤ ᱜᱤᱫᱽᱨᱟᱹ ᱠᱚ ᱢᱮᱱᱟᱜ ᱠᱚᱣᱟ, ᱱᱩᱠᱩ ᱠᱚ ᱱᱚᱣᱟ ᱥᱟᱱᱛᱟᱞ ᱢᱚᱰᱮᱞ ᱥᱠᱩᱞ ᱨᱮ ᱵᱟᱝ ᱠᱚ ᱵᱷᱚᱨᱛᱤ ᱠᱚᱣᱟ᱾ ᱱᱚᱣᱟ ᱛᱤᱱᱟᱹᱜ ᱥᱟᱹᱨᱤ ᱠᱟᱱᱟ? ᱱᱚᱣᱟ ᱮᱠᱫᱚᱢ ᱥᱟᱹᱨᱤ ᱠᱟᱛᱷᱟ ᱠᱟᱱᱟ᱾ ᱟᱨ ᱱᱚᱣᱟ ᱢᱟ, ᱪᱮᱫᱟᱜ ᱥᱮ ᱱᱚᱣᱟ ᱫᱚ ᱧᱮᱞᱟᱜ ᱥᱛᱷᱤᱛᱤ ᱠᱟᱱᱟ᱾ ᱱᱤᱛᱚᱜᱟᱜ ᱚᱠᱛᱚ ᱨᱮᱫᱚ ᱵᱟᱝᱟ, ᱱᱚᱣᱟ ᱫᱚ ᱞᱟᱦᱟᱱᱛᱤ ᱠᱚᱨᱮ ᱠᱷᱚᱱ ᱦᱚᱸ ᱱᱚᱣᱟ ᱡᱤᱱᱤᱥ ᱧᱮᱞ ᱟᱠᱟᱱᱟ᱾ ᱛᱮᱦᱮᱧ ᱡᱟᱦᱟᱸ ᱛᱤᱱᱟᱹᱜ ᱜᱮ ᱥᱮᱬᱟ ᱥᱮᱬᱟ ᱦᱚᱲ ᱠᱚ ᱢᱮᱱᱟᱜ ᱟᱠᱟᱫ ᱠᱚᱣᱟ, ᱱᱩᱠᱩ ᱱᱚᱣᱟ ᱠᱚᱨᱮ ᱵᱟᱝ ᱦᱚᱸ ᱚᱠᱛᱚ ᱛᱟᱦᱮᱱᱟ, ᱡᱟᱦᱟᱸ ᱛᱤᱨᱮ ᱩᱱᱠᱩᱣᱟᱜ ᱞᱟᱹᱠᱛᱤ ᱯᱟᱲᱟᱜᱼᱟ, ᱞᱟᱹᱠᱛᱤ ᱠᱚᱨᱮ ᱩᱱᱠᱩ ᱠᱚ ᱫᱚᱨᱠᱟᱨ ᱠᱚᱣᱟ, ᱛᱚᱵᱮ ᱩᱱ ᱚᱠᱛᱚ ᱠᱚᱨᱮ ᱦᱚᱸᱵᱚᱱ ᱧᱮᱞ ᱟᱠᱟᱫ ᱠᱚᱣᱟ, ᱠᱟᱦᱤᱱᱟ ᱱᱚᱣᱟ ᱡᱟᱹᱛᱤ ᱥᱟᱶᱛᱟ ᱯᱨᱚᱛᱤ ᱜᱚᱨᱚᱵᱽ ᱫᱚ ᱵᱟᱝ ᱛᱟᱦᱮᱱᱟ᱾ ᱛᱚᱵᱮ ᱡᱟᱦᱟᱸ ᱛᱤᱱ ᱚᱠᱛᱚ ᱨᱮ ᱢᱤᱫᱴᱟᱝ ᱪᱟᱹᱠᱨᱤ ᱱᱩᱠᱨᱤ ᱵᱟᱝ ᱛᱟᱦᱮᱱᱟ, ᱩᱱ ᱚᱠᱛᱚ ᱫᱚ ᱡᱟᱹᱛᱤ ᱥᱟᱶᱛᱟ ᱠᱟᱛᱷᱟ ᱥᱟᱱᱟᱢ ᱦᱚᱲ ᱠᱚ ᱨᱚᱲᱟ᱾ ᱡᱟᱦᱟᱸ ᱞᱮᱠᱟ ᱵᱚᱱ ᱧᱮᱞ ᱟᱠᱟᱫ, ᱨᱟᱡᱽᱟᱹᱨᱤ ᱨᱮᱱ ᱦᱚᱲ ᱠᱚᱦᱚᱸ ᱡᱟᱹᱛᱤ ᱥᱟᱶᱛᱟ ᱠᱚ ᱨᱚᱲᱟ᱾ ᱡᱟᱦᱟᱸᱭ ᱟᱹᱛᱩ ᱫᱤᱥᱚᱢ ᱨᱮ ᱚᱞ ᱯᱟᱲᱦᱟᱣ ᱠᱟᱛᱮ ᱢᱤᱫᱴᱟᱝ ᱪᱟᱹᱠᱨᱤ ᱱᱩᱠᱨᱤ ᱨᱮ ᱥᱮᱴᱮᱨᱚᱜ ᱞᱟᱹᱜᱤᱫ ᱛᱮ ᱛᱮᱦᱮᱧ ᱤᱧ ᱦᱚᱸ ᱡᱩᱫᱤ ᱪᱟᱹᱠᱨᱤ ᱠᱷᱟᱱ, ᱤᱧ ᱦᱚᱸ ᱱᱚᱣᱟ ᱥᱟᱶᱛᱟ ᱞᱟᱹᱜᱤᱫ ᱠᱤᱪᱷᱩ ᱫᱩᱧ ᱠᱟᱹᱢᱤᱭᱟ, ᱱᱚᱝᱠᱟᱱᱟᱜ ᱠᱟᱛᱷᱟ ᱵᱚᱱ ᱟᱸᱡᱚᱢ ᱟᱠᱟᱫ ᱠᱚᱣᱟ ᱨᱚᱲ᱾ ᱛᱚᱵᱮ ᱵᱟᱥᱛᱚᱵᱤᱠ ᱱᱚᱣᱟ ᱫᱚ ᱥᱟᱹᱨᱤ ᱠᱟᱛᱷᱟ ᱵᱟᱝ ᱠᱟᱱᱟ᱾ ᱩᱱᱤ ᱪᱟᱹᱠᱨᱤ ᱱᱩᱠᱨᱤ ᱧᱟᱢ ᱞᱮᱱᱠᱷᱟᱱ ᱩᱱᱠᱩᱣᱟᱜ ᱠᱟᱹᱦᱤ ᱱᱟ ᱠᱟᱹᱦᱤ ᱴᱟᱠᱟ ᱞᱮᱱᱠᱷᱟᱱ ᱢᱚᱱᱮ ᱵᱚᱫᱚᱞᱚᱜᱼᱟ ᱥᱟᱱᱟᱢ ᱦᱚᱲᱟᱜ᱾ ᱢᱤᱫᱴᱟᱝ ᱨᱮᱸᱜᱮᱡ ᱦᱚᱲᱮ ᱛᱟᱦᱮᱱ ᱨᱮᱦᱚᱸ ᱡᱩᱫᱤ ᱠᱤᱥᱟᱹᱬ ᱞᱮᱱᱠᱷᱟᱱᱮ, ᱟᱨ ᱩᱱᱤ ᱫᱚ ᱡᱟᱦᱟᱸ ᱞᱮᱠᱟ ᱵᱚᱱ ᱢᱮᱱ ᱜᱚᱫᱟ, ᱚᱱᱠᱟᱱᱟᱜ ᱥᱚᱢᱟᱞᱳᱪᱚᱱᱟ ᱢᱟ ᱵᱟᱝ ᱞᱟᱹᱠᱛᱤ ᱠᱟᱱ ᱜᱮᱭᱟ᱾ ᱛᱚᱯᱷᱟᱛ ᱫᱚ ᱢᱤᱫᱴᱟᱝ ᱡᱤᱱᱤᱥ ᱱᱚᱣᱟ ᱮᱠᱟᱞ, ᱢᱮᱱᱠᱷᱟᱱ ᱱᱚᱣᱟ ᱞᱟᱹᱭ ᱥᱟᱱᱟᱧᱟ ᱠᱨᱤᱥᱱᱟ, ᱟᱢᱟᱜ ᱞᱟᱹᱭ ᱫᱚ ᱱᱚᱣᱟ ᱠᱟᱱᱟ, ᱡᱟᱦᱟᱸ ᱱᱚᱣᱟ ᱥᱚᱢᱟᱡᱽ ᱫᱚ ᱱᱚᱣᱟ ᱟᱹᱫᱤᱵᱟᱹᱥᱤ, ᱢᱟᱱᱮ, ᱱᱤᱡᱚᱨ ᱡᱟᱹᱛᱤ ᱨᱮᱱ ᱦᱚᱲ ᱠᱷᱟᱹᱛᱤᱨ ᱜᱮ ᱱᱚᱣᱟ ᱥᱚᱢᱟᱡᱽ ᱫᱚ ᱵᱟᱝ ᱞᱟᱦᱟ ᱠᱟᱱᱟ᱾ ᱢᱮᱱᱠᱷᱟᱱ ᱦᱟᱱᱛᱮ ᱵᱟᱞᱟᱝ ᱪᱟᱞᱟᱜᱼᱟ, ᱱᱤᱛᱚᱜ ᱞᱟᱝ ᱦᱤᱡᱩᱜᱼᱟ ᱡᱟᱦᱟᱸ ᱰᱟᱦᱟᱨᱰᱤ ᱰᱟᱸᱰᱵᱚᱥ ᱞᱟᱝ ᱦᱤᱡᱩᱜᱼᱟ᱾ ᱢᱮᱱᱠᱷᱟᱱ ᱡᱟᱦᱟᱸ ᱰᱟᱦᱟᱨᱰᱤ ᱰᱟᱸᱰᱵᱚᱥ ᱨᱮ ᱡᱟᱦᱟᱸ ᱯᱚᱱᱰᱤᱛ ᱨᱚᱜᱷᱩᱱᱟᱛᱷ ᱢᱩᱨᱢᱩ ᱜᱚᱢᱠᱮ ᱛᱟᱹᱠᱤᱱᱟᱜ ᱵᱩᱠᱟᱹ ᱛᱚᱯᱟ ᱴᱷᱟᱶ ᱨᱮ ᱱᱚᱣᱟ ᱡᱟᱦᱟᱸ ᱯᱨᱳᱜᱨᱟᱢ ᱨᱮᱱᱟᱜ ᱡᱟᱦᱟᱸ ᱦᱩᱞᱜᱩᱞᱟᱱ ᱡᱟᱦᱟᱸ ᱧᱮᱞᱚᱜ ᱠᱟᱱ ᱛᱟᱦᱮᱸᱫ, ᱱᱚᱣᱟ ᱪᱮᱫ ᱞᱮᱠᱟ ᱪᱟᱞᱟᱜᱼᱟ, ᱪᱮᱫ ᱞᱮᱠᱟ ᱵᱟᱝᱟ, ᱱᱤᱛᱚᱜ ᱚᱸᱰᱮᱱᱟᱜ ᱥᱛᱷᱤᱛᱤ ᱪᱮᱫ ᱞᱮᱠᱟ ᱢᱮᱱᱟᱜᱼᱟ, ᱟᱢᱮᱢ ᱪᱟᱞᱟᱣ ᱠᱟᱱᱟ ᱟᱨ ᱱᱤᱛᱚᱜ ᱪᱮᱫ ᱞᱮᱠᱟᱱᱟᱜ ᱥᱟᱡᱽ ᱥᱟᱯᱲᱟᱣ ᱠᱚ ᱪᱟᱞᱟᱜ ᱠᱟᱱᱟ? ᱢᱮᱱᱠᱷᱟᱱ ᱫᱩᱠ ᱨᱮᱱᱟᱜ ᱠᱟᱛᱷᱟ, ᱵᱷᱟᱨᱚᱛ ᱨᱤᱱᱤᱡ ᱨᱟᱥᱴᱨᱚᱯᱚᱛᱤ ᱢᱚᱦᱟᱢᱚᱦᱤᱢ ᱫᱨᱚᱯᱚᱫᱤ ᱢᱩᱨᱢᱩ ᱢᱟᱰᱟᱢ ᱛᱟᱹᱠᱤᱱ ᱵᱟᱝᱠᱤᱱ ᱦᱤᱡᱩᱜ ᱠᱟᱱᱟ᱾ ᱢᱮᱱᱠᱷᱟᱱ ᱱᱚᱣᱟ ᱠᱚ ᱵᱟᱵᱚᱫ ᱛᱮ ᱮᱫᱽᱨᱚᱢᱟ ᱵᱩᱡᱷᱟᱹᱣ ᱞᱮᱵᱮᱞ ᱨᱮ ᱡᱟᱦᱟᱸ ᱢᱤᱫᱴᱮᱡ ᱡᱮ ᱠᱚᱱᱯᱷᱟᱨᱮᱱᱥ ᱦᱩᱭᱩᱜ ᱠᱟᱱᱟ, ᱱᱚᱣᱟ ᱨᱮ ᱵᱟᱝᱠᱤᱱ ᱦᱤᱡᱩᱜ ᱠᱟᱱᱟ᱾ ᱢᱮᱱᱠᱷᱟᱱ ᱚᱸᱰᱮᱢ ᱪᱟᱞᱟᱣᱟ, ᱪᱮᱫ ᱞᱮᱠᱟᱱᱟᱜ ᱥᱛᱷᱤᱛᱤ ᱚᱸᱰᱮ ᱛᱟᱦᱮᱸ ᱞᱮᱱ ᱛᱟᱦᱮᱸᱫ? ᱡᱟᱦᱟᱸ ᱞᱮᱠᱟ ᱛᱟᱦᱮᱸᱱ, ᱡᱮ ᱡᱟᱦᱟᱸ ᱞᱮᱠᱟ ᱨᱟᱭᱨᱚᱝᱯᱩᱨ ᱡᱟᱦᱟᱸ ᱰᱟᱸᱰᱵᱩᱥ ᱢᱮᱱᱟᱜ ᱟᱠᱟᱫᱟ, ᱡᱟᱦᱟᱸ ᱜᱩᱨᱩ ᱜᱚᱢᱠᱮ ᱛᱚᱢ ᱨᱮᱱᱟᱜ ᱪᱤᱱᱦᱟᱹ ᱡᱟᱦᱟᱸ ᱢᱮᱱᱟᱜ ᱟᱠᱟᱫᱟ, ᱫᱷᱤᱨᱤ ᱨᱮ ᱡᱟᱦᱟᱸ ᱟᱵᱚ ᱥᱟᱱᱟᱢ ᱦᱚᱲ ᱵᱚᱱ ᱵᱚᱸᱜᱟ ᱵᱩᱨᱩ, ᱢᱤᱫᱴᱟᱝ ᱪᱤᱛᱟᱹᱨ ᱧᱮᱞᱚᱜᱚᱜ ᱠᱟᱱ ᱛᱟᱦᱮᱸᱱ ᱡᱮ ᱢᱤᱫᱴᱟᱝ ᱡᱷᱟᱱᱰᱟ ᱟᱠᱟ ᱟᱠᱟᱱ ᱛᱟᱦᱮᱸᱱ, ᱡᱟᱦᱟᱸ ᱢᱩᱥᱞᱟᱹ ᱡᱷᱟᱱᱰᱟ ᱞᱮᱠᱟ ᱢᱤᱫᱴᱟᱝ ᱡᱷᱟᱱᱰᱟ ᱛᱟᱦᱮᱸ ᱠᱟᱱᱟ᱾ ᱟᱫᱚ ᱚᱱᱟ ᱵᱚᱱ ᱧᱮᱞᱮᱫ ᱛᱟᱦᱮᱸᱱ ᱠᱷᱟᱹᱛᱤᱨ ᱛᱮ ᱟᱵᱚ ᱚᱸᱰᱮ ᱥᱤᱞᱫᱟᱹ ᱵᱚᱱ ᱥᱮᱴᱮᱨ ᱞᱮᱱ ᱛᱟᱦᱮᱸᱱ᱾ ᱦᱚᱞᱟᱱᱟᱜ ᱫᱤᱱ ᱨᱮ ᱚᱸᱰᱮ ᱵᱚᱱ ᱧᱮᱞ ᱜᱮᱭᱟ ᱡᱮ ᱚᱸᱰᱮ ᱫᱚ ᱵᱟᱹᱪᱩᱜ ᱟᱠᱟᱫ ᱛᱟᱦᱮᱸᱱ, ᱚᱱᱟ ᱫᱚ ᱯᱟᱞᱮᱱ ᱠᱟᱭᱱᱟ ᱚᱱᱟ ᱢᱟᱲᱟᱝ ᱨᱮᱠᱚ ᱥᱟᱦᱟ ᱟᱠᱟᱫᱟ᱾ ᱵᱟᱝ, ᱵᱟᱝ, ᱚᱱᱟ ᱡᱟᱦᱟᱸ ᱡᱷᱟᱱᱰᱟ ᱛᱟᱦᱮᱸ ᱞᱮᱱᱟ, ᱚᱱᱟ ᱡᱷᱟᱱᱰᱟ ᱨᱮᱦᱚᱸ ᱛᱚ ᱞᱳᱜᱳ ᱛᱟᱦᱮᱸ ᱞᱮᱱ ᱛᱟᱦᱮᱸᱱ ᱜᱮ᱾ ᱚᱱᱟ ᱡᱷᱟᱱᱰᱟ ᱨᱮ ᱞᱟᱜᱟᱛ, ᱛᱚᱵᱮ ᱱᱚᱣᱟ ᱨᱮ ᱦᱤᱡᱩᱜ, ᱱᱚᱣᱟ ᱦᱚᱸ ᱠᱩᱠᱞᱤ ᱨᱟᱠᱟᱵ ᱠᱮᱫᱮᱭᱟᱭ᱾ ᱛᱟᱦᱮᱸᱱᱟ ᱱᱚᱰᱮ ᱯᱟᱪᱮᱫ ᱵᱟᱦᱨᱮᱭᱟᱜ ᱦᱚᱲᱟᱜ ᱫᱚ ᱵᱟᱝ, ᱵᱷᱤᱛᱨᱤ ᱛᱮ ᱵᱟᱝ ᱵᱟᱹᱪᱩᱜ ᱟᱠᱟᱫᱟ᱾ ᱮᱱᱠᱷᱟᱱ ᱱᱚᱣᱟ ᱠᱚᱦᱚᱸ ᱪᱤᱱᱛᱟᱹ ᱵᱷᱟᱵᱽᱱᱟ ᱵᱩᱡᱷᱟᱹᱜ ᱠᱟᱱᱟ᱾ ᱟᱨ ᱡᱟᱦᱟᱸ ᱞᱮᱠᱟ ᱜᱟᱯᱟ ᱦᱟᱸᱜ ᱫᱤᱱ ᱨᱮ ᱡᱟᱦᱟᱸ ᱵᱚᱱ ᱥᱟᱯᱲᱟᱣ ᱟᱠᱟᱫᱟ ᱜᱩᱨᱩ ᱜᱚᱢᱠᱮ ᱡᱟᱱᱟᱢ ᱢᱟᱦᱟ ᱥᱟᱶ ᱥᱟᱶᱛᱮ ᱚᱞ ᱪᱤᱠᱤ ᱨᱮᱱᱟᱜ 100 ᱥᱮᱨᱢᱟ ᱥᱮᱞᱤᱵᱨᱮᱥᱚᱱ ᱡᱟᱦᱟᱸ ᱥᱟᱯᱲᱟᱜ ᱠᱟᱱᱟ, ᱟᱨ ᱱᱚᱰᱮᱱᱟᱜ ᱦᱚᱸ ᱥᱟᱡᱟᱣ ᱥᱟᱯᱲᱟᱣ ᱫᱚ ᱪᱟᱞᱟᱜ ᱠᱟᱱᱟ᱾ ᱢᱤᱫᱴᱟᱝ ᱢᱤᱴᱤᱝ ᱛᱟᱞᱟ ᱠᱷᱚᱱ ᱵᱟᱲᱟᱭᱚᱜ ᱠᱟᱱᱟ ᱡᱮ ᱚᱸᱰᱮ ᱩᱱᱠᱩᱣᱟᱜ ᱦᱚᱲ ᱠᱚᱣᱟᱜ ᱨᱚᱯᱚᱲ ᱛᱟᱭᱚᱢ ᱠᱷᱚᱱ ᱵᱟᱲᱟᱭᱚᱜ ᱠᱟᱱᱟ, ᱱᱚᱰᱮ ᱦᱚᱸ ᱵᱟᱨ ᱯᱟᱹᱴᱤ ᱢᱮᱱᱟᱜ ᱠᱚᱣᱟ᱾ ᱠᱤᱪᱷᱩ ᱜᱟᱱ ᱦᱚᱲ ᱠᱚ ᱢᱮᱱᱮᱫ ᱛᱟᱦᱮᱸᱱ ᱡᱟᱦᱟᱸ ᱟᱞᱮ ᱨᱟᱡᱽᱱᱤᱛᱤ ᱦᱚᱲ ᱫᱚ ᱵᱟᱝᱞᱮ ᱦᱮᱡ ᱦᱚᱪᱚ ᱟᱠᱚᱣᱟ, ᱩᱱᱠᱩ ᱥᱮ ᱱᱚᱰᱮ ᱵᱟᱝᱞᱮ ᱦᱮᱡ ᱦᱚᱪᱚᱭᱟ᱾ ᱛᱚᱵᱮ ᱱᱩᱠᱩ ᱦᱚᱲ ᱠᱚ ᱵᱤᱨᱳᱫᱷᱮᱫ ᱛᱟᱦᱮᱸᱱ᱾ ᱛᱚᱵᱮ ᱛᱮᱦᱮᱧᱟᱜ ᱫᱤᱱ ᱨᱮ ᱩᱱᱠᱩ ᱦᱚᱲᱟᱜ ᱵᱤᱨᱳᱫᱷ ᱵᱟᱝ ᱧᱮᱞ ᱟᱠᱟᱱᱟ᱾ ᱦᱩᱭ ᱫᱟᱲᱮᱭᱟᱜᱼᱟ ᱩᱱᱠᱩᱣᱟᱜ, ᱢᱟᱱᱮ ᱟᱭᱢᱟᱱᱚᱜ ᱠᱟᱱᱟ ᱱᱚᱝᱠᱟ, ᱩᱱᱠᱩ ᱠᱚ ᱠᱟᱞᱠᱟᱞᱟᱜ ᱠᱟᱱ ᱛᱟᱦᱮᱸᱫ᱾ ᱮᱱᱠᱷᱟᱱ ᱱᱤᱛᱚᱜ ᱪᱮᱫᱟᱜ ᱠᱚ ᱛᱮᱦᱮᱧ ᱯᱚᱠᱮᱴ ᱚᱱᱠᱟᱱᱟᱜ ᱡᱤᱱᱤᱥ ᱵᱚᱞᱚᱭᱮᱱᱟ ᱡᱟᱦᱟᱸ ᱵᱚᱞᱚ ᱨᱮ ᱩᱱᱠᱩ ᱟᱠᱚᱣᱟᱜ ᱢᱚᱪᱟ ᱵᱚᱱᱫ ᱟᱠᱟᱱ ᱞᱮᱠᱟ ᱦᱚᱸ ᱟᱹᱭᱠᱟᱹᱜ ᱠᱟᱱᱟ᱾ ᱟᱨ ᱡᱟᱦᱟᱸ ᱞᱮᱠᱟ ᱩᱱᱠᱩᱣᱟᱜ ᱩᱱᱠᱩ ᱵᱚᱱ ᱠᱩᱞᱤᱭᱮᱫ ᱠᱚ ᱛᱟᱦᱮᱸᱫ, ᱡᱟᱦᱟᱸ ᱞᱮᱠᱟ ᱡᱟᱦᱟᱸ ᱛᱤᱱᱟᱹᱜ ᱚᱲᱟᱜ ᱦᱚᱲ ᱠᱚᱣᱟᱜ ᱨᱟᱹᱯᱩᱫ ᱟᱠᱟᱱᱟ, ᱩᱱᱠᱩ ᱵᱚᱱ ᱠᱩᱞᱤᱭᱮᱫ ᱠᱚ ᱛᱟᱦᱮᱸᱫ ᱪᱮᱫ ᱠᱟᱱᱟ ᱮᱴᱠᱮᱴᱚᱬᱮ, ᱪᱮᱫ ᱠᱟᱱ ᱛᱟᱦᱮᱸᱫ, ᱛᱚᱵᱮ ᱩᱱᱠᱩ ᱫᱚ ᱤᱱᱟᱹ ᱜᱮᱠᱚ ᱢᱮᱱᱮᱫ ᱛᱟᱦᱮᱸᱫ ᱡᱮ ᱟᱞᱮ ᱫᱚ ᱱᱚᱰᱮ ᱫᱚ ᱨᱟᱡᱽ ᱚᱱᱟ ᱵᱟᱝ ᱵᱚᱱ ᱞᱟᱹᱭ ᱫᱟᱲᱮᱭᱟᱜᱼᱟ᱾ ᱛᱚᱵᱮ ᱟᱭ ᱩᱢᱟᱹᱱᱚᱜ ᱠᱟᱱᱟ ᱱᱚᱣᱟ ᱡᱮ ᱡᱟᱦᱟᱸᱭ ᱢᱤᱫ ᱦᱚᱲᱟᱜ ᱚᱲᱟᱜ ᱫᱩᱣᱟᱹᱨ ᱱᱟᱥᱟᱜ ᱠᱟᱱ ᱨᱮᱦᱚᱸ ᱱᱤᱛᱚᱜ ᱮ ᱛᱷᱤᱨ ᱠᱟᱱᱟ, ᱡᱮ ᱛᱮᱦᱮᱧ ᱱᱚᱰᱮ ᱢᱩᱠᱷᱭᱚᱢᱚᱱᱛᱨᱤ ᱡᱟᱦᱟᱸ ᱛᱤᱱᱟᱹᱜ ᱜᱮ ᱨᱟᱡᱽᱱᱮᱛᱟ ᱠᱚᱠᱚ ᱦᱤᱡᱩᱜᱼᱟ, ᱱᱩᱠᱩ ᱠᱚ ᱵᱤᱨᱳᱫᱷ ᱮᱫ ᱛᱟᱦᱮᱸᱫ᱾ ᱱᱚᱰᱮ ᱦᱚᱸ ᱧᱮᱞ ᱟᱠᱟᱱᱟ ᱡᱟᱦᱟᱸ ᱱᱚᱣᱟ ᱯᱨᱳᱜᱨᱟᱢ ᱦᱩᱭᱩᱜᱚᱜ ᱠᱟᱱᱟ, ᱡᱮᱦᱮᱛᱩ ᱱᱚᱣᱟ ᱥᱚᱨᱠᱟᱨ ᱯᱟᱦᱴᱟ ᱥᱮᱱ ᱠᱷᱚᱱ ᱰᱤᱢᱟᱱᱰ ᱦᱚᱸ ᱛᱟᱦᱮᱸ ᱠᱟᱱᱟ, ᱥᱚᱨᱠᱟᱨ ᱦᱚᱸ ᱱᱚᱣᱟ ᱨᱮ ᱜᱚᱲᱚ ᱥᱚᱯᱚᱦᱚᱫ ᱮ ᱮᱢ ᱟᱠᱟᱫᱟ᱾ ᱛᱚᱵᱮ ᱱᱚᱣᱟ ᱨᱮᱱᱟᱜ ᱡᱟᱦᱟᱸ ᱠᱟᱹᱣᱰᱤ ᱟᱹᱨᱤ ᱠᱚ ᱵᱟᱲᱟᱭ ᱠᱟᱛᱮ ᱱᱚᱰᱮ ᱟᱭᱢᱟ ᱜᱚᱱᱚᱴᱷᱚᱱ ᱠᱚᱣᱟᱜ ᱨᱮᱯᱮᱡ ᱦᱚᱸ ᱧᱮᱞᱚᱜᱚᱜ ᱠᱟᱱᱟ ᱟᱠᱟᱫᱟ ᱚᱯᱷᱤᱥᱤᱭᱟᱞ ᱯᱟᱦᱴᱟ ᱥᱮᱱ ᱠᱷᱚᱱ᱾ ᱛᱚᱵᱮ ᱱᱚᱰᱮ ᱡᱟᱦᱟᱸ ᱠᱟᱹᱣᱰᱤ ᱟᱹᱨᱤ ᱵᱟᱹᱫᱤ ᱢᱮᱱᱟᱜ ᱟᱠᱟᱫᱟ, ᱡᱮ ᱛᱤᱱᱟᱹᱝ ᱴᱟᱠᱟ ᱦᱤᱡᱩᱜᱚᱜ ᱠᱟᱱᱟ, ᱚᱱᱟ ᱨᱮᱱᱟᱜ ᱦᱤᱥᱟᱹᱵ ᱱᱤᱠᱟᱹᱥ ᱚᱠᱚᱭ ᱠᱷᱚᱨᱪᱚᱭᱟ, ᱚᱠᱚᱭ ᱜᱟᱶᱛᱟᱭ ᱠᱷᱚᱨᱪᱚᱭᱟ, ᱛᱚᱵᱮ ᱱᱚᱣᱟ ᱨᱮᱦᱚᱸ ᱨᱮᱯᱮᱡ ᱨᱟᱯᱟᱪᱟᱜ ᱫᱚ ᱵᱟᱨᱥᱤᱧ ᱜᱟᱱ ᱞᱟᱦᱟ ᱠᱷᱚᱱ ᱪᱟᱞᱟᱜ ᱠᱟᱱᱟ᱾ ᱟᱨ ᱱᱤᱛ ᱫᱷᱟᱹᱨᱤᱡ ᱦᱚᱸ ᱚᱸᱰᱮᱱᱟᱜ ᱥᱛᱷᱤᱛᱤ ᱫᱚ ᱚᱱᱠᱟ ᱜᱮ ᱵᱩᱡᱷᱟᱹᱜ ᱠᱟᱱᱟ᱾ ᱠᱟᱹᱦᱤ ᱱᱟ ᱠᱟᱹᱦᱤ ᱨᱮᱯᱮᱡ ᱛᱮ ᱢᱮᱱᱟᱜ ᱟᱠᱟᱫᱟ᱾ ᱦᱩᱭ ᱫᱟᱲᱮᱭᱟᱜᱼᱟ ᱥᱤᱮᱢ ᱯᱨᱳᱜᱨᱟᱢ ᱦᱚᱸ ᱠᱮᱱᱥᱮᱞ ᱦᱩᱭ ᱫᱟᱲᱮᱭᱟᱜᱼᱟ, ᱱᱚᱝᱠᱟᱱᱟᱜ ᱠᱟᱛᱷᱟ ᱦᱚᱸ ᱢᱟᱱᱮ ᱦᱤᱡᱩᱜ ᱠᱟᱱ ᱜᱮᱭᱟ᱾ ᱥᱤᱮᱢ ᱛᱮᱜᱮ ᱱᱚᱣᱟ ᱢᱟ ᱥᱟᱱᱟᱢ ᱦᱚᱲ ᱵᱚᱱ ᱵᱟᱲᱟᱭᱟ, ᱥᱟᱹᱨᱤ ᱠᱟᱛᱷᱟ ᱠᱟᱱ ᱜᱮᱭᱟ᱾ ᱦᱩᱭ ᱫᱟᱲᱮᱭᱟᱜᱼᱟ ᱡᱩᱫᱤ ᱟᱠᱚ ᱛᱟᱞᱟᱨᱮ ᱡᱟᱦᱟᱸ ᱜᱟᱶᱛᱟ ᱠᱚ ᱛᱟᱞᱟᱨᱮ ᱡᱟᱦᱟᱸ ᱨᱮᱯᱮᱡ ᱢᱮᱱᱟᱜᱼᱟ, ᱨᱮᱨᱟᱲ ᱢᱮᱱᱟᱜ ᱟᱠᱟᱫᱟ, ᱡᱮ ᱚᱱᱟ ᱯᱨᱳᱜᱨᱟᱢ ᱟᱞᱮ ᱞᱮ ᱠᱚᱨᱟᱣᱟ, ᱚᱠᱚᱭᱮ ᱠᱚᱨᱟᱣᱟ, ᱠᱤᱱᱛᱩ ᱱᱚᱜᱼᱚᱭ ᱡᱮ ᱴᱟᱠᱟ ᱧᱮᱞ ᱛᱮ ᱴᱟᱠᱟ ᱠᱚ ᱟᱹᱜᱩ ᱟᱠᱟᱫ, ᱱᱚᱣᱟ ᱡᱮ ᱟᱞᱮ ᱦᱚᱸ ᱦᱟᱹᱴᱤᱧ ᱟᱞᱮ ᱯᱮ, ᱟᱨ ᱟᱯᱮ ᱥᱩᱢᱩᱝ ᱪᱮᱫᱟᱜ ᱯᱮ ᱠᱚᱨᱟᱣᱟ, ᱟᱞᱮ ᱦᱚᱸᱞᱮ ᱠᱚᱨᱟᱣᱟ᱾ ᱛᱚᱵᱮ ᱱᱚᱜᱼᱚ ᱱᱚᱣᱟ ᱠᱚᱨᱮ ᱟᱞᱮ ᱦᱚᱸ ᱛᱟᱭᱚᱢ, ᱢᱟᱱᱮ, ᱠᱟᱹᱦᱤ ᱱᱟ ᱟᱹᱫᱤᱵᱟᱹᱥᱤ ᱠᱚᱣᱟᱜ ᱚᱱᱟ ᱡᱩᱢᱤᱫ ᱫᱚ ᱯᱟᱞᱮᱱ ᱯᱩᱨᱟᱹ ᱜᱮ ᱜᱮᱡᱮᱨ ᱟᱠᱟᱱᱟ᱾ ᱟᱨ ᱡᱟᱦᱟᱸ ᱞᱮᱠᱟ ᱵᱚᱱ ᱧᱮᱞ ᱜᱚᱫᱟ ᱱᱚᱰᱮ, ᱠᱤᱱᱛᱩ ᱯᱨᱳᱜᱨᱟᱢ ᱡᱟᱦᱟᱸ ᱵᱚᱱ ᱥᱟᱯᱲᱟᱣ ᱟᱠᱟᱫ, ᱡᱟᱦᱟᱸᱭ ᱥᱟᱯᱲᱟᱣ ᱟᱠᱟᱫ ᱦᱮᱨᱤᱴᱮᱡᱽ ᱴᱨᱟᱥᱴ, ᱡᱟᱦᱟᱸ ᱞᱮᱠᱟ ᱯᱚᱱᱰᱤᱛ ᱨᱚᱜᱷᱩᱱᱟᱛᱷ ᱵᱷᱟᱹᱜᱤ ᱥᱟᱺᱦᱤᱡ ᱛᱮᱜᱮ ᱦᱩᱭᱩᱜᱼᱟ ᱟᱨ ᱠᱚᱨᱟᱣ ᱜᱮᱭᱟᱭ, ᱟᱨ ᱞᱮᱠᱟᱱᱟᱜ ᱧᱮᱞᱚᱜ ᱠᱟᱱᱟ᱾ ᱛᱚᱵᱮ ᱟᱡ ᱛᱟᱦᱮᱸᱫ, ᱛᱚᱵᱮ ᱚᱸᱰᱮᱱᱟᱜ ᱡᱟᱦᱟᱸ ᱥᱛᱷᱤᱛᱤ ᱫᱚ ᱵᱷᱟᱹᱜᱤ ᱜᱮ ᱧᱮᱞᱚᱜ ᱠᱟᱱᱟ, ᱡᱟᱦᱟᱸ ᱞᱮᱠᱟ ᱚᱸᱰᱮ ᱥᱴᱮᱡ ᱦᱚᱸ ᱵᱮᱱᱟᱜ ᱠᱟᱱᱟ, ᱴᱮᱱᱴ ᱦᱚᱸ ᱵᱮᱱᱟᱣ ᱟᱠᱟᱱᱟ, ᱥᱟᱱᱟᱢ ᱞᱮᱠᱟ ᱢᱮᱱᱛᱮ ᱱᱚᱰᱮ ᱢᱤᱫ ᱜᱚᱢᱠᱮ ᱥᱟᱞᱟᱜ ᱞᱟᱹᱭ ᱥᱚᱫᱚᱨ ᱟᱠᱟᱫᱟ᱾ ᱱᱤᱛᱚᱜ ᱡᱟᱦᱟᱸ ᱞᱮᱠᱟ ᱵᱚᱱ ᱧᱮᱞ ᱜᱚᱫᱟ, ᱱᱚᱣᱟ ᱩᱰᱤᱥᱟ ᱯᱚᱱᱚᱛ ᱥᱮ ᱱᱚᱣᱟ ᱟᱹᱫᱤᱵᱟᱹᱥᱤ ᱥᱟᱱᱛᱟᱲ ᱠᱚ ᱢᱮᱱᱟᱜ ᱠᱚᱣᱟ, ᱢᱮᱱᱠᱷᱟᱱ ᱟᱠᱚ ᱟᱠᱚ ᱜᱮ ᱛᱟᱯᱟᱢ ᱧᱮᱞᱚᱜᱼᱟ᱾ ᱢᱮᱱᱠᱷᱟᱱ ᱚᱱᱟ ᱠᱷᱟᱹᱛᱤᱨ ᱤᱧ ᱞᱟᱹᱭᱟ, ᱱᱚᱣᱟ ᱥᱟᱶᱛᱟ ᱫᱚ ᱯᱟᱞᱮᱫ ᱵᱷᱩᱞ ᱥᱟᱶᱛᱟ ᱠᱟᱱᱟ᱾ ᱛᱟᱯᱟᱢ ᱧᱮᱞᱚᱜᱼᱟ, ᱫᱷᱚᱨᱚᱢ ᱨᱮᱱᱟᱜ ᱦᱚᱸ ᱛᱟᱯᱟᱢ ᱧᱮᱞᱚᱜᱼᱟ, ᱟᱨ ᱱᱚᱣᱟ ᱡᱟᱦᱟᱸ ᱠᱚᱨᱟᱜ ᱠᱟᱱᱟ, ᱱᱚᱣᱟ ᱯᱟᱥᱴᱟ ᱨᱮᱦᱚᱸ ᱛᱟᱯᱟᱢ ᱧᱮᱞᱚᱜ ᱠᱟᱱᱟ᱾ ᱢᱮᱱᱫᱚ ᱴᱟᱠᱟ ᱞᱟᱹᱜᱤᱫ ᱠᱟᱹᱭᱡᱟᱹ ᱠᱷᱟᱹᱯᱟᱹᱨᱤᱭᱟᱹ᱾ ᱢᱮᱱᱠᱷᱟᱱ ᱠᱨᱤᱥᱱᱟ, ᱱᱚᱣᱟ ᱤᱧ ᱢᱟ ᱵᱟᱹᱧ ᱵᱟᱲᱟᱭ ᱠᱟᱱ, ᱱᱚᱣᱟ ᱠᱟᱹᱢᱤ ᱦᱚᱨᱟ ᱥᱟᱵ ᱨᱟᱠᱟᱵ ᱟᱠᱟᱱᱟ, ᱛᱤᱱᱟᱹᱜ ᱠᱟᱨᱳᱲ ᱴᱟᱠᱟ ᱨᱮᱱᱟᱜ ᱱᱚᱝᱠᱟ ᱵᱟᱲᱟᱭ ᱧᱟᱢᱚᱜ ᱠᱟᱱ ᱛᱟᱦᱮᱸᱫ, ᱡᱟᱦᱟᱸ ᱠᱟᱛᱷᱟ ᱵᱚᱱ ᱧᱮᱞᱮᱫ ᱛᱟᱦᱮᱸᱫ, ᱛᱚᱵᱮ ᱱᱚᱰᱮ ᱛᱟᱦᱮᱸ ᱠᱟᱱᱟ 12 ᱠᱨᱳᱲ ᱨᱮᱱᱟᱜ, ᱢᱮᱱᱫᱚ 12 ᱠᱳᱴᱤ ᱴᱟᱠᱟ ᱨᱮᱱᱟᱜ ᱵᱟᱡᱮᱴ ᱥᱮᱝᱥᱚᱱ ᱛᱟᱦᱮᱸ ᱠᱟᱱᱟ, ᱵᱟᱲᱟᱭ ᱧᱟᱢᱚᱜᱚᱜ ᱠᱟᱱ ᱛᱟᱦᱮᱸᱫ᱾ ᱛᱚᱵᱮ ᱚᱱᱟ ᱠᱚ ᱢᱩᱫᱽ ᱨᱮ ᱪᱮᱫ ᱪᱤᱠᱟᱹ ᱟᱠᱟᱱᱟ, ᱚᱱᱟ ᱵᱤᱥᱛᱤ ᱵᱟᱝ ᱵᱟᱲᱟᱭᱚᱜ ᱠᱟᱱ ᱨᱮᱦᱚᱸ, ᱛᱚᱵᱮ ᱱᱤᱛ ᱫᱷᱟᱹᱨᱤᱡ ᱛᱮ ᱯᱨᱚᱥᱟᱥᱚᱱᱤᱠ ᱴᱷᱮᱱ ᱠᱷᱚᱱ ᱢᱤᱫ ᱵᱟᱨ ᱨᱤᱯᱳᱨᱴ ᱥᱮ ᱢᱤᱫ ᱵᱟᱨ ᱠᱟᱛᱷᱟ ᱵᱚᱱ ᱠᱟᱞᱮᱠᱥᱚᱱ ᱮᱫ ᱛᱟᱦᱮᱸᱫ, ᱡᱟᱦᱟᱸ ᱨᱮ ᱢᱟᱱᱮ 3 ᱠᱨᱳᱲ ᱴᱟᱠᱟ ᱫᱚ ᱚᱞᱨᱮᱰᱤ ᱥᱮᱝᱥᱚᱱ ᱦᱩᱭ ᱫᱟᱲᱮᱭᱟᱜᱼᱟ᱾ ᱱᱚᱣᱟ ᱴᱟᱠᱟ ᱧᱮᱞ ᱠᱟᱛᱮ ᱦᱚᱸ ᱟᱵᱚ ᱠᱚᱣᱟᱜ ᱪᱮ ᱟᱹᱫᱤᱢ ᱡᱟᱹᱛᱤᱭᱟᱜ ᱢᱚᱱᱮ ᱢᱟᱱᱮ ᱡᱟᱦᱟᱸ ᱟᱠᱟᱫᱟ, ᱛᱮᱦᱮᱧ ᱞᱳᱵᱷ ᱞᱟᱞᱚᱪ ᱡᱟᱦᱟᱸ ᱢᱮᱱᱟᱜ ᱟᱠᱟᱫᱟ, ᱦᱩᱭ ᱫᱟᱲᱮᱭᱟᱜᱼᱟ ᱱᱚᱣᱟ ᱠᱚ ᱟᱹᱜᱩ ᱠᱟᱛᱮ ᱦᱚᱸ ᱟᱭᱢᱟ ᱜᱟᱶᱛᱟ ᱦᱚᱸ ᱚᱸᱰᱮ ᱵᱤᱨᱳᱫᱷ ᱦᱚᱸᱵᱚᱱ ᱧᱮᱞᱮᱫ ᱛᱟᱦᱮᱸᱫ᱾ ᱱᱚᱣᱟ ᱥᱟᱞᱟᱜ ᱟᱹᱭᱩᱨ ᱛᱮ ᱥᱚᱵ ᱠᱚᱞᱮᱠᱴᱚᱨ ᱠᱚᱱᱯᱷᱟᱨᱮᱱᱥ ᱨᱮ ᱢᱤᱫ ᱢᱤᱴᱤᱝ ᱦᱚᱸ ᱦᱩᱭ ᱞᱮᱱᱟ ᱛᱟᱦᱮᱸᱫ, ᱩᱵᱷᱚᱭ ᱯᱟᱦᱴᱟ ᱥᱮᱱ ᱠᱷᱚᱱ ᱪᱮ ᱵᱟᱱᱟᱨ᱾ ᱢᱮᱱ ᱫᱚ ᱱᱚᱣᱟ ᱜᱮ ᱠᱟᱱᱟ, ᱡᱟᱦᱟᱸ ᱴᱟᱠᱟ ᱦᱮᱡ ᱟᱠᱟᱱᱟ ᱵᱚᱨᱟᱵᱚᱨ ᱵᱤᱥᱛᱤ ᱞᱮ ᱦᱟᱹᱴᱤᱧᱟ, ᱢᱮᱱ ᱫᱚ ᱢᱤᱫᱴᱟᱝ ᱥᱚᱢᱯᱚᱛᱤ ᱞᱮᱠᱟ ᱦᱚᱸ ᱵᱩᱡᱷᱟᱹᱣ ᱜᱚᱫᱚᱜᱼᱟ᱾ ᱮᱱᱠᱷᱟᱱ ᱠᱟᱹᱦᱤ ᱱᱟ ᱠᱟᱹᱦᱤ ᱱᱚᱣᱟ ᱢᱤᱫ ᱦᱚᱲᱮ ᱚᱸᱰᱮ ᱠᱚ ᱦᱮᱡ ᱥᱮᱴᱮᱨ ᱟᱠᱟᱱᱟ᱾ ᱱᱚᱣᱟ ᱢᱤᱫᱴᱟᱝ ᱠᱟᱹᱦᱤ ᱱᱟ ᱱᱚᱰᱮ ᱫᱩᱨᱵᱷᱟᱜᱽᱭᱚ ᱦᱚᱸ ᱵᱩᱡᱷᱟᱹᱣ ᱜᱚᱫᱚᱜ ᱠᱟᱱᱟ ᱡᱮ ᱟᱹᱫᱤᱵᱟᱹᱥᱤ ᱛᱟᱞᱟᱨᱮ ᱡᱩᱢᱤᱫ ᱨᱮᱱᱟᱜ ᱢᱤᱫᱴᱟᱝ ᱚᱵᱷᱟᱵ ᱢᱟ ᱢᱮᱱᱟᱜ ᱟᱠᱟᱫ ᱜᱮᱭᱟ᱾ ᱮᱠᱟᱞ, ᱡᱟᱦᱟᱸ ᱞᱮᱠᱟ ᱯᱚᱱᱰᱤᱛ ᱨᱚᱜᱷᱩᱱᱟᱛᱷ ᱢᱩᱨᱢᱩ ᱦᱮᱨᱤᱴᱮᱡᱽ ᱴᱨᱟᱥᱴ ᱯᱟᱦᱴᱟ ᱠᱷᱚᱱᱟᱜ ᱯᱚᱱᱰᱤᱛ ᱱᱩᱱ ᱢᱟᱨᱟᱝ ᱢᱤᱫᱴᱤᱡ ᱯᱨᱳᱜᱨᱟᱢ ᱦᱩᱭᱩᱜᱼᱟ ᱤᱱᱴᱟᱨᱱᱮᱥᱱᱟᱞ ᱞᱮᱵᱮᱞ ᱛᱮ, ᱮᱠᱟᱞ ᱠᱨᱤᱥᱱᱟ, ᱱᱚᱣᱟ ᱡᱟᱦᱟᱸ ᱯᱨᱳᱜᱨᱟᱢ ᱥᱤᱰᱩᱞ ᱡᱟᱦᱟᱸ ᱞᱮᱠᱟᱢ ᱞᱟᱹᱭ ᱠᱮᱜᱼᱟ, 3 ᱫᱤᱱ ᱨᱮᱱᱟᱜ ᱡᱟᱦᱟᱸ ᱯᱨᱳᱜᱨᱟᱢ ᱥᱤᱰᱩᱞ ᱛᱟᱦᱮᱸ ᱞᱮᱱ ᱛᱟᱦᱮᱸᱫ, ᱱᱚᱣᱟ ᱨᱮ ᱢᱟᱨᱟᱝ ᱢᱟᱨᱟᱝ ᱜᱚᱢᱠᱮ ᱠᱚ, ᱢᱟᱨᱟᱝ ᱢᱟᱨᱟᱝ ᱱᱮᱛᱟ ᱢᱚᱱᱛᱨᱤ ᱠᱚ, ᱱᱚᱣᱟ ᱡᱟᱦᱟᱸ 3 ᱢᱟᱦᱟ ᱨᱮᱱᱟᱜ ᱡᱟᱦᱟᱸ ᱥᱮᱥᱚᱱ ᱢᱮᱱᱟᱜᱼᱟ, ᱩᱱᱟᱹᱜ ᱠᱳᱴᱤ ᱴᱟᱠᱟ ᱨᱮᱱᱟᱜ ᱡᱟᱦᱟᱸ ᱯᱚᱱᱰᱤᱛ ᱨᱚᱜᱷᱩᱱᱟᱛᱷ ᱢᱩᱨᱢᱩ ᱦᱮᱨᱤᱴᱮᱡᱽ ᱴᱨᱟᱥᱴ ᱦᱩᱭᱩᱜ ᱠᱟᱱᱟ, ᱱᱚᱱ ᱢᱟᱨᱟᱝ ᱠᱚᱱᱯᱷᱟᱨᱮᱱᱥ, ᱟᱹᱰᱤ ᱦᱟᱦᱟᱲᱟ ᱵᱩᱡᱷᱟᱹᱜ ᱠᱟᱱᱟ᱾ ᱢᱮᱱᱠᱷᱟᱱ ᱱᱚᱣᱟ ᱠᱚ ᱥᱟᱱᱟᱢ ᱠᱚ ᱡᱚᱦᱟᱨ᱾ ᱥᱟᱶᱛᱮ ᱠᱨᱤᱥᱱᱟ, ᱟᱨ ᱪᱮᱫ ᱞᱟᱹᱭ ᱥᱟᱱᱟᱢᱟ? ᱢᱟ ᱥᱟᱱᱟᱢ ᱧᱮᱧᱮᱞᱤᱭᱟᱹ, ᱯᱮᱲᱟ ᱦᱚᱲ ᱠᱚ, ᱡᱟᱦᱟᱸ ᱞᱮᱠᱟ ᱜᱚᱢᱠᱮ ᱛᱤᱠᱤᱱᱟᱜ ᱢᱤᱫ ᱵᱟᱨ ᱠᱟᱛᱷᱟ ᱵᱚᱱ ᱟᱸᱡᱚᱢᱮᱫ ᱛᱟᱦᱮᱸᱱ, ᱟᱨ ᱱᱚᱰᱮ ᱡᱟᱦᱟᱸ ᱯᱨᱳᱜᱨᱟᱢ ᱥᱟᱯᱲᱟᱣ ᱟᱠᱟᱱᱟ, ᱜᱩᱨᱩ ᱜᱚᱢᱠᱮ ᱯᱩᱨᱟᱹᱣ ᱟᱠᱟᱱᱟ, ᱡᱟᱦᱟᱸ ᱥᱮᱞᱤᱵᱨᱮᱥᱚᱱ ᱦᱩᱭᱩᱜᱚᱜ ᱠᱟᱱᱟ, ᱱᱚᱣᱟ ᱥᱟᱱᱟᱢ ᱦᱚᱲ ᱵᱚᱱ ᱟᱭᱢᱟ ᱟᱯᱟᱱ ᱟᱹᱯᱤᱱ ᱡᱟᱭᱜᱟ ᱨᱮ ᱵᱚᱱ ᱡᱟᱦᱟᱸ ᱵᱩᱠᱟᱹ ᱛᱚᱯᱟ ᱴᱷᱟᱶ ᱢᱮᱱᱟᱜ ᱟᱠᱟᱫᱟ, ᱵᱷᱚᱸᱡᱽ ᱫᱤᱥᱚᱢ ᱦᱩᱭᱩᱜ, ᱟᱭᱢᱟ ᱫᱤᱥᱚᱢ, ᱫᱮᱥ ᱫᱤᱥᱚᱢ ᱠᱷᱚᱱ ᱛᱮᱦᱮᱧ ᱥᱟᱱᱟᱢ ᱦᱚᱲ ᱱᱚᱣᱟ ᱥᱮᱞᱤᱵᱨᱮᱥᱚᱱ ᱞᱟᱹᱜᱤᱫ ᱛᱮᱠᱚ ᱦᱤᱡᱩᱜᱚᱜ ᱠᱟᱱᱟ, ᱟᱠᱟᱫᱟ, ᱵᱮᱵᱚᱥᱛᱷᱟᱭ ᱠᱚᱨᱟᱣ ᱫᱚᱦᱚ ᱟᱠᱟᱫᱟ᱾ ᱚᱱᱟᱛᱮ ᱢᱟ ᱥᱟᱱᱟᱢ ᱦᱚᱲ ᱠᱚ ᱱᱚᱣᱟ ᱡᱚᱥ ᱚᱞᱪᱤᱠᱤ ᱟᱨ ᱱᱚᱣᱟ ᱜᱩᱨᱩ ᱜᱚᱢᱠᱮ ᱟᱨ ᱱᱚᱣᱟ ᱜᱮ ᱡᱟᱦᱟᱸ ᱧᱮᱧᱮᱞᱤᱭᱟᱹ ᱯᱮᱲᱟ ᱦᱚᱲ ᱠᱚ ᱱᱚᱣᱟ ᱪᱮᱱᱮᱞ ᱵᱟᱝ ᱵᱚᱱ ᱞᱟᱭᱤᱠ ᱟᱠᱟᱫᱟ ᱪᱮ ᱵᱟᱝ ᱵᱚᱱ ᱥᱮᱭᱟᱨᱮᱜᱼᱟ, ᱵᱟᱝ ᱵᱚᱱ, ᱟᱨ ᱪᱮᱫ ᱤᱧ ᱞᱟᱹᱭ ᱠᱮᱫ, ᱮᱴᱟᱜ ᱤᱧ ᱞᱟᱹᱭ ᱠᱮᱫ ᱫᱚ, ᱟᱯᱮ ᱚᱸᱰᱮ ᱠᱟᱹᱴᱤᱡ ᱢᱮᱱᱟᱜᱼᱟ᱾ ᱟᱨ ᱡᱟᱦᱟᱸ ᱞᱮᱠᱟ ᱱᱚᱣᱟ ᱡᱟᱦᱟᱸ ᱛᱤᱱᱟᱹᱜ ᱧᱮᱧᱮᱞᱤᱭᱟᱹ ᱯᱮᱲᱟ ᱦᱚᱲ ᱠᱚ ᱱᱚᱣᱟ ᱪᱮᱱᱮᱞ ᱵᱟᱝ ᱵᱚᱱ ᱥᱟᱵᱥᱠᱨᱟᱭᱤᱵᱟ, ᱛᱚ ᱥᱟᱵᱥᱠᱨᱟᱭᱤᱵ ᱠᱟᱜ ᱢᱟᱵᱚᱱ᱾ ᱟᱨ ᱫᱤᱱᱟᱹᱢ ᱦᱤᱞᱳᱜ ᱱᱚᱝᱠᱟ ᱜᱮ ᱱᱟᱣᱟ ᱱᱟᱣᱟ ᱠᱷᱚᱵᱚᱨ ᱪᱮ ᱟᱭᱢᱟ ᱥᱩᱨ ᱥᱩᱯᱩᱨ ᱠᱷᱚᱵᱚᱨ ᱧᱮᱞ ᱞᱟᱹᱜᱤᱫ ᱥᱮᱴᱮᱨᱚᱜ ᱵᱟᱠᱷᱨᱟ ᱛᱮ ᱪᱮᱱᱮᱞ ᱥᱟᱵᱥᱠᱨᱟᱭᱤᱵ ᱛᱟᱦᱮᱱ ᱠᱷᱟᱱ ᱯᱩᱭᱞᱩ ᱫᱷᱟᱣ ᱛᱮ ᱟᱯᱮ ᱯᱮ ᱧᱮᱞ ᱫᱟᱲᱮᱭᱟᱜᱼᱟ᱾ ᱮᱠᱟᱞ, ᱡᱟᱦᱟᱸ ᱞᱮᱠᱟ ᱠᱨᱤᱥᱱᱟ ᱢᱟᱨᱰᱤ ᱛᱤᱠᱤᱱ ᱡᱟᱦᱟᱸ ᱢᱮᱱᱠᱷᱟᱱ ᱮᱠᱟᱞ, ᱢᱟ ᱛᱚᱵᱮ ᱱᱚᱣᱟ ᱵᱷᱤᱰᱤᱭᱳ ᱱᱚᱰᱮ ᱜᱤᱧ ᱛᱷᱩᱠᱟᱹᱢ᱾ ᱯᱨᱳᱜᱨᱟᱢ ᱥᱟᱯᱲᱟᱣ ᱠᱟᱱᱟ, ᱥᱟᱱᱟᱢ ᱦᱚᱲ ᱜᱮ ᱚᱸᱰᱮ ᱥᱮᱴᱮᱨ ᱵᱚᱱ ᱛᱟᱦᱮᱱ ᱢᱟ᱾